ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱯᱩᱨᱟᱹ ᱜᱨᱟᱣᱩᱱᱰ ᱨᱮ ᱢᱮᱱᱟᱧᱟ, ᱡᱟᱦᱟᱸ ᱞᱮᱠᱟ ᱫᱚ ᱥᱳᱥᱟᱞ ᱢᱤᱰᱤᱭᱟ ᱨᱮᱵᱚᱱ ᱧᱮᱞᱮᱫ ᱛᱟᱦᱮᱸᱱ, ᱟᱭᱢᱟ ᱜᱟᱱ ᱱᱤᱭᱩᱡᱽ ᱵᱟᱞᱟ ᱠᱚ ᱡᱟᱦᱟᱸ ᱠᱚ ᱛᱟᱦᱮᱸ ᱠᱟᱱᱟ, ᱩᱱᱠᱩ ᱟᱠᱚ ᱞᱮᱠᱟᱛᱮ ᱱᱤᱭᱩᱡᱽ ᱠᱚ ᱯᱨᱚᱪᱟᱨᱮᱫ ᱛᱟᱦᱮᱸᱱ᱾ ᱮᱱᱛᱮ ᱠᱷᱟᱱ ᱡᱟᱦᱟᱸ ᱱᱚᱰᱮ ᱜᱚᱝᱠᱮ ᱥᱟᱞᱟᱜ ᱜᱟᱞᱢᱟᱨᱟᱣ ᱠᱟᱛᱮᱧ ᱵᱟᱲᱟᱭ ᱠᱮᱫᱟ ᱡᱮ ᱜᱨᱟᱣᱩᱱᱰ ᱞᱮᱵᱮᱞ ᱨᱮᱫᱚ ᱱᱤᱛ ᱫᱷᱟᱹᱵᱤᱡ ᱵᱟᱝ ᱠᱚ ᱥᱮᱴᱮᱨ ᱟᱠᱟᱱᱟ᱾ ᱡᱟᱹᱱᱤᱡ ᱠᱷᱟᱱ ᱯᱩᱭᱞᱩ ᱫᱚ ᱟᱞᱮ ᱜᱮᱞᱮ ᱥᱮᱴᱮᱨ ᱟᱠᱟᱱᱟ ᱱᱚᱣᱟ ᱜᱨᱟᱣᱩᱱᱰ ᱞᱮᱵᱮᱞ ᱨᱮ᱾ ᱮᱱᱠᱷᱟᱱ ᱜᱷᱚᱴᱚᱱᱟ ᱪᱮᱫ ᱠᱟᱱᱟ? ᱡᱟᱦᱟᱸ ᱞᱮᱠᱟ ᱵᱚᱱ ᱵᱟᱲᱟᱭ ᱜᱮᱭᱟ, ᱳᱭᱮᱥᱴ ᱵᱮᱝᱜᱚᱞ ᱨᱮᱱᱟᱜ ᱡᱟᱦᱟᱸ ᱫᱚ ᱯᱩᱨᱩᱞᱤᱭᱟᱹ ᱨᱮᱱᱟᱜ ᱡᱟᱦᱟᱸ ᱟᱲᱥᱟ ᱛᱷᱟᱱᱟ ᱨᱮᱱᱟᱜ ᱠᱚᱞᱟᱵᱩᱱᱤ ᱟᱹᱛᱩ ᱨᱮᱱᱟᱜ ᱡᱟᱦᱟᱸ ᱜᱷᱚᱴᱚᱱᱟ, ᱚᱱᱟ ᱪᱮᱫ ᱠᱟᱱᱟ? ᱱᱤᱛ ᱮᱠᱵᱟᱨᱮ ᱡᱟᱦᱟᱸ ᱫᱚ ᱡᱤᱛᱮᱱ ᱜᱚᱝᱠᱮ ᱟᱵᱚ ᱥᱟᱶᱛᱮ ᱢᱮᱱᱟᱭᱟ, ᱩᱱᱤ ᱥᱟᱞᱟᱜ ᱜᱮᱵᱚᱱ ᱠᱟᱛᱷᱟᱜᱼᱟ᱾ ᱜᱷᱚᱴᱚᱱᱟ ᱪᱮᱫ ᱠᱟᱱᱟ, ᱥᱳᱥᱟᱞ ᱢᱤᱰᱤᱭᱟ ᱨᱮ ᱱᱚᱝᱠᱟᱛᱮ ᱪᱤᱠᱟᱹ ᱞᱮᱠᱟᱛᱮ ᱵᱷᱟᱭᱨᱟᱞᱚᱜ ᱠᱟᱱᱟ, ᱪᱮᱫ ᱠᱟᱱᱟ ᱢᱮᱴᱟᱨ, ᱥᱟᱱᱟᱢ ᱞᱮᱠᱟᱱᱟᱜ ᱵᱚᱱ ᱠᱟᱛᱷᱟᱜᱼᱟ᱾ ᱚᱱᱟ ᱛᱟᱭᱚᱢ ᱦᱟᱸᱜ ᱤᱧ ᱢᱮᱛᱟ ᱵᱚᱱᱟ᱾ ᱮᱱᱠᱷᱟᱱ ᱮᱠᱵᱟᱨᱮ ᱥᱚᱨᱟᱥᱚᱨᱤ ᱵᱚᱱ ᱠᱟᱛᱷᱟᱜᱼᱟ ᱱᱚᱰᱮ ᱡᱤᱛᱮᱱ ᱜᱚᱝᱠᱮ ᱴᱷᱮᱱ᱾ ᱜᱚᱝᱠᱮ, ᱮᱦᱚᱵ ᱨᱮ ᱡᱚᱦᱟᱨ᱾ ᱧᱮᱧᱮᱞᱤᱭᱟᱹ ᱠᱚ ᱡᱚᱦᱟᱨ᱾ SNB ᱡᱟᱦᱟᱸᱭ ᱧᱮᱧᱮᱞᱤᱭᱟᱹ ᱯᱟᱦᱴᱟ ᱴᱷᱮᱱ ᱠᱷᱚᱱ ᱥᱟᱱᱟᱢ ᱧᱮᱧᱮᱞᱤᱭᱟᱹ ᱠᱚ ᱡᱚᱦᱟᱨ᱾ ᱟᱫᱚ ᱱᱚᱜᱼᱚᱭ ᱡᱟᱦᱟᱸ ᱞᱮᱠᱟ ᱦᱟᱸᱜ ᱱᱤᱛ ᱜᱷᱚᱴᱚᱱᱟ ᱵᱚᱱ ᱧᱮᱞ ᱮᱫᱟ ᱦᱟᱸᱜ, ᱥᱳᱥᱟᱞ ᱢᱤᱰᱤᱭᱟ ᱨᱮᱞᱮ ᱧᱮᱞ ᱠᱮᱫᱟ, ᱧᱮᱞ ᱠᱟᱛᱮ ᱵᱟᱲᱟᱭ ᱠᱮᱫᱟᱞᱮ᱾ ᱮᱱᱠᱷᱟᱱ ᱱᱟᱥᱮᱱᱟᱜ ᱞᱟᱹᱭ ᱟᱞᱮᱢ, ᱪᱮᱫᱟᱜ ᱥᱮ ᱜᱨᱟᱣᱩᱱᱰ ᱞᱮᱵᱮᱞ ᱨᱮ ᱡᱟᱦᱟᱸᱭ ᱵᱟᱝ ᱠᱚ ᱦᱮᱡ ᱟᱠᱟᱱᱟ, ᱚᱱᱟᱛᱮᱞᱮ ᱩᱭᱦᱟᱹᱨ ᱠᱮᱫᱟ ᱜᱨᱟᱣᱩᱱᱰ ᱞᱮᱵᱮᱞ ᱨᱮ ᱥᱮᱴᱮᱨ ᱠᱟᱛᱮ ᱟᱢ ᱴᱷᱮᱱ ᱠᱷᱚᱱᱟᱜ ᱜᱮᱞᱮ ᱵᱟᱲᱟᱭᱟ ᱜᱷᱚᱴᱚᱱᱟ ᱪᱮᱫ ᱠᱟᱱᱟ᱾ ᱱᱟᱥᱮ ᱞᱟᱹᱭ ᱟᱞᱮᱢ᱾ ᱡᱚᱦᱟᱨ᱾ ᱜᱨᱟᱣᱩᱱᱰ ᱞᱮᱵᱮᱞ ᱨᱮᱫᱚ ᱦᱟᱸᱜ ᱟᱯᱮ ᱯᱮ ᱥᱮᱴᱮᱨ ᱠᱟᱱ ᱛᱟᱵᱚᱱᱟ, ᱚᱱᱟ ᱞᱮᱠᱟᱛᱮ ᱟᱹᱰᱤ ᱥᱟᱨᱦᱟᱣ᱾ ᱟᱨ ᱜᱨᱟᱣᱩᱱᱰ ᱞᱮᱵᱮᱞ ᱨᱮᱫᱚ ᱟᱨᱚ ᱦᱟᱸᱜ ᱠᱚ ᱥᱮᱴᱮᱨᱚᱜ ᱠᱟᱱ ᱛᱟᱵᱚᱱᱟ, ᱩᱱᱠᱩ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ᱾ ᱮᱠᱟᱞ, ᱜᱷᱚᱴᱚᱱ ᱪᱮᱫ ᱠᱟᱱᱟ? ᱟᱞᱮᱭᱟᱜ ᱜᱷᱚᱴᱚᱱᱟ, ᱯᱨᱚᱛᱷᱚᱢ ᱜᱷᱚᱴᱚᱱᱟ ᱫᱚ ᱟᱞᱮ ᱱᱚᱰᱮ ᱠᱚᱞᱟᱵᱚᱱᱤ ᱟᱛᱳ ᱨᱮ ᱱᱟᱭᱠᱮ ᱵᱟᱵᱚᱫ᱾ ᱱᱟᱭᱠᱮ ᱢᱚᱴᱟᱢᱩᱴᱤ ᱦᱟᱸᱜ ᱟᱞᱮ ᱡᱟᱦᱟᱸᱭ ᱟᱞᱮ ᱢᱟᱨᱟᱝ ᱵᱟᱭ ᱛᱟᱦᱮᱸ ᱠᱟᱱᱟ, ᱩᱱᱤ ᱫᱚ ᱯᱨᱟᱭ, ᱦᱮᱸ, ᱵᱚᱸᱜᱟ ᱛᱟᱞᱟᱭᱮᱱᱟ᱾ ᱵᱚᱸᱜᱟ ᱛᱟᱞᱟ ᱚᱠᱛᱚ ᱟᱠᱚ ᱵᱚᱭᱦᱟ ᱠᱳᱱᱳ ᱨᱚᱠᱚᱢ ᱛᱮᱠᱚ ᱰᱤᱵᱮᱴ ᱮᱱᱟ᱾ ᱚᱠᱚᱭ ᱵᱚᱭᱦᱟ? ᱦᱮᱸ, ᱩᱱᱠᱩ ᱱᱟᱭᱠᱮ ᱠᱚ ᱦᱟᱸᱜ ᱵᱚᱭᱦᱟ, ᱟᱞᱮ ᱢᱟᱨᱟᱝ ᱚᱲᱟᱜ ᱠᱚ᱾ ᱟᱯᱮ ᱢᱟᱨᱟᱝ ᱚᱲᱟᱜ ᱪᱮᱫ ᱛᱟᱠᱚ ᱧᱩᱛᱩᱢ? ᱦᱮᱸ, ᱩᱱᱤᱭᱟᱜ ᱧᱩᱛᱩᱢ ᱫᱚ ᱦᱩᱭᱩᱜ ᱠᱟᱱᱟ, ᱢᱟᱨᱟᱝᱤᱡ ᱫᱚ ᱠᱚᱨᱚᱢ ᱢᱩᱨᱢᱩ, ᱛᱟᱞᱟᱭᱤᱡ ᱫᱚ ᱦᱩᱭᱩᱜ ᱠᱟᱱᱟ ᱫᱷᱚᱨᱚᱢ ᱢᱩᱨᱢᱩ, ᱟᱨ ᱦᱩᱰᱤᱧᱤᱡ ᱫᱚ ᱦᱩᱭᱩᱜ ᱠᱟᱱᱟᱭ ᱦᱚᱯᱚᱱ ᱢᱩᱨᱢᱩ᱾ ᱟᱨ ᱠᱚᱨᱚᱢ ᱟᱨ ᱫᱷᱚᱨᱚᱢ ᱢᱩᱨᱢᱩ ᱛᱮᱜᱮ ᱱᱟᱭᱠᱮ ᱫᱚᱠᱤᱱ ᱪᱟᱞᱟᱜ ᱛᱟᱦᱮᱸᱫ᱾ ᱚᱱᱟ ᱚᱠᱛᱚ ᱨᱮ ᱚᱠᱟ ᱞᱮᱠᱟ ᱠᱟᱛᱮᱫ ᱦᱟᱸᱜ ᱵᱚᱭᱦᱟ ᱠᱤᱱ ᱵᱤᱵᱟᱹᱫ ᱮᱱᱟ, ᱚᱱᱟ ᱫᱚ ᱤᱧ ᱦᱚᱸ ᱴᱷᱤᱠ ᱵᱟᱹᱧ ᱵᱟᱲᱟᱭᱟ ᱱᱟᱦᱟᱜ᱾ ᱟᱫᱚ ᱚᱱᱟᱛᱮ ᱩᱱᱠᱩ ᱟᱛᱩ ᱨᱮ ᱟᱨ ᱞᱮ ᱡᱟᱣᱨᱟᱭᱮᱱᱟ, ᱟᱞᱮᱭᱟᱜ ᱚᱱᱟ ᱵᱟᱲᱮ ᱵᱩᱴᱟᱹ ᱛᱷᱟᱱ ᱨᱮ ᱜᱟᱞᱢᱟᱨᱟᱣ ᱜᱚᱴᱟ ᱦᱩᱭᱱᱟ᱾ ᱦᱩᱭ ᱯᱚᱨᱮ ᱪᱤᱠᱟᱭᱮᱱᱟ, ᱩᱱᱠᱤᱱ ᱫᱚ ᱦᱟᱸᱜ ᱚᱱᱟ ᱢᱤᱴᱤᱝ ᱨᱮᱫᱚ ᱤᱧ ᱫᱚ ᱢᱤᱫᱴᱤᱡ ᱨᱮᱜᱤᱧ ᱥᱮᱱ ᱞᱮᱱᱟ᱾ ᱩᱱᱠᱤᱱ ᱫᱚ ᱚᱠᱚᱭ? ᱯᱩᱨᱟᱹ ᱵᱩᱴᱟᱹ ᱵᱩᱴᱤ ᱞᱟᱹᱭ ᱢᱮ, ᱵᱟᱠᱷᱟᱱ ᱵᱟᱝ ᱩᱱᱠᱤᱱ ᱫᱚ ᱦᱩᱭᱩᱜ ᱠᱟᱱᱟ ᱠᱤᱱ ᱱᱟᱭᱠᱮ ᱵᱟᱵᱟ ᱛᱟᱹᱠᱤᱱ᱾ ᱦᱳᱭ, ᱱᱟᱭᱠᱮ ᱵᱟᱵᱟᱣᱟᱜ ᱧᱩᱛᱩᱢ ᱦᱚᱸ ᱞᱟᱹᱭ ᱢᱮ᱾ ᱱᱟᱭᱠᱮ ᱵᱟᱵᱟ ᱫᱚ ᱤᱧ ᱞᱟᱹᱭ ᱠᱮᱫ ᱠᱚᱨᱚᱢ ᱢᱩᱨᱢᱩ ᱟᱨ ᱫᱷᱚᱨᱚᱢ ᱢᱩᱨᱢᱩ᱾ ᱚᱱᱟ ᱞᱮᱠᱟᱛᱮ ᱡᱟᱭᱦᱳᱠ, 16 ᱟᱱᱟ ᱥᱚᱸᱜᱮ ᱰᱤᱵᱮᱴ ᱥᱩᱨᱩᱭᱮᱱᱟ᱾ ᱰᱤᱵᱮᱴ ᱥᱩᱨᱩ ᱠᱟᱛᱮᱫ ᱫᱚ ᱟᱞᱮ ᱰᱤᱵᱮᱴ ᱫᱚ ᱪᱮᱫ ᱠᱷᱟᱹᱛᱤᱨ ᱥᱩᱨᱩᱭᱮᱱᱟ? ᱰᱤᱵᱮᱴ ᱫᱚ ᱚᱱᱟ ᱱᱟᱭᱠᱮ ᱩᱱᱠᱩ ᱠᱤᱱ ᱞᱟᱹᱭᱫᱟ ᱵᱟᱝᱞᱮ ᱪᱟᱞᱟᱣᱟ, ᱟᱨ ᱟᱹᱛᱩ ᱦᱚᱲ ᱫᱚ ᱴᱷᱮᱡ ᱠᱚ ᱟᱸᱡᱚᱢ ᱠᱮᱫᱟ ᱡᱮ ᱵᱟᱝᱞᱮ ᱪᱟᱞᱟᱣᱟ᱾ ᱟᱨ ᱩᱱᱠᱤᱱ ᱫᱚ ᱪᱮᱫ ᱠᱤᱱ ᱢᱮᱱ ᱞᱮᱫᱟ, ᱚᱱᱟ ᱫᱚ ᱦᱟᱸᱜ ᱯᱨᱚᱢᱟᱱ ᱠᱚᱫᱚ ᱱᱤᱛ ᱦᱟᱹᱵᱤᱡ ᱫᱚ ᱤᱧ ᱫᱚ ᱵᱟᱹᱧ ᱮᱢ ᱫᱟᱲᱮᱭᱟᱜᱼᱟ ᱥᱮ ᱵᱟᱹᱱᱩᱜ ᱛᱤᱧᱟᱹ ᱤᱧ ᱴᱷᱮᱱ ᱫᱚ᱾ ᱡᱟᱜᱮ, ᱚᱱᱟ ᱫᱚ ᱦᱟᱸᱜ ᱡᱟᱦᱟᱸᱭ ᱛᱮᱠᱚ ᱫᱚᱦᱚ ᱠᱟᱜ ᱠᱷᱟᱱ ᱦᱚᱭᱛᱳ ᱧᱟᱢᱚᱜᱼᱟ᱾ ᱛᱚ ᱱᱤᱛ ᱚᱱᱠᱟ ᱠᱟᱛᱮ ᱪᱤᱠᱟᱹᱭᱮᱱᱟ, ᱟᱞᱮ ᱫᱚ ᱚᱱᱟ ᱚᱠᱛᱚ ᱨᱮᱫᱚ ᱥᱟᱹᱨᱤ ᱥᱟᱨᱱᱟ ᱦᱚᱸ ᱵᱟᱝ ᱛᱟᱦᱮᱸ ᱠᱟᱱᱟ, ᱟᱨ ᱱᱚᱣᱟ ᱛᱷᱟᱱ ᱥᱮ ᱟᱞᱮ ᱦᱚᱸ ᱵᱷᱮᱯᱮᱜᱮᱫ ᱫᱚ ᱵᱟᱝ ᱛᱟᱦᱮᱸ ᱠᱟᱱᱟ᱾ ᱟᱞᱮ ᱫᱚ ᱢᱤᱫ ᱛᱮᱜᱮ ᱥᱟᱱᱟᱢ ᱠᱚᱞᱮ ᱞᱟᱹᱲᱦᱟᱹᱭᱮᱱᱟ᱾ ᱞᱟᱹᱲᱦᱟᱹᱭ ᱯᱚᱨᱮ ᱪᱤᱠᱟᱹᱭᱮᱱᱟ, ᱩᱱᱠᱩ ᱫᱚ ᱦᱟᱸᱜ ᱞᱮ ᱮᱠ ᱜᱷᱚᱨᱮ ᱠᱮᱫ ᱠᱚᱣᱟ᱾ ᱟᱪᱪᱷᱟ, ᱚᱠᱚᱭ? ᱩᱱᱠᱩ ᱱᱟᱭᱠᱮ ᱵᱟᱵᱟ ᱛᱟᱹᱠᱤᱱ, ᱡᱟᱦᱟᱸᱭ ᱫᱚ ᱠᱚᱨᱚᱢ ᱢᱩᱨᱢᱩ ᱟᱨ ᱫᱷᱚᱨᱚᱢ ᱢᱩᱨᱢᱩ᱾ ᱪᱮᱫ ᱠᱟᱨᱚᱱ ᱛᱮ ᱮᱠᱟᱜᱷᱩᱨᱤᱭᱟᱹ ᱫᱚ? ᱠᱟᱨᱚᱱ ᱫᱚ ᱦᱟᱸᱜ ᱚᱱᱮ ᱱᱟᱭᱠᱮ ᱵᱟᱵᱚᱫ ᱡᱮ ᱱᱟᱭᱠᱮ ᱞᱮ ᱵᱟᱝᱞᱮ ᱪᱟᱞᱟᱣ ᱟᱫᱟ ᱥᱮᱞᱮ ᱪᱟᱞᱟᱣ ᱦᱚᱪᱚ ᱯᱮᱭᱟ, ᱚᱱᱠᱟᱱ ᱢᱤᱫᱴᱤᱡ ᱰᱤᱵᱮᱴ᱾ ᱟᱫᱚ ᱟᱞᱮ ᱠᱚᱫᱚ ᱦᱟᱸᱜ ᱥᱟᱱᱟᱢ ᱢᱤᱫ ᱜᱮᱞᱮ ᱛᱟᱦᱮᱸᱭᱮᱱᱟ᱾ ᱛᱟᱦᱮᱸ ᱯᱚᱨᱮ ᱪᱤᱠᱟᱹᱭᱮᱱᱟ, ᱞᱟᱲᱦᱟᱭ ᱪᱟᱞᱟᱣᱮᱱ ᱛᱟᱞᱮᱭᱟ᱾ ᱟᱫᱚ ᱚᱱᱟ ᱨᱮᱭᱟᱜ ᱠᱟᱹᱴᱤᱡ ᱜᱚᱢᱠᱮ, ᱟᱨ ᱢᱤᱫᱴᱟᱝ ᱱᱚᱰᱮ ᱠᱩᱠᱞᱤ, ᱱᱟᱭᱠᱮ ᱟᱯᱮ ᱡᱟᱦᱟᱸ ᱵᱤᱵᱟᱹᱫ ᱫᱚ ᱢᱩᱞᱚᱛᱚ ᱚᱱᱟ ᱢᱟᱹᱱ ᱦᱟᱥᱟ ᱠᱷᱟᱹᱛᱤᱨ ᱥᱮ ᱟᱯᱮ ᱚᱱᱟ ᱵᱟᱸᱜᱟ ᱵᱚᱸᱜᱟ ᱩᱱ ᱨᱮᱫᱚ ᱦᱟᱸᱜ ᱢᱟᱹᱱ ᱦᱟᱥᱟ ᱠᱷᱟᱹᱛᱤᱨ ᱫᱚ ᱟᱹᱣᱨᱤ ᱦᱤᱡᱩᱜᱼᱟ᱾ ᱟᱪᱪᱷᱟ, ᱢᱟᱱᱮ ᱢᱟᱹᱱ ᱦᱟᱥᱟ ᱫᱚ ᱵᱟᱝ, ᱩᱱ ᱨᱮᱫᱚ ᱢᱟᱹᱱ ᱦᱟᱥᱟ ᱩᱱᱠᱩ ᱠᱚ ᱟᱯᱚᱛᱛᱤ ᱫᱟ, ᱟᱨ ᱢᱤᱫ ᱯᱚᱠᱠᱷᱚ ᱡᱟᱦᱟᱸᱭ ᱦᱮᱱᱟᱜ ᱠᱟᱜ ᱠᱚ ᱩᱱᱠᱩ ᱫᱚ ᱢᱤᱫ ᱯᱚᱠᱠᱷᱚ ᱢᱟᱱᱮ ᱟᱞᱮ ᱥᱟᱱᱟᱢ ᱠᱚᱜᱮ ᱛᱚᱠᱷᱚᱱ ᱫᱚ ᱛᱟᱦᱮᱸ ᱠᱟᱱᱟ᱾ ᱟᱪᱪᱷᱟ, ᱛᱟᱦᱞᱮ ᱟᱯᱮᱭᱟᱜ ᱫᱚ ᱢᱟᱱᱮ ᱢᱮᱱ ᱵᱤᱵᱟᱹᱫ ᱫᱚ ᱪᱮᱫ ᱠᱟᱱᱟ? ᱢᱟᱱᱮ ᱢᱮᱱ ᱵᱤᱵᱟᱹᱫ ᱫᱚ ᱦᱟᱸᱜ ᱚᱱᱟ ᱚᱸᱰᱮ ᱚᱱᱮ ᱡᱟᱦᱟᱸ ᱵᱟᱹᱧ ᱞᱟᱹᱭ ᱠᱮᱫᱟ, ᱱᱟᱭᱠᱮ ᱠᱷᱚᱱ ᱥᱩᱨᱩ ᱠᱟᱛᱮ᱾ ᱱᱟᱭᱠᱮ ᱵᱟᱝ ᱛᱟᱦᱮᱸ ᱠᱷᱟᱹᱛᱤᱨ᱾ ᱱᱟᱭᱠᱮ ᱵᱟᱝ, ᱩᱱᱠᱩ ᱱᱚᱣᱟ ᱠᱟᱛᱷᱟ ᱱᱚᱰᱮ ᱟᱞᱮ ᱴᱷᱮᱡ ᱫᱚ ᱦᱟᱸᱜ ᱨᱟᱠᱟᱵ ᱠᱟᱱᱟ᱾ ᱢᱟᱱᱮ ᱤᱧ ᱢᱤᱴᱤᱝ ᱠᱚᱨᱮ ᱫᱚ ᱮᱠᱴᱩ ᱠᱚᱢᱤᱧ ᱪᱟᱞᱟᱜ ᱛᱟᱵᱚᱱᱟ᱾ ᱟᱪᱪᱷᱟ᱾ ᱪᱟᱞᱟᱜ ᱫᱚᱧ ᱪᱟᱞᱟᱜ ᱜᱮᱭᱟ, 16 ᱟᱱᱟ ᱵᱮᱯᱟᱨ ᱠᱟᱱᱟ, ᱪᱟᱞᱟᱜ ᱜᱮ ᱦᱩᱭᱩᱜᱼᱟ᱾ ᱟᱫᱚ ᱦᱟᱸᱜ ᱚᱱᱟ ᱚᱠᱛᱚ ᱨᱮ ᱩᱱᱠᱩ ᱠᱚ ᱞᱟᱹᱭᱫᱟ ᱡᱮ ᱟᱞᱮ ᱫᱚ ᱵᱟᱝᱞᱮ ᱪᱟᱞᱟᱣ ᱞᱮᱱᱟ, 16 ᱟᱱᱟ ᱦᱟᱸᱜ ᱟᱞᱮᱭᱟᱜ ᱡᱟᱦᱟᱸ ᱠᱟᱛᱷᱟ᱾ ᱟᱯᱮᱭᱟᱜ ᱠᱟᱛᱷᱟ ᱦᱟᱱᱠᱩ ᱵᱟᱝᱠᱚ ᱩᱱᱠᱩ ᱠᱚ ᱢᱮᱱᱫᱟ ᱪᱟᱹᱞᱩᱭᱟ᱾ ᱵᱟᱝᱞᱮ ᱪᱟᱞᱟᱜᱼᱟ᱾ ᱪᱮᱫ ᱠᱟᱛᱷᱟ ᱵᱟᱝᱠᱚ ᱪᱟᱹᱞᱩᱭᱟ? ᱱᱟᱭᱠᱮ ᱵᱟᱝᱠᱚ ᱪᱟᱞᱟᱣᱟ᱾ ᱢᱟᱱᱮ ᱩᱱᱠᱩ ᱱᱟᱭᱠᱮ ᱵᱟᱝᱠᱚ ᱱᱟᱭᱠᱮᱜᱼᱟ? ᱦᱮᱸ, ᱵᱟᱝᱠᱚ ᱱᱟᱭᱠᱮ᱾ ᱡᱟᱦᱟᱸᱭ ᱱᱟᱭᱠᱮ ᱠᱚ ᱠᱟᱱᱟ ᱠᱚ᱾ ᱦᱮᱸ, ᱡᱟᱦᱟᱸᱭ ᱱᱟᱭᱠᱮ ᱠᱟᱱᱟ ᱠᱚ᱾ ᱟᱫᱚ ᱩᱱ 16 ᱟᱱᱟ ᱟᱯᱮ ᱪᱮᱫ ᱯᱮ ᱞᱟᱹᱭᱟ? ᱩᱱ ᱨᱮᱫᱚ 16 ᱟᱱᱟ ᱞᱮ ᱵᱟᱝ, ᱟᱯᱮ ᱪᱟᱞᱟᱣ ᱦᱩᱭᱩᱜ ᱛᱟᱯᱮᱭᱟ᱾ ᱟᱪᱪᱷᱟ᱾ ᱟᱫᱚ ᱦᱟᱸᱜ ᱚᱱᱟ ᱚᱠᱛᱚ ᱨᱮᱜᱮ ᱢᱤᱫ ᱫᱷᱟᱣ ᱠᱷᱚᱡ ᱵᱟᱨ ᱫᱷᱟᱣ, ᱵᱟᱨ ᱫᱷᱟᱣ ᱯᱚᱨᱮ ᱡᱚᱠᱷᱚᱱ ᱫᱩᱲᱩᱵ ᱦᱩᱭᱱᱟ, ᱛᱚᱠᱷᱚᱱ ᱫᱚ ᱚᱱᱟ ᱢᱟᱹᱱ ᱨᱮ ᱪᱟᱞᱟᱣᱮᱱᱟ᱾ ᱟᱪᱪᱷᱟ᱾ ᱛᱟᱦᱞᱮ ᱵᱟᱝ ᱯᱮ ᱪᱟᱞᱟᱣ ᱠᱷᱟᱱ ᱛᱟᱦᱞᱮ ᱢᱟᱹᱱ ᱫᱚ ᱟᱲᱟᱜ ᱦᱩᱭᱩᱜ ᱛᱟᱯᱮᱭᱟ᱾ ᱟᱪᱪᱷᱟ᱾ ᱟᱞᱮ ᱡᱟᱦᱟᱸᱭ ᱱᱟᱭᱠᱮ ᱞᱮ ᱵᱮᱱᱟᱣ, ᱩᱱᱤ ᱧᱟᱢᱟᱭ᱾ ᱟᱫᱚ ᱚᱱᱟ ᱚᱠᱛᱚ ᱨᱮ ᱦᱟᱸᱜ ᱟᱞᱮ ᱫᱚᱞᱮ ᱛᱟᱦᱮᱸᱭᱮᱱᱟ ᱯᱨᱟᱭ, ᱚᱱᱟ ᱛᱟᱹᱨᱤᱠᱷ ᱦᱟᱸᱜ ᱢᱤᱫᱴᱤᱡ ᱢᱮᱱᱟᱜ ᱛᱤᱧᱟᱹ᱾ ᱞᱟᱲᱦᱟᱭ ᱛᱟᱯᱟᱢ ᱟᱞᱮᱭᱟᱜ ᱫᱚ ᱥᱩᱨᱩᱭᱮᱱᱟ, ᱚᱱᱟ ᱫᱚ ᱚᱱᱟ ᱢᱟᱹᱱ ᱵᱟᱵᱚᱛ᱾ ᱟᱪᱪᱷᱟ, ᱚᱱᱮ ᱮᱢ ᱞᱟᱹᱭ ᱠᱮᱫᱟ ᱟᱯᱮ ᱯᱮ ᱱᱟᱭᱠᱮᱭᱮᱱᱟ, ᱮᱱᱠᱷᱟᱱ ᱛᱤᱥ ᱠᱷᱚᱱᱟᱜ ᱯᱮ ᱱᱟᱭᱠᱮᱭᱮᱱᱟ? ᱟᱞᱮ ᱫᱚᱞᱮ ᱱᱟᱭᱠᱮ ᱠᱮᱫᱮᱭᱟ, ᱴᱷᱤᱠ ᱚᱱᱟ ᱛᱟᱹᱨᱤᱠᱷ ᱦᱚᱸ ᱤᱧ ᱫᱚ ᱦᱟᱸᱜ ᱵᱟᱹᱧ ᱢᱮᱱ ᱫᱟᱲᱮᱭᱟᱜ ᱠᱟᱱᱟ᱾ ᱟᱯᱮ ᱯᱮ ᱱᱟᱭᱠᱮᱭᱮᱱᱟ? ᱟᱞᱮ ᱫᱚ ᱵᱟᱞᱮ ᱱᱟᱭᱠᱮᱭᱮᱱᱟ, ᱟᱪᱪᱷᱟ᱾ 16 ᱟᱱᱟ ᱢᱟᱱᱮ 16 ᱟᱱᱟ ᱠᱷᱚᱱ ᱯᱮ ᱱᱟᱭᱠᱮ ᱠᱮᱫᱮᱭᱟ? ᱱᱟᱭᱠᱮ ᱠᱮᱫᱮᱭᱟ ᱯᱮ᱾ ᱱᱟᱭᱠᱮ ᱠᱮᱫᱮᱭᱟ᱾ ᱚᱠᱚᱭ ᱯᱮ ᱱᱟᱭᱠᱮ ᱠᱮᱫᱮᱭᱟ? 16 ᱟᱱᱟ ᱠᱷᱚᱱ ᱫᱚᱞᱮ ᱱᱟᱭᱠᱮ ᱠᱮᱫᱮᱭᱟ ᱢᱤᱫᱴᱤᱡ ᱥᱩᱥᱤᱞ ᱴᱩᱰᱩ᱾ ᱦᱮᱸ᱾ ᱱᱤᱛᱚᱜ ᱵᱚᱨᱛᱚᱢᱟᱱ ᱡᱟᱦᱟᱸ ᱱᱟᱭᱠᱮ ᱛᱟᱞᱮ, ᱦᱮᱸ᱾ ᱥᱩᱥᱤᱞ ᱴᱩᱰᱩ᱾ ᱦᱮᱸ᱾ ᱟᱫᱚ ᱥᱩᱥᱤᱞ ᱴᱩᱰᱩ ᱱᱟᱭᱠᱮ ᱠᱮᱫᱮᱭᱟ, ᱵᱮᱥ ᱜᱮ, ᱟᱫᱚ ᱵᱷᱟᱞᱤ ᱜᱮ ᱪᱟᱞᱟᱜ ᱠᱟᱱᱟ᱾ ᱡᱟᱭᱜᱟ ᱡᱟᱦᱟᱱᱟᱜ ᱜᱮ 16 ᱟᱪᱪᱷᱟ, ᱡᱟᱦᱟᱸ ᱫᱚ ᱚᱱᱟ ᱢᱟᱹᱱ ᱦᱟᱥᱟ ᱨᱮᱭᱟᱜ ᱠᱟᱛᱷᱟᱢ ᱞᱟᱹᱭ ᱛᱟᱦᱮᱸᱱ, ᱚᱱᱟ ᱫᱚ ᱛᱟᱦᱚᱞᱮ ᱟᱠᱚ ᱟᱲᱟᱜ ᱠᱮᱫᱟ ᱠᱚ? ᱵᱟᱝ, ᱵᱟᱝ, ᱟᱲᱟᱜ ᱫᱚ ᱩᱱᱠᱩ ᱫᱚ ᱵᱟᱝ ᱠᱚ ᱟᱲᱟᱜ ᱟᱠᱟᱫᱟ᱾ ᱦᱮᱸ᱾ ᱟᱞᱮ ᱫᱚ ᱦᱟᱸᱜ ᱥᱮᱱ ᱠᱟᱛᱮ ᱞᱮ ᱱᱚᱝᱠᱟ ᱞᱮ ᱫᱚᱠᱷᱚᱞ ᱮᱫᱟ ᱡᱮ ᱱᱚᱣᱟ ᱫᱚ ᱫᱚᱠᱷᱚᱞ ᱛᱟᱦᱞᱮ ᱠᱮᱫᱟ ᱯᱮ᱾ ᱟᱵᱚ 16 ᱟᱱᱟ ᱦᱟᱸᱜ᱾ ᱟᱪᱪᱷᱟ᱾ ᱦᱮᱸ᱾ ᱟᱫᱚ ᱦᱟᱸᱜ ᱟᱞᱮᱭᱟᱜ ᱢᱚᱱᱮ ᱟᱪᱪᱷᱟ, ᱚᱠᱟ ᱞᱮᱠᱟ ᱛᱮᱯᱮ ᱫᱚᱠᱷᱚᱞ ᱠᱮᱫᱟ? ᱫᱚᱠᱷᱚᱞ ᱫᱚ ᱥᱮᱱ ᱱᱟᱞᱮ ᱚᱸᱰᱮ, ᱴᱟᱸᱜᱟ ᱠᱟᱹᱯᱤ ᱴᱷᱮᱸᱜᱟ ᱛᱮᱞᱮ ᱥᱮᱱ ᱱᱟ᱾ ᱦᱮᱸ, ᱚᱠᱚᱭ ᱠᱚᱫᱚ ᱪᱤᱨᱟ ᱦᱚᱸᱠᱚ ᱡᱚᱢ ᱮᱫᱟ᱾ ᱚᱱᱠᱟ ᱠᱟᱛᱮ ᱡᱟᱠ ᱦᱩᱭᱮᱱ ᱜᱮᱭᱟ᱾ ᱦᱩᱭ ᱯᱚᱨᱮ ᱱᱟᱦᱟᱜ ᱚᱱᱟ ᱠᱚᱫᱚ ᱠᱚᱵᱽᱡᱟ ᱠᱮᱫᱟᱞᱮ᱾ ᱠᱚᱵᱽᱡᱟ ᱯᱚᱨᱮ ᱢᱚᱴᱟᱢᱩᱴᱤ ᱪᱮᱫᱟᱜ ᱯᱮ ᱠᱚᱵᱽᱡᱟ ᱠᱮᱫᱟ? ᱠᱚᱵᱽᱡᱟ ᱠᱚᱫᱚ ᱦᱟᱸᱜ ᱩᱱᱠᱩ ᱚᱱᱮ ᱵᱟᱝ ᱠᱚ ᱪᱟᱞᱟᱣᱮᱫ ᱱᱟᱭᱠᱮ, ᱚᱱᱟ ᱦᱚᱛᱮᱡ ᱛᱮ᱾ ᱟᱪᱪᱷᱟ, ᱚᱱᱟ ᱦᱚᱛᱮᱡ ᱛᱮ᱾ ᱟᱫᱚ ᱱᱤᱛᱚᱜ ᱩᱱᱠᱩ ᱵᱟᱝ ᱠᱚ ᱦᱮᱡ ᱞᱮᱱᱠᱷᱟᱱ ᱫᱚ ᱵᱟᱝ ᱵᱩᱡᱩᱜᱼᱟ ᱡᱮ ᱟᱥᱚᱞ ᱫᱚ ᱪᱮᱫ ᱟᱪᱪᱷᱟ, ᱠᱟᱱᱟ᱾ ᱟᱢ ᱞᱟᱹᱭ ᱢᱮᱥᱮ᱾ ᱟᱨ ᱢᱤᱫᱴᱟᱝ ᱠᱩᱠᱞᱤ, ᱦᱮᱸ᱾ ᱩᱱᱠᱩ ᱛᱚᱨᱚᱯ ᱠᱷᱚᱱ ᱡᱟᱦᱟᱸ ᱟᱯᱮ ᱦᱟᱱᱠᱩ, ᱚᱱᱮ ᱡᱟᱦᱟᱸ ᱟᱯᱮ 16 ᱟᱱᱟ, ᱦᱮᱸ, ᱦᱮᱸ᱾ 16 ᱟᱱᱟ ᱛᱚᱨᱚᱯ ᱠᱷᱚᱱ ᱯᱳᱭᱞᱳ ᱫᱟᱹᱵᱤ ᱫᱟᱠᱚ ᱡᱮ ᱵᱟᱝ, ᱩᱱᱠᱩ ᱚᱱᱟ ᱢᱟᱹᱱ ᱦᱟᱥᱟ ᱵᱟᱝᱢᱟ ᱠᱚ ᱨᱮᱠᱚᱨᱰ ᱟᱠᱟᱫᱟ ᱥᱮ ᱠᱚ ᱯᱟᱴᱴᱟ ᱟᱠᱟᱫᱟ, ᱱᱚᱣᱟ ᱛᱤᱱᱟᱹᱜ ᱥᱟᱹᱨᱤ? ᱚᱱᱟ ᱫᱚ ᱢᱚᱴᱟᱢᱩᱴᱤ ᱦᱟᱸᱜ, ᱯᱞᱚᱴ ᱠᱚᱦᱚᱸ ᱫᱤᱥᱟᱹ ᱞᱮᱱ ᱜᱮᱭᱟ, ᱴᱷᱤᱠ ᱫᱤᱥᱟᱹ ᱵᱟᱹᱱᱩᱜᱼᱟ᱾ ᱚᱱᱟ ᱫᱚ ᱛᱤᱱᱟᱹᱜ ᱢᱚᱴᱟᱢᱩᱴᱤ 3.5 ᱵᱤᱜᱷᱟᱹ ᱜᱟᱱ ᱫᱚ ᱦᱟᱸᱜ ᱨᱮᱠᱚᱨᱰ ᱢᱮᱱᱟᱜ ᱜᱮᱭᱟ ᱡᱟᱹᱱᱤᱡ᱾ ᱟᱨ ᱨᱮᱠᱚᱨᱰ ᱚᱱᱟ ᱫᱚ ᱚᱠᱚᱭ ᱨᱮᱠᱚᱨᱰ ᱠᱮᱫᱟ? ᱚᱱᱟ ᱫᱚ ᱦᱟᱸᱜ ᱨᱮᱠᱚᱨᱰ ᱫᱚ ᱩᱱᱠᱩᱣᱟᱜ ᱠᱟᱛᱷᱟ ᱞᱮᱠᱟᱛᱮ ᱡᱮ 62 ᱥᱟᱞ ᱨᱮ᱾ 62 ᱥᱟᱞ ᱨᱮ ᱡᱟᱦᱟᱸᱭ ᱱᱟᱭᱠᱮᱭ ᱪᱟᱞᱟᱣᱮᱫ ᱛᱟᱦᱮᱸᱫ? ᱦᱮᱸ, ᱩᱱᱤᱭᱟᱜ ᱧᱩᱛᱩᱢ ᱛᱮᱜᱮ ᱚᱱᱟ ᱫᱚ ᱨᱮᱠᱚᱨᱰ ᱠᱟᱫᱟᱭ᱾ ᱨᱮᱠᱚᱨᱰ᱾ ᱪᱮᱫ ᱛᱟᱭ ᱧᱩᱛᱩᱢ? ᱩᱱᱤ ᱫᱚ ᱦᱟᱸᱜ ᱦᱩᱭᱩᱜ ᱠᱟᱱᱟᱭ ᱠᱚᱨᱚᱢ ᱪᱚᱱᱫᱨᱚ ᱢᱩᱨᱢᱩ ᱟᱨ ᱫᱷᱚᱨᱚᱢ, ᱩᱱᱠᱤᱱ ᱵᱟᱨ ᱦᱚᱲ ᱛᱮᱠᱤᱱ ᱪᱟᱞᱟᱜ ᱛᱟᱦᱮᱱᱟ᱾ ᱟᱫᱚ ᱩᱱᱠᱤᱱ ᱫᱚ ᱦᱮᱱᱟᱜ ᱠᱤᱱᱟ? ᱦᱮᱸ, ᱩᱱᱠᱤᱱ ᱵᱚᱨᱛᱚᱢᱟᱱ ᱨᱮ ᱱᱤᱛ ᱨᱮᱦᱚᱸ ᱢᱮᱱᱟᱜ ᱠᱤᱱᱟ᱾ ᱢᱮᱱᱟᱜ ᱠᱤᱱᱟ᱾ ᱩᱱᱠᱤᱱᱟᱜ ᱧᱩᱛᱩᱢ ᱛᱮ ᱨᱮᱠᱚᱨᱰ ᱟᱠᱟᱱᱟ? ᱦᱮᱸ, ᱨᱮᱠᱚᱨᱰ ᱢᱟᱱᱮ ᱩᱱᱤ ᱦᱟᱸᱜ ᱡᱟᱦᱟᱸᱭ ᱢᱟᱨᱟᱝ ᱵᱟ ᱛᱟᱞᱮ, ᱠᱚᱨᱚᱢ ᱟᱨ ᱫᱷᱚᱨᱚᱢ ᱟᱡ ᱵᱟᱵᱟ ᱨᱮ, ᱩᱱᱠᱤᱱ, ᱩᱱᱤᱭᱟᱜ ᱧᱩᱛᱩᱢ ᱛᱮ ᱨᱮᱠᱚᱨᱰ ᱟᱠᱟᱱᱟ᱾ ᱟᱪᱪᱷᱟ, ᱟᱫᱚ ᱚᱱᱟ ᱫᱚ ᱟᱯᱮ ᱯᱮ ᱵᱟᱰᱟᱭ ᱛᱟᱦᱮᱸᱜᱼᱟ ᱡᱮ ᱢᱟᱱᱮ 16 ᱟᱱᱟ ᱨᱮᱱᱟᱜ ᱢᱟᱱᱮ ᱡᱟᱭᱜᱟ? ᱚᱱᱟ ᱠᱚᱫᱚ ᱡᱟᱭᱦᱳᱠ, ᱟᱞᱮᱭᱟᱜ ᱫᱚ ᱦᱟᱸᱜ ᱩᱱᱟᱹᱜ ᱵᱟᱲᱟᱭ ᱵᱟᱹᱱᱩᱜᱼᱟ, ᱛᱚᱵᱮ ᱠᱟᱛᱷᱟ ᱨᱮᱫᱚ ᱢᱟᱱ ᱢᱮᱱᱛᱮ ᱥᱮᱫᱟᱭ ᱫᱚ ᱫᱚᱢᱮ ᱜᱮ ᱛᱟᱦᱮᱸ ᱠᱟᱱᱟ᱾ ᱟᱪᱪᱷᱟ, ᱜᱚᱢᱠᱮ, ᱟᱨ ᱢᱤᱫᱴᱟᱝ ᱠᱩᱠᱞᱤ, ᱡᱟᱦᱟᱸ ᱟᱫᱚ ᱦᱟᱸᱜ ᱤᱧ ᱱᱚᱣᱟ ᱠᱟᱹᱴᱤᱡ ᱯᱮ ᱯᱩᱨᱟᱹᱣ ᱦᱚᱪᱚᱧ ᱠᱷᱟᱱ ᱤᱧ ᱱᱚᱣᱟ ᱠᱩᱠᱞᱤ ᱚᱱᱟ ᱨᱮᱜᱮᱧ ᱤᱫᱤᱭᱮᱫ ᱛᱟᱵᱚᱱᱟ, ᱱᱚᱣᱟ ᱠᱞᱤᱭᱟᱨ ᱜᱚᱫ ᱠᱟᱢ, ᱛᱟᱦᱞᱮ ᱦᱚᱲ, ᱫᱤᱥᱚᱢ ᱦᱚᱲ ᱠᱚ ᱵᱩᱡᱽ ᱫᱟᱲᱮᱭᱟᱜ ᱛᱟᱵᱚᱱᱟ᱾ ᱦᱳᱭ, ᱦᱳᱭ᱾ ᱢᱟᱱᱮ ᱱᱚᱜᱼᱚᱭ ᱡᱟᱦᱟᱸ ᱟᱱᱟᱴ ᱛᱟᱯᱮ ᱱᱟ, ᱚᱱᱟ ᱛᱟᱦᱞᱮ ᱫᱤᱥᱚᱢ ᱦᱚᱲ ᱠᱚ ᱥᱟᱵ ᱨᱟᱠᱟᱵᱟ᱾ ᱦᱮᱸ, ᱪᱮᱫ ᱠᱟᱱᱟ ᱡᱮ ᱟᱯᱮ ᱱᱚᱜᱼᱚᱭ ᱡᱟᱦᱟᱸ ᱢᱟᱹᱱ ᱦᱟᱥᱟ ᱩᱱᱠᱩ ᱠᱚ ᱨᱮᱠᱚᱨᱰ ᱠᱟᱫᱟ, ᱡᱟᱦᱟᱸᱭ ᱱᱟᱭᱠᱮ ᱠᱚ ᱛᱟᱦᱮᱸ ᱠᱟᱱᱟ, ᱚᱱᱟ ᱫᱚ ᱦᱟᱱᱠᱩᱣᱟᱜ ᱠᱟᱛᱷᱟ ᱞᱮᱠᱟᱛᱮ ᱱᱟᱜ ᱵᱟᱝᱢᱟ᱾ ᱟᱫᱚ ᱟᱢ ᱴᱷᱮᱱ ᱠᱩᱞᱤ ᱞᱮ ᱫᱚᱦᱚᱭᱮᱫᱟ ᱟᱞᱮ, ᱚᱱᱟ ᱨᱮᱱᱟᱜ ᱨᱮᱠᱚᱨᱰ ᱫᱚ ᱦᱩᱭ ᱠᱟᱱᱟ, ᱢᱮᱱᱠᱷᱟᱱ ᱢᱟᱹᱱ ᱦᱟᱥᱟ ᱟᱵᱚᱣᱟᱜ ᱥᱟᱱᱛᱟᱲ ᱥᱟᱶᱛᱟ ᱨᱮ ᱨᱮᱠᱚᱨᱰ ᱜᱟᱱᱚᱜᱼᱟ ᱥᱮ ᱵᱟᱝ, ᱚᱱᱟ ᱡᱩᱫᱤ ᱠᱟᱹᱴᱤᱡ ᱮᱢ ᱞᱟᱹᱭ ᱠᱮᱭᱟ᱾ ᱜᱚᱝᱠᱮ, ᱤᱧ ᱫᱚ ᱦᱟᱸᱜ ᱚᱱᱟ ᱠᱚᱫᱚ ᱟᱭᱤᱱ ᱥᱚᱢᱵᱚᱱᱫᱷᱮ ᱩᱱᱟᱹᱜ ᱫᱚ ᱵᱟᱲᱟᱭ ᱵᱟᱹᱱᱩᱜ ᱛᱤᱧᱟᱹ᱾ ᱚᱱᱟ ᱠᱚᱫᱚ ᱦᱟᱸᱜ BLR ᱠᱚ ᱴᱷᱮᱡ ᱜᱮ ᱟᱯᱮ ᱠᱷᱚᱡᱽ ᱯᱮ ᱦᱟᱛᱟᱣ ᱞᱮᱠᱷᱟᱱ ᱮᱠᱴᱩ ᱵᱷᱟᱜᱤᱜᱼᱟ᱾ ᱟᱪᱪᱷᱟ, ᱴᱷᱤᱠ᱾ ᱢᱟ ᱟᱫᱚ᱾ ᱮᱨᱯᱚᱨᱮ ᱪᱮᱫ ᱪᱤᱠᱟᱹᱭᱮᱱᱟ? ᱮᱨᱯᱚᱨᱮ ᱪᱮᱫ ᱪᱤᱠᱟᱹᱭᱮᱱᱟ? ᱮᱨᱯᱚᱨᱮ ᱩᱱᱠᱩ ᱫᱚ ᱦᱟᱸᱜ ᱚᱱᱟ 16/2/2022 ᱨᱮ ᱛᱷᱟᱱᱟ ᱠᱚ ᱪᱟᱞᱟᱣᱮᱱᱟ᱾ ᱟᱪᱪᱷᱟ᱾ ᱰᱟᱭᱨᱤ ᱠᱮᱫᱟ ᱠᱚ᱾ ᱰᱟᱭᱨᱤ ᱯᱚᱨᱮ ᱚᱠᱚᱭ ᱚᱱᱟ ᱫᱚ ᱰᱟᱭᱨᱤ ᱠᱮᱫᱟᱭ? ᱚᱱᱟ ᱫᱚ ᱩᱱᱠᱩ ᱩᱱᱠᱩ ᱢᱟᱹᱡᱷᱤ, ᱡᱟᱦᱟᱸᱭ ᱱᱟᱭᱠᱮ ᱠᱚ ᱛᱟᱦᱮᱸ ᱠᱟᱱᱟ᱾ ᱠᱚᱨᱚᱢ ᱢᱩᱨᱢᱩ ᱟᱨ ᱫᱷᱚᱨᱚᱢ ᱢᱩᱨᱢᱩ᱾ ᱟᱪᱪᱷᱟ, ᱟᱪᱪᱷᱟ᱾ ᱴᱷᱤᱠ, ᱩᱱᱠᱤᱱ ᱜᱮ ᱰᱟᱭᱨᱤ ᱠᱮᱫᱟ᱾ ᱰᱟᱭᱨᱤ ᱯᱚᱨᱮ ᱚᱸᱰᱮ ᱠᱚ ᱥᱳᱞᱳ ᱟᱱᱟ ᱦᱚᱦᱚ ᱦᱩᱭᱱᱟ ᱡᱮ ᱰᱟᱭᱨᱤ ᱠᱮᱫᱟ ᱠᱚ᱾ ᱟᱫᱚ ᱢᱤᱫᱴᱤᱡ ᱡᱷᱩᱸᱠ ᱨᱟᱠᱟᱵ ᱮᱱᱟ᱾ ᱟᱫᱚ ᱦᱟᱸᱜ ᱥᱳᱞᱳ ᱟᱱᱟ ᱠᱚ ᱪᱟᱞᱟᱣ ᱮᱱᱟ᱾ ᱥᱳᱞᱳ ᱟᱱᱟ ᱠᱚ ᱪᱟᱞᱟᱣ ᱮᱱᱟ ᱛᱷᱟᱱᱟ ᱟᱛᱮᱫ, ᱴᱷᱮᱸᱜᱟ ᱠᱟᱹᱯᱤ ᱟᱛᱮᱫ᱾ ᱟᱫᱚ ᱴᱷᱮᱸᱜᱟ ᱠᱟᱹᱯᱤ ᱠᱚ ᱤᱫᱤ ᱠᱮᱫ ᱛᱮ ᱚᱱᱮᱠ ᱦᱚᱲ ᱜᱮ ᱦᱟᱸᱜ ᱟᱫᱚ ᱵᱟᱝᱞᱮ, ᱚᱸᱰᱮ ᱫᱚ ᱦᱟᱸᱜ ᱞᱮ ᱪᱟᱞᱟᱜ ᱠᱟᱱᱟ᱾ ᱟᱪᱪᱷᱟ, ᱟᱯᱮ ᱫᱚ ᱚᱱᱟ ᱥᱳᱞᱳ ᱟᱱᱟ ᱨᱮᱜᱮ ᱯᱮ ᱛᱟᱦᱮᱸ ᱠᱟᱱᱟ, ᱢᱮᱱᱠᱷᱟᱱ ᱵᱟᱯᱮ ᱪᱟᱞᱟᱜ ᱠᱟᱱᱟ᱾ ᱦᱮᱸ, ᱚᱱᱮᱠ ᱜᱤᱞᱟᱹ ᱜᱮ ᱦᱟᱸᱜ ᱪᱟᱞᱟᱣ ᱠᱟᱱ ᱜᱮᱭᱟᱞᱮ, ᱮᱱ ᱦᱤᱞᱳᱜ ᱦᱟᱹᱵᱤᱡ ᱛᱮᱫᱚ᱾ ᱦᱮᱸ᱾ ᱟᱫᱚ ᱮᱱ ᱦᱤᱞᱳᱜ ᱦᱟᱹᱵᱤᱡ ᱛᱮᱫᱚ ᱞᱮ ᱪᱟᱞᱟᱣ ᱠᱟᱱ ᱜᱮᱭᱟ, ᱢᱟᱱᱮ ᱚᱱᱟ ᱞᱟᱦᱟᱨᱮ ᱡᱟᱦᱟᱸ ᱛᱤᱱᱟᱹᱜ ᱦᱩᱭ ᱠᱟᱱ ᱛᱟᱞᱮᱭᱟ, ᱚᱱᱟ ᱫᱚ ᱥᱚᱸᱜᱮ ᱛᱮᱜᱮ ᱢᱮᱱᱟᱜ ᱞᱮᱭᱟ᱾ ᱛᱷᱟᱱᱟ ᱥᱳᱞᱳ, ᱢᱟᱱᱮ ᱴᱷᱮᱸᱜᱟ ᱠᱟᱹᱯᱤ ᱠᱚ ᱤᱫᱤ ᱠᱮᱫᱟ? ᱦᱮᱸ, ᱦᱮᱸ᱾ ᱟᱨ ᱛᱷᱟᱱᱟ ᱯᱩᱞᱤᱥ ᱨᱮ ᱚᱱᱟ ᱠᱚ ᱮᱞᱟᱣ ᱠᱮᱫᱟ? ᱚᱱᱟ ᱠᱚᱫᱚ ᱦᱟᱸᱜ ᱠᱚ ᱮᱞᱟᱣ ᱞᱮᱫᱟ ᱥᱮ ᱵᱟᱝ, ᱟᱫᱚ ᱚᱸᱰᱮ ᱫᱚ ᱵᱟᱝ ᱠᱚ ᱫᱩᱞ ᱞᱮᱫᱟ, ᱤᱧ ᱫᱚ ᱵᱟᱹᱧ ᱪᱟᱞᱟᱣ ᱞᱮᱱᱟ᱾ ᱟᱪᱪᱷᱟ᱾ ᱛᱚᱵᱮ ᱦᱟᱸᱜ ᱟᱨᱚ ᱡᱩᱫᱤ ᱦᱚᱲ ᱦᱟᱸᱜ ᱤᱧ ᱞᱟᱹᱭ ᱯᱮᱭᱟ, ᱛᱟᱦᱚᱞᱮ ᱦᱟᱸᱜ ᱢᱤᱫᱴᱤᱡ ᱥᱟᱜᱚᱨ ᱵᱟᱹᱵᱩ ᱢᱮᱱᱛᱮ ᱢᱮᱱᱟᱭᱟ, ᱩᱱᱤ ᱪᱤᱞᱤ ᱨᱮᱱ ᱱᱮᱛᱟ ᱠᱟᱱᱟᱭ, ᱮᱥᱳᱥᱤᱭᱮᱥᱚᱱ ᱨᱮᱱ᱾ ᱩᱱᱤ ᱦᱚᱸ ᱱᱚᱣᱟ ᱠᱷᱚᱵᱚᱨ ᱫᱚ ᱵᱟᱲᱟᱭ ᱢᱮᱱᱟᱜ ᱞᱤᱧ ᱜᱟᱞᱢᱟᱨᱟᱣ ᱠᱮᱫᱟ᱾ ᱟᱪᱪᱷᱟ᱾ ᱚᱱᱟ ᱦᱟᱹᱵᱤᱡ ᱫᱚᱧ ᱵᱟᱲᱟᱭᱟ᱾ ᱟᱫᱚ ᱡᱟᱜᱮ ᱦᱟᱸᱜ ᱛᱚᱠᱷᱚᱱ ᱫᱚ ᱩᱱᱠᱩ ᱫᱚ ᱱᱚᱰᱮ ᱫᱚ ᱪᱤᱠᱟᱹᱭᱮᱱᱟ, ᱨᱩᱣᱟᱹᱲ ᱦᱮᱡ ᱠᱟᱛᱮ ᱯᱩᱨᱟᱹ ᱢᱤᱪᱷᱤᱞ ᱦᱩᱭᱱᱟ᱾ ᱟᱪᱪᱷᱟ᱾ ᱴᱷᱮᱸᱜᱟ ᱠᱟᱹᱯᱤ ᱟᱛᱮ᱾ ᱟᱪᱪᱷᱟ, ᱦᱟᱸᱰᱮ ᱛᱷᱟᱱᱟ ᱨᱮᱱᱟᱜ ᱠᱟᱹᱴᱤᱡ ᱟᱢ ᱡᱩᱫᱤᱢ ᱞᱟᱹᱭ ᱚᱸᱰᱮ ᱦᱚᱸ ᱨᱩᱣᱟᱹᱲ ᱨᱮᱭᱟᱜ ᱪᱮᱫ ᱪᱤᱠᱟᱹ ᱞᱮᱱᱟ ᱛᱷᱟᱱᱟ ᱨᱮᱱᱟᱜ? ᱚᱱᱟ ᱫᱚ ᱦᱟᱸᱜ ᱵᱟᱹᱧ ᱢᱮᱱ ᱫᱟᱲᱮᱭᱟᱜ ᱠᱟᱱᱟ᱾ ᱟᱪᱪᱷᱟ, ᱛᱷᱟᱱᱟ ᱨᱮ ᱰᱤᱥᱤᱥᱚᱱ ᱪᱮᱫ ᱦᱩᱭᱱᱟ? ᱚᱱᱟ ᱫᱚ ᱦᱟᱸᱜ ᱵᱟᱹᱧ ᱢᱮᱱ ᱫᱟᱲᱮᱭᱟᱜ ᱠᱟᱱᱟ ᱪᱮᱫ ᱰᱤᱥᱤᱥᱚᱱ ᱚᱸᱰᱮ ᱦᱩᱭᱱᱟ᱾ ᱟᱪᱪᱷᱟ᱾ ᱚᱱᱟ ᱫᱚ ᱦᱟᱸᱜ, ᱜᱚᱢᱠᱮ, ᱚᱱᱟ ᱫᱚ ᱦᱟᱸᱜ ᱛᱷᱟᱱᱟ ᱨᱮ ᱡᱮ ᱠᱚ ᱰᱟᱭᱨᱤ ᱠᱮᱫᱟ ᱠᱚ, ᱪᱮᱫ ᱵᱤᱥᱚᱭ ᱛᱮᱠᱚ ᱰᱟᱭᱨᱤ ᱞᱮᱫᱟ? ᱠᱚ ᱰᱟᱭᱨᱤ ᱠᱮᱫᱟ, ᱚᱱᱟ ᱫᱚ ᱦᱟᱸᱜ ᱩᱱᱠᱩ ᱴᱷᱮᱱ ᱵᱚᱱ ᱧᱟᱢᱟ᱾ ᱟᱪᱪᱷᱟ, ᱚᱠᱚᱭ ᱴᱷᱮᱱ ᱩᱱᱠᱩ ᱢᱟᱱᱮ? ᱡᱟᱦᱟᱸᱭ ᱰᱟᱭᱨᱤ ᱥᱳᱞᱳ ᱟᱱᱟ ᱠᱷᱚᱱ ᱠᱚ ᱰᱟᱭᱨᱤ ᱞᱮᱫᱟ᱾ ᱚ, ᱵᱟᱝ, ᱡᱟᱦᱟᱸ ᱠᱚᱨᱚᱢ ᱟᱨ ᱤᱭᱟᱹ, ᱱᱟᱭᱠᱮ ᱠᱚ ᱡᱟᱦᱟᱸ᱾ ᱴᱷᱤᱠ᱾ ᱟᱫᱚ ᱱᱤᱛᱚᱜ ᱟᱯᱮᱭᱟᱜ ᱟᱱᱟᱴ ᱟᱱᱟᱴ ᱫᱚ ᱦᱟᱸᱜ, ᱦᱮᱸ, ᱦᱮᱸ, ᱦᱤᱡᱩᱜ ᱠᱟᱱᱟ᱾ ᱛᱚᱠᱷᱚᱱ ᱡᱚᱠᱷᱚᱱ ᱠᱚᱵᱽᱡᱟ ᱨᱮᱞᱮ ᱦᱮᱡ ᱮᱱᱟ, ᱟᱫᱚ ᱦᱟᱸᱜ ᱟᱹᱛᱩ ᱨᱮᱞᱮ ᱫᱩᱲᱩᱵ ᱟᱠᱟᱱᱟ᱾ ᱟᱪᱪᱷᱟ᱾ ᱚᱱᱟ ᱠᱤᱪᱷᱩ ᱫᱤᱱ ᱵᱟᱫᱮ ᱱᱟᱜ᱾ ᱠᱤᱪᱷᱩ ᱫᱤᱱ ᱵᱟᱫᱮ ᱫᱩᱲᱩᱵ ᱱᱟᱞᱮ᱾ ᱫᱩᱲᱩᱵ ᱯᱚᱨᱮ ᱦᱟᱸᱜ ᱚᱸᱰᱮ ᱫᱚ ᱢᱤᱫᱴᱤᱡ ᱫᱷᱚᱨᱚᱢ ᱵᱟᱠᱷᱨᱟ ᱛᱮ ᱜᱟᱞᱢᱟᱨᱟᱣ ᱫᱚ ᱦᱮᱡ ᱮᱱ ᱛᱟᱞᱮᱭᱟ᱾ ᱢᱟᱱᱮ ᱮᱴᱮᱱᱰᱮᱱᱥ ᱨᱮ ᱢᱤᱫᱴᱤᱡ ᱠᱟᱛᱷᱟ ᱢᱮᱱᱟᱜ ᱛᱟᱞᱮᱭᱟ, ᱮᱭ ᱚᱠᱚᱭ ᱵᱟᱭ ᱯᱨᱮᱡᱮᱱᱴ ᱟᱠᱟᱱᱟ, ᱮᱭ ᱱᱩᱭ ᱵᱟᱭ ᱯᱨᱮᱡᱮᱱᱴ ᱟᱠᱟᱱᱟ, ᱱᱩᱭ ᱛᱟᱦᱞᱮ ᱦᱚᱦᱚᱭ ᱦᱩᱭᱩᱜ ᱢᱟ, ᱚᱱᱟ ᱯᱨᱮᱡᱮᱱᱴ ᱚᱸᱰᱮ ᱯᱨᱮᱡᱮᱱᱴᱚᱜᱼᱟ ᱠᱚ᱾ ᱟᱨ ᱤᱧ ᱟᱨ ᱢᱤᱫᱴᱤᱡ ᱦᱚᱯᱚᱱᱴᱟ ᱵᱚᱞᱮ, ᱧᱩᱛᱩᱢ ᱛᱟᱭ ᱥᱩᱪᱟᱱᱛ᱾ ᱟᱹᱞᱤᱧ ᱫᱚᱞᱤᱧ ᱛᱟᱭᱚᱢ ᱟᱠᱟᱱᱟ, ᱩᱱᱤ ᱵᱟᱞᱟᱲᱟ ᱪᱟᱞᱟᱜ ᱮᱭᱟ ᱢᱚᱴᱚᱨ ᱥᱟᱭᱠᱮᱞ ᱛᱮ ᱵᱟᱞᱟᱲᱟ ᱢᱤᱛᱟᱹᱧᱟ᱾ ᱟᱫᱚᱞᱤᱧ ᱛᱟᱭᱚᱢ ᱮᱱᱟ, ᱟᱫᱚ ᱛᱟᱭᱚᱢ ᱠᱟᱱ ᱠᱷᱟᱱ ᱛᱚ ᱟᱹᱰᱤ ᱩᱛᱟᱹᱨ ᱠᱚ ᱨᱩᱦᱮᱫ ᱠᱮᱫ ᱞᱤᱧᱟ, ᱪᱮᱫᱟᱜ ᱵᱮᱱ ᱛᱟᱭᱚᱢ ᱟᱠᱟᱱᱟ? ᱦᱮᱸ ᱜᱚᱝᱠᱮ, ᱠᱟᱹᱴᱤᱡ ᱞᱤᱧ ᱛᱟᱭᱚᱢᱮᱱ ᱜᱮᱭᱟ, ᱦᱤᱱᱟᱹ ᱱᱤᱭᱟᱹ ᱦᱳᱭᱛᱳ ᱦᱟᱸᱜ ᱟᱹᱞᱤᱧᱟᱜ ᱢᱤᱫᱴᱤᱡ ᱫᱚᱨᱠᱟᱨ ᱛᱟᱦᱮᱸ ᱞᱮᱱᱟ, ᱪᱮᱫ ᱞᱤᱧ ᱞᱟᱹᱭ ᱯᱮᱭᱟ, ᱟᱨ ᱞᱟᱹᱭ ᱠᱟᱛᱮ ᱦᱚᱸ ᱵᱟᱝᱞᱤᱧ ᱵᱩᱡᱷᱟᱹᱣ ᱫᱟᱲᱮᱭᱟᱯᱮᱭᱟ, ᱛᱚᱵᱮ ᱡᱟᱠ ᱜᱮ ᱛᱟᱭᱚᱢ ᱫᱚᱞᱤᱧ ᱥᱮᱴᱮᱨ ᱠᱟᱱᱟᱞᱤᱧ, ᱢᱟ ᱯᱨᱮᱡᱮᱱᱴ ᱠᱟᱞᱤᱧ ᱯᱮ᱾ ᱟᱪᱪᱷᱟ, ᱯᱨᱮᱡᱮᱱᱴ ᱦᱩᱭᱱᱟ᱾ ᱯᱨᱮᱡᱮᱱᱴ ᱦᱩᱭ ᱯᱚᱨᱮ ᱦᱟᱸᱜ ᱚᱸᱰᱮ ᱜᱮ ᱠᱟᱛᱷᱟ ᱫᱚ ᱨᱟᱠᱟᱵ ᱮᱱ ᱛᱟᱞᱮᱭᱟ ᱟᱠᱷᱲᱟ ᱨᱮ, ᱡᱮ ᱱᱚᱰᱮ ᱫᱚ ᱟᱵᱚ ᱫᱚ ᱥᱟᱹᱨᱤ ᱥᱟᱨᱱᱟ ᱫᱚ ᱵᱟᱝ ᱪᱟᱞᱟᱜᱼᱟ, ᱱᱚᱰᱮ ᱫᱚ ᱥᱟᱹᱨᱤ ᱫᱷᱚᱨᱚᱢ ᱜᱮ ᱪᱟᱞᱟᱜᱼᱟ᱾ ᱟᱪᱪᱷᱟ᱾ ᱟᱫᱚ ᱞᱮ ᱢᱮᱱᱫᱟ, ᱵᱟᱝ, ᱢᱮᱱᱫᱟ ᱥᱟᱹᱨᱤ ᱟᱨ ᱥᱟᱨᱱᱟ ᱱᱚᱣᱟ ᱞᱟᱦᱟ ᱨᱮᱫᱚ ᱵᱟᱵᱚ ᱵᱮᱵᱮᱜᱮᱫ ᱠᱟᱱᱟ᱾ ᱟᱪᱪᱷᱟ᱾ ᱥᱟᱹᱨᱤ ᱥᱟᱨᱱᱟ ᱠᱟᱛᱮ ᱫᱚ ᱵᱟᱝᱵᱚ ᱠᱟᱹᱢᱤ ᱠᱟᱱᱟ᱾ ᱛᱟᱦᱞᱮ ᱟᱵᱚ ᱡᱚᱠᱷᱚᱱ ᱥᱟᱱᱟᱢ ᱞᱮᱠᱟ ᱠᱟᱛᱮ ᱵᱚ ᱠᱟᱹᱢᱤ ᱠᱟᱱᱟ, ᱥᱟᱹᱨᱤ ᱥᱟᱨᱱᱟ ᱵᱟᱱᱟᱨ ᱛᱮᱜᱮ ᱵᱚ ᱠᱟᱹᱢᱤᱭᱟ᱾ ᱚᱛᱷᱚᱪᱚ ᱡᱟᱦᱟᱸ ᱠᱟᱱ ᱜᱮ, ᱤᱧ ᱫᱚ ᱱᱚᱣᱟ ᱠᱟᱛᱷᱟ ᱵᱚᱨᱚᱝ ᱤᱧ ᱢᱮᱱ ᱞᱮᱫᱟ ᱡᱮ ᱥᱟᱹᱨᱤ ᱦᱩᱭᱩᱜ, ᱥᱟᱨᱱᱟ ᱦᱩᱭᱩᱜ, ᱥᱟᱨᱱᱟ ᱨᱮᱦᱚᱸ ᱪᱟᱞᱟᱜᱼᱟ, ᱥᱟᱹᱨᱤ ᱨᱮᱦᱚᱸ ᱪᱟᱞᱟᱜᱼᱟ᱾ ᱡᱟᱦᱟᱸᱴᱟᱜ ᱦᱩᱭᱩᱜ, ᱚᱱᱟ ᱨᱮᱵᱚᱱ ᱪᱟᱞᱟᱜᱼᱟ᱾ ᱟᱵᱚ ᱫᱚ ᱵᱟᱵᱚ ᱞᱟᱲᱟᱭ ᱛᱟᱵᱚᱱ᱾ ᱟᱪᱪᱷᱟ᱾ ᱚᱱᱠᱟ ᱠᱟᱛᱮ ᱦᱟᱸᱜ ᱡᱚᱠᱷᱚᱱ ᱚᱠᱚᱭᱟ ᱥᱟᱹᱨᱤ ᱟᱨ ᱚᱠᱚᱭᱟ ᱥᱟᱨᱱᱟ, ᱟᱫᱚ ᱟᱞᱮ ᱥᱟᱨᱱᱟ ᱠᱚᱫᱚᱞᱮ ᱢᱮᱱ ᱠᱮᱫᱟ, ᱤᱧ ᱭᱟ ᱥᱟᱨᱱᱟ᱾ ᱟᱪᱪᱷᱟ᱾ ᱟᱫᱚ ᱚᱱᱠᱟ ᱠᱟᱛᱮ ᱦᱟᱸᱜ ᱢᱚᱴᱟᱢᱩᱴᱤ ᱟᱞᱮ ᱫᱚ ᱚᱸᱰᱮ ᱫᱚᱞᱮ ᱛᱟᱯᱟᱢ ᱮᱱᱟ᱾ ᱢᱟᱱᱮ, ᱟᱪᱪᱷᱟ, ᱟᱪᱪᱷᱟ᱾ ᱟᱢᱮᱢ ᱞᱟᱹᱭ ᱠᱮᱫ ᱛᱟᱵᱚᱱᱟ ᱥᱟᱨᱱᱟ᱾ ᱦᱮᱸ᱾ ᱟᱫᱚ ᱜᱚᱝᱠᱮ, ᱱᱚᱣᱟ ᱟᱨ ᱢᱤᱫᱴᱟᱝ ᱠᱩᱠᱞᱤ ᱠᱟᱱᱟ᱾ ᱚᱱᱟ ᱢᱟᱲᱟᱝ ᱨᱮ ᱚᱱᱟ ᱥᱟᱨᱱᱟ, ᱟᱢ ᱡᱮ ᱱᱚᱣᱟ ᱥᱟᱨᱱᱟ ᱥᱮ ᱪᱟᱞᱟᱣ ᱮᱱᱟ ᱥᱮ ᱥᱟᱨᱱᱟ ᱫᱷᱚᱨᱚᱢᱮᱢ ᱢᱟᱱᱟᱣ ᱠᱮᱫᱟ, ᱚᱱᱟ ᱢᱟᱲᱟᱝ ᱨᱮᱫᱚ ᱟᱢ ᱫᱚ ᱪᱮᱫ ᱞᱮᱠᱟᱢ ᱛᱟᱦᱮᱸ ᱠᱟᱱᱟ ᱚᱱᱟ ᱥᱳᱞᱳ ᱟᱱᱟ ᱥᱟᱞᱟᱜ? ᱥᱳᱞᱳ ᱟᱱᱟ ᱥᱟᱞᱟᱜ ᱫᱚ ᱫᱷᱚᱨᱚᱢ ᱨᱮᱭᱟᱜ ᱫᱚ ᱵᱟᱝ ᱦᱮᱡ ᱞᱮᱱ ᱛᱟᱞᱮᱭᱟ᱾ ᱛᱚᱠᱷᱚᱱ ᱫᱚ ᱟᱞᱮ ᱫᱚ ᱞᱟᱦᱟ ᱠᱷᱚᱱ ᱥᱟᱨᱱᱟ ᱜᱮᱞᱮ ᱛᱟᱦᱮᱸ ᱠᱟᱱᱟ᱾ ᱟᱞᱮ, ᱟᱪᱪᱷᱟ, ᱱᱚᱣᱟ ᱥᱟᱨᱱᱟ, ᱵᱟ, ᱟᱫᱚ ᱯᱨᱟᱭ ᱛᱟᱦᱞᱮ ᱩᱱᱠᱩ ᱪᱤᱠᱟᱹ ᱛᱮᱠᱚ ᱞᱟᱹᱭᱫᱟ ᱥᱟᱹᱨᱤ ᱥᱟᱨᱱᱟ ᱠᱟᱛᱷᱟ ᱯᱮ ᱨᱟᱠᱟᱵ ᱠᱮᱫᱟ? ᱟᱫᱚ ᱦᱟᱸᱜ, ᱛᱟᱦᱞᱮᱧ ᱞᱟᱹᱭᱟᱢ ᱠᱟᱱᱟ ᱡᱮ ᱥᱟᱨᱱᱟ ᱠᱚᱫᱚ ᱰᱟᱸᱰᱚᱢ ᱵᱟᱨᱚᱱ ᱵᱟᱲ ᱵᱟᱝ ᱠᱚ ᱠᱩᱥᱤᱭᱟᱜᱼᱟ᱾ ᱟᱪᱪᱷᱟ᱾ ᱠᱟᱛᱷᱟ ᱫᱚ ᱚᱸᱰᱮ ᱨᱟᱠᱟᱵ ᱢᱟᱱᱮ ᱠᱟᱱᱟ᱾ ᱥᱟᱨᱱᱟ ᱫᱚ, ᱥᱟᱨᱱᱟ ᱫᱷᱚᱨᱚᱢ ᱨᱮ ᱥᱮ ᱥᱚᱢᱟᱡᱽ ᱨᱮ, ᱟᱵᱚᱣᱟᱜ ᱥᱟᱱᱛᱟᱲ ᱥᱚᱢᱟᱡᱽ ᱨᱮ? ᱵᱟᱝ, ᱥᱟᱨᱱᱟ ᱫᱷᱚᱨᱚᱢ᱾ ᱟᱞᱮᱨᱮᱱ ᱥᱩᱱᱤᱞ ᱢᱟᱹᱡᱷᱤ ᱱᱚᱣᱟᱭ ᱢᱮᱱ ᱞᱮᱫᱟ ᱡᱮ ᱩᱱᱠᱩ ᱵᱟᱝ, ᱤᱧᱟᱹᱜ ᱠᱩᱠᱞᱤ ᱫᱚ ᱜᱚᱝᱠᱮ᱾ ᱵᱟᱝ ᱜᱚᱝᱠᱮ, ᱠᱩᱠᱞᱤ ᱴᱷᱤᱠ ᱦᱟᱸᱜ, ᱟᱫᱚ ᱦᱟᱸᱜ ᱩᱱᱤ ᱫᱚ ᱚᱱᱟ ᱠᱟᱛᱷᱟᱭ ᱢᱮᱱ ᱠᱮᱫᱟ ᱡᱮ ᱥᱟᱨᱱᱟ ᱦᱚᱲ ᱫᱚ ᱦᱚᱸᱜᱼᱚᱭ ᱞᱮ ᱵᱟᱲ ᱟᱠᱟᱫ ᱠᱚᱣᱟ, ᱩᱱᱠᱩ ᱵᱟᱲ ᱵᱟᱝ ᱠᱚ ᱢᱟᱱᱟᱣᱟ᱾ ᱟᱫᱚ ᱚᱱᱠᱟ ᱠᱟᱛᱮ ᱟᱫᱚ ᱥᱟᱱᱛᱟᱲ ᱥᱟᱨᱱᱟ ᱦᱚᱲ ᱥᱚᱢᱟᱡᱽ ᱯᱮ ᱨᱮ, ᱵᱟᱲ ᱟᱠᱟᱫ ᱥᱟᱱᱛᱟᱲ ᱠᱚᱣᱟ᱾ ᱥᱟᱶᱛᱟ ᱨᱮ ᱵᱟᱲ ᱥᱤᱥᱴᱮᱢ ᱦᱮᱱᱟᱜ ᱛᱟᱵᱚᱱᱟ ᱥᱮ ᱵᱟᱝ? ᱟᱫᱚ ᱥᱟᱱᱛᱟᱲ ᱥᱚᱢᱟᱡᱽ ᱨᱮᱱᱟᱜ ᱫᱚ ᱱᱟᱦᱟᱜ ᱟᱯᱮ ᱥᱩᱥᱟᱹᱨᱤᱭᱟᱹ ᱠᱟᱱᱟ ᱯᱮ, ᱵᱟ, ᱟᱯᱮ ᱟᱞᱮ ᱜᱮ ᱚᱱᱟ ᱜᱮᱞᱮ ᱚᱱᱟ ᱫᱚ ᱥᱟᱵ ᱦᱟᱸᱜ, ᱨᱟᱠᱟᱵᱮᱫ ᱛᱟᱵᱚᱱᱟ, ᱤᱧ ᱫᱚ ᱦᱟᱸᱜ ᱚᱱᱟ ᱟᱯᱮ ᱴᱷᱮᱱ ᱠᱷᱚᱱ᱾ ᱥᱚᱢᱯᱚᱨᱠᱚ ᱫᱚ ᱤᱧ ᱫᱚ ᱩᱱᱟᱹᱜ ᱫᱚ ᱵᱟᱹᱧ ᱢᱮᱱ ᱫᱟᱲᱮᱭᱟᱜ ᱛᱟᱵᱚᱱᱟ, ᱟᱯᱮ ᱥᱩᱥᱟᱹᱨᱤᱭᱟᱹ ᱠᱟᱱᱟ ᱯᱮ, ᱟᱯᱮ ᱜᱮ ᱚᱱᱟ ᱫᱚ ᱞᱟᱹᱭ ᱵᱩᱡᱷᱟᱹᱧ ᱯᱮ ᱡᱮ ᱟᱵᱚᱣᱟᱜ ᱵᱟᱲ ᱥᱤᱥᱴᱮᱢ ᱢᱮᱱᱟᱜᱼᱟ ᱥᱮ ᱵᱟᱝ᱾ ᱟᱪᱪᱷᱟ, ᱟᱨ ᱪᱮᱫ ᱯᱮ ᱛᱷᱩᱛᱤ ᱠᱮᱫᱟ ᱟᱨ ᱚᱱᱟ ᱜᱟᱞᱢᱟᱨᱟᱣ ᱨᱮ ᱥᱟᱹᱨᱤ ᱥᱟᱨᱱᱟ ᱤᱫᱤ ᱟᱫᱚ ᱚᱱᱮ ᱡᱮᱞᱮ ᱛᱟᱯᱟᱢ ᱮᱱᱟ, ᱟᱫᱚ ᱚᱸᱰᱮ ᱠᱷᱚᱱ ᱟᱞᱮ ᱫᱚᱞᱮ ᱵᱮᱨᱮᱫ ᱦᱮᱡ ᱮᱱᱟ᱾ ᱟᱪᱪᱷᱟ, ᱠᱤᱪᱷᱩ ᱜᱩᱞᱟ ᱟᱨ ᱢᱟᱱᱮ ᱪᱮᱫ ᱠᱟᱛᱷᱟ ᱠᱚ ᱨᱟᱠᱟᱵ ᱞᱮᱱᱟ ᱚᱱᱟ ᱥᱟᱹᱨᱤ ᱥᱟᱨᱱᱟ ᱤᱫᱤ ᱠᱟᱛᱮ? ᱥᱟᱹᱨᱤ ᱥᱟᱨᱱᱟ ᱱᱤᱭᱮ ᱛᱮᱫᱚ ᱨᱟᱯᱟᱜ ᱮᱱᱟ, ᱨᱟᱠᱟᱵ ᱮᱱᱟ ᱡᱮ ᱟᱞᱮ ᱥᱟᱨᱱᱟ ᱦᱚᱲ ᱫᱚ ᱱᱚᱣᱟ ᱢᱟᱹᱡᱷᱤ ᱠᱚᱞᱮ ᱨᱟᱯᱟᱜ ᱠᱚᱣᱟ᱾ ᱟᱪᱪᱷᱟ, ᱢᱟᱱᱮ ᱢᱟᱹᱡᱷᱤ ᱠᱚᱯᱮ ᱥᱟᱨᱱᱟ ᱠᱚᱯᱮ ᱨᱟᱠᱟᱵ ᱠᱚᱣᱟ? ᱨᱟᱯᱟᱜ ᱟᱫᱚᱞᱮ ᱨᱟᱯᱟᱜ ᱟᱠᱟᱫ ᱠᱚ ᱥᱚᱢᱚᱭ ᱫᱚ ᱯᱨᱚᱢᱟᱱ ᱦᱟᱸᱜ ᱠᱚ ᱩᱫᱩᱜ ᱟᱯᱮᱭᱟ᱾ ᱟᱪᱪᱷᱟ, ᱟᱪᱪᱷᱟ᱾ ᱟᱪᱪᱷᱟ, ᱦᱮᱸ᱾ ᱠᱟᱛᱷᱟ ᱨᱮ ᱨᱟᱠᱟᱵ ᱮᱱᱟ᱾ ᱟᱪᱪᱷᱟ᱾ ᱦᱮᱸ᱾ ᱠᱟᱛᱷᱟ ᱨᱮ ᱨᱟᱠᱟᱵ ᱮᱱᱟ᱾ ᱮᱨᱯᱚᱨᱮ ᱵᱷᱳᱡᱽ ᱞᱮ ᱞᱟᱜᱟᱣ ᱯᱮᱭᱟ᱾ ᱟᱪᱪᱷᱟ᱾ ᱟᱫᱚ ᱟᱞᱮ ᱫᱚᱞᱮ ᱢᱮᱱᱫᱟ, ᱴᱷᱤᱠ ᱟᱪᱷᱮ, ᱵᱷᱚᱡᱽ ᱫᱚ ᱮᱢ ᱞᱮᱠᱷᱟᱱ ᱫᱚ ᱦᱟᱸᱜ ᱢᱤᱫ ᱦᱚᱲ ᱡᱤᱣᱮᱫ ᱛᱮ ᱫᱚᱦᱚ ᱜᱟᱱᱚᱜᱼᱟ ᱥᱮ ᱵᱟᱝ? ᱱᱚᱣᱟ ᱦᱚᱸ ᱟᱵᱚᱣᱟᱜ ᱢᱤᱫᱴᱤᱡ ᱵᱤᱪᱟᱹᱨ ᱨᱮᱭᱟᱜ ᱤᱭᱟᱹ ᱠᱟᱱᱟ, ᱢᱟᱱᱮ ᱛᱚᱠᱷᱚᱱ ᱫᱚ ᱵᱷᱟᱞᱤ ᱵᱷᱟᱵᱽ ᱜᱮᱞᱮ ᱜᱟᱞᱢᱟᱨᱟᱣ ᱮᱱᱟ᱾ ᱟᱨ ᱚᱱᱠᱟ ᱚᱱᱟ ᱵᱷᱮᱯᱮᱜᱮᱡ ᱛᱟᱞᱟ ᱨᱮᱜᱮ ᱟᱞᱮᱭᱟᱜ ᱫᱚ ᱚᱱᱟ ᱛᱟᱯᱟᱢ ᱦᱩᱭᱮᱱᱟ᱾ ᱟᱪᱪᱷᱟ᱾ ᱟᱨ ᱛᱟᱯᱟᱢ ᱦᱩᱭᱮᱱ ᱠᱷᱟᱱ ᱚᱸᱰᱮ ᱠᱷᱚᱡ ᱚᱱᱮ ᱥᱟᱨᱱᱟ ᱨᱮᱞᱮ ᱵᱮᱨᱮᱫ ᱦᱮᱡ ᱮᱱᱟ᱾ ᱟᱫᱚ ᱟᱞᱮ ᱫᱚᱞᱮ ᱢᱮᱱᱫᱟ ᱦᱟᱸᱜ ᱡᱮ ᱢᱟᱹᱡᱷᱤ ᱦᱟᱲᱟᱢᱮ ᱦᱚᱦᱚᱭᱟ ᱜᱷᱩᱨᱮ᱾ ᱢᱟᱹᱡᱷᱤ ᱦᱟᱲᱟᱢ ᱦᱚᱦᱚᱭᱟ ᱡᱮ ᱜᱤᱫᱟᱹᱨ ᱠᱚᱠᱚ ᱞᱟᱲᱦᱟᱭ ᱠᱟᱱᱟ, ᱛᱟᱦᱚᱞᱮ ᱛᱚ ᱥᱚᱢᱟᱫᱷᱟᱱ ᱠᱚ ᱦᱩᱭᱩᱜᱼᱟ᱾ ᱟᱫᱚ ᱦᱟᱸᱜ ᱢᱟᱹᱡᱷᱤ ᱦᱟᱲᱟᱢ ᱦᱚᱸ ᱵᱟᱭ ᱦᱚᱦᱚ ᱞᱮᱫᱟ᱾ ᱟᱨ ᱩᱱᱤ ᱢᱮᱱᱫᱟᱭ, "ᱵᱟᱝ, ᱟᱯᱮ ᱯᱮ ᱵᱮᱨᱮᱫ ᱥᱮᱫ ᱠᱟᱱᱟ, ᱢᱟᱱᱮ ᱟᱯᱮ ᱤᱧ ᱴᱷᱮᱡ ᱛᱚ ᱞᱟᱹᱭ ᱦᱩᱭᱩᱜ ᱛᱟᱯᱮᱭᱟ᱾" ᱛᱟᱦᱚᱞᱮ ᱜᱚᱢᱠᱮ, ᱟᱨ ᱢᱤᱫᱴᱟᱝ ᱠᱩᱠᱞᱤ, ᱫᱤᱥᱚᱢ ᱦᱚᱲ ᱴᱷᱮᱱ ᱚᱠᱟᱴᱟᱜ ᱢᱟᱱᱮ ᱢᱮᱱ ᱠᱟᱱ ᱛᱟᱯᱮᱭᱟ ᱟᱯᱮᱭᱟᱜ ᱱᱚᱣᱟ ᱢᱟᱹᱱ ᱦᱟᱥᱟ ᱨᱮᱠᱚᱨᱰ ᱠᱷᱟᱹᱛᱤᱨ ᱥᱮ ᱟᱫᱚ ᱢᱟ, ᱟᱫᱚ ᱟᱯᱮᱭᱟᱜ ᱠᱩᱞᱤ ᱱᱚᱣᱟ ᱤᱫᱤᱧ ᱢᱮ, ᱥᱟᱨᱱᱟ, ᱦᱤᱡᱩᱜ᱾ ᱚᱱᱟ ᱠᱩᱠᱞᱤ ᱦᱤᱡᱩᱜ ᱠᱟᱱᱟ ᱢᱤᱫᱴᱟᱝ, ᱟᱫᱚ ᱚᱠᱟᱴᱟᱜ ᱠᱟᱱᱟ? ᱟᱢ ᱪᱮᱫ ᱮᱢ ᱢᱚᱱᱮᱭᱟ? ᱚᱠᱟᱴᱟᱜ ᱟᱫᱚ ᱠᱟᱱᱟ? ᱢᱟᱱᱮ ᱢᱮᱱ ᱟᱯᱮᱭᱟᱜ ᱵᱤᱵᱟᱹᱫ ᱚᱠᱟᱴᱟᱜ ᱠᱟᱱᱟ? ᱟᱞᱮᱭᱟᱜ ᱢᱮᱱ ᱵᱤᱵᱟᱹᱫ ᱦᱟᱸᱜ ᱫᱚ ᱦᱤᱡᱩᱜ ᱢᱮ ᱦᱟᱸᱜ, ᱠᱩᱞᱤ ᱟᱹᱜᱩᱧ ᱢᱮ, ᱦᱤᱡᱩᱜ ᱠᱟᱹᱱᱟᱹᱧ᱾ ᱦᱮᱸ, ᱚᱱᱟᱜᱮ ᱠᱩᱠᱞᱤ ᱦᱩᱭᱩᱜ ᱠᱟᱱᱟ, ᱚᱱᱟ ᱜᱮᱛᱚ ᱠᱩᱠᱞᱤ ᱚᱱᱮ ᱡᱮ ᱦᱩᱭᱱᱟ, ᱟᱫᱚ ᱚᱸᱰᱮ ᱠᱷᱚᱱ ᱫᱚ ᱟᱫᱚ ᱚᱱᱮ ᱟᱫᱚ ᱫᱷᱚᱨᱚᱢ ᱨᱮ ᱪᱟᱞᱟᱣᱮᱱ ᱛᱟᱞᱮᱭᱟ᱾ ᱢᱟᱱᱮ ᱚᱱᱟ ᱢᱟᱛᱚ ᱯᱳᱭᱞᱳ ᱟᱯᱮᱭᱟᱜ ᱡᱟᱦᱟᱸ ᱮᱴᱠᱮᱴᱚᱬᱮᱢ ᱞᱟᱹᱭ ᱠᱮᱫᱟ, ᱚᱱᱟ ᱢᱟᱛᱚ ᱟᱯᱮ ᱯᱮ ᱞᱟᱹᱭᱫᱟ ᱢᱟᱱᱮ ᱢᱟᱹᱡᱷᱤ, ᱱᱟᱭᱠᱮ ᱵᱚᱸᱜᱟ ᱤᱫᱤ ᱠᱟᱛᱮ᱾ ᱟᱫᱚ ᱚᱱᱟ ᱢᱮᱱ ᱱᱟᱭᱠᱮ ᱵᱚᱸᱜᱟ ᱤᱫᱤ ᱠᱟᱛᱮ ᱥᱮ ᱟᱯᱮᱭᱟᱜ ᱢᱟᱱᱮ ᱢᱟᱹᱱ ᱦᱟᱥᱟ ᱤᱫᱤ ᱠᱟᱛᱮ? ᱢᱟᱹᱱ ᱦᱟᱥᱟ ᱤᱫᱤ ᱠᱟᱛᱮ ᱛᱚ ᱟᱞᱮᱭᱟᱜ ᱞᱟᱲᱟᱭ ᱛᱟᱯᱟᱢ ᱫᱚ ᱵᱟᱹᱱᱩᱜᱼᱟ᱾ ᱟᱪᱪᱷᱟ᱾ ᱟᱪᱪᱷᱟ᱾ ᱟᱞᱮᱭᱟᱜ ᱫᱚ ᱦᱟᱸᱜ ᱱᱚᱰᱮ ᱫᱚ ᱱᱚᱣᱟ ᱫᱷᱚᱨᱚᱢ ᱨᱮ ᱡᱚᱠᱷᱚᱱ ᱦᱮᱡ ᱮᱱ ᱛᱟᱞᱮᱭᱟ, ᱟᱫᱚ ᱫᱷᱚᱨᱚᱢ ᱵᱟᱵᱚᱫ ᱜᱮ ᱟᱫᱚ ᱞᱟᱲᱟᱭ ᱫᱚ ᱪᱟᱞᱟᱣᱮᱱ ᱛᱟᱞᱮᱭᱟ᱾ ᱢᱮᱱᱠᱷᱟᱱ ᱦᱟᱱᱠᱩ ᱠᱚ ᱞᱟᱹᱭᱫᱟ ᱡᱮ ᱟᱞᱮ ᱫᱚ ᱚᱱᱟ ᱫᱷᱚᱨᱚᱢ ᱵᱟᱵᱚᱫ ᱛᱮᱫᱚ ᱵᱟᱝ, ᱟᱞᱮᱭᱟᱜ ᱮᱛᱚᱦᱚᱵ ᱫᱚ, ᱟᱪᱪᱷᱟ, ᱫᱷᱚᱨᱚᱢ ᱵᱟᱵᱚᱫ ᱡᱩᱫᱤ ᱢᱟᱹᱱ ᱦᱟᱥᱟ ᱠᱷᱚᱱ᱾ ᱫᱷᱚᱨᱚᱢ ᱵᱟᱵᱚᱫ ᱡᱩᱫᱤ ᱵᱟᱝ ᱠᱟᱱᱟ, ᱛᱟᱦᱚᱞᱮ ᱤᱧ ᱥᱚᱸᱜᱮ ᱦᱟᱸᱜ ᱢᱟ ᱜᱟᱞᱢᱟᱨᱟᱣ ᱢᱮ᱾ ᱱᱮᱜᱼᱮ ᱱᱤᱛᱚᱜ ᱤᱧ ᱵᱟᱝ, ᱟᱞᱮ ᱫᱚ ᱩᱛᱯᱚᱛᱛᱤ ᱚᱠᱟᱴᱟᱜ ᱠᱟᱱᱟ, ᱟᱢ ᱞᱟᱹᱭ ᱟᱞᱮᱢ, ᱚᱱᱟ ᱟᱢ ᱞᱟᱹᱭ ᱟᱞᱮᱢ᱾ ᱟᱫᱚ ᱰᱚᱠᱩᱢᱮᱱᱴᱥ ᱮᱢᱟᱞᱮᱢ᱾ ᱟᱫᱚ ᱚᱱᱛᱮ ᱫᱚ ᱵᱟᱹᱧ ᱪᱟᱞᱟᱜᱼᱟ, ᱱᱤᱛᱚᱜ ᱫᱚ ᱤᱧ ᱥᱮᱱ ᱦᱤᱡᱩᱜ ᱛᱟᱵᱚᱱ ᱯᱮ ᱜᱚᱢᱠᱮ᱾ ᱴᱷᱤᱠ, ᱴᱷᱤᱠ ᱜᱮᱭᱟ, ᱴᱷᱤᱠ᱾ ᱛᱟᱦᱞᱮ ᱵᱟᱝᱟ, ᱩᱛᱯᱚᱛᱛᱤ ᱵᱟᱝ ᱵᱟᱲᱟᱭ ᱞᱮᱠᱷᱟᱱ ᱟᱫᱚ ᱪᱤᱠᱟᱹ ᱞᱮᱠᱟᱛᱮ ᱥᱚᱞᱦᱮᱜᱼᱟ? ᱪᱤᱠᱟᱹᱭᱮᱱᱟ, ᱚᱸᱰᱮ ᱠᱷᱚᱱ ᱞᱟᱲᱦᱟᱭ ᱯᱚᱨᱮ, 2023 ᱨᱮ 28 ᱡᱳᱥᱴᱷᱚ 12 ᱡᱩᱱ, ᱟᱞᱮᱨᱮᱱ ᱟᱭᱳ ᱦᱚᱲ ᱠᱚ ᱪᱟᱞᱟᱣᱮᱱᱟ ᱵᱩᱨᱩ᱾ ᱥᱟᱹᱨᱤ ᱥᱟᱨᱱᱟ ᱵᱟᱱᱟᱨ ᱠᱚ ᱪᱟᱞᱟᱣᱮᱱᱟ᱾ ᱢᱮᱱᱠᱷᱟᱱ ᱜᱚᱢᱠᱮ, ᱢᱤᱫᱴᱟᱝ ᱮᱛᱚᱢ ᱛᱟᱦᱮᱸᱭᱮᱱᱟ, ᱩᱛᱯᱚᱛᱛᱤ ᱡᱩᱫᱤ ᱦᱚᱲ ᱵᱟᱠᱚ ᱵᱟᱲᱟᱭ ᱞᱮᱫᱟ, ᱢᱟᱱᱮ ᱪᱮᱫ ᱠᱷᱟᱹᱛᱤᱨ ᱦᱩᱭᱮᱱᱟ? ᱞᱟᱹᱭ ᱯᱮᱭᱟ ᱛᱚ᱾ ᱟᱪᱪᱷᱟ, ᱢᱟᱱᱮ ᱩᱛᱯᱚᱛᱛᱤ ᱫᱚ ᱱᱚᱣᱟ ᱠᱷᱟᱹᱛᱤᱨ ᱦᱩᱭᱩᱜ ᱠᱟᱱᱟ ᱡᱮ ᱱᱟᱭᱠᱮ ᱠᱷᱟᱹᱛᱤᱨ, ᱵᱟᱠᱚ ᱱᱟᱭᱠᱮ ᱞᱮᱱ ᱠᱷᱟᱹᱛᱤᱨ᱾ ᱚᱱᱟ ᱮᱨᱯᱚᱨᱮ ᱚᱱᱟ ᱦᱚᱸ ᱵᱟᱹᱧ ᱞᱟᱹᱭ ᱫᱟᱲᱮᱭᱟᱯᱮ ᱠᱟᱱᱟ ᱡᱮ ᱱᱟᱭᱠᱮ ᱞᱮᱱᱟ ᱠᱚ ᱥᱮ ᱵᱟᱝ ᱠᱚ ᱱᱟᱭᱠᱮ ᱞᱮᱱᱟ᱾ ᱴᱷᱤᱠ, ᱴᱷᱤᱠ᱾ ᱟᱪᱪᱷᱟ, ᱟᱪᱪᱷᱟ᱾ ᱚᱱᱟ ᱫᱚ ᱦᱟᱸᱜ ᱩᱱᱠᱩ ᱴᱷᱮᱡ ᱠᱚᱭᱯᱷᱚᱛ ᱢᱟᱱᱮ ᱩᱱᱠᱩ ᱴᱷᱮᱱ ᱜᱮ ᱟᱞᱮ ᱞᱮ ᱧᱟᱢᱟ ᱰᱤᱴᱮᱞᱥ ᱨᱮᱱᱟᱜ᱾ ᱩᱱᱠᱩ ᱴᱷᱮᱱ ᱜᱮ ᱯᱮ ᱧᱟᱢᱟ᱾ ᱴᱷᱤᱠ ᱜᱮᱭᱟ᱾ ᱢᱮᱱᱠᱷᱟᱱ ᱚᱱᱟ ᱠᱷᱟᱹᱛᱤᱨ ᱩᱛᱯᱚᱛᱛᱤ ᱚᱱᱟ ᱫᱚ ᱦᱟᱸᱜ ᱱᱟᱭᱠᱮ ᱵᱟᱵᱟ ᱛᱟᱠᱚ ᱠᱚ ᱞᱟᱹᱭᱟ ᱡᱮ ᱟᱞᱮ ᱵᱟᱝᱞᱮ ᱵᱚᱸᱜᱟ ᱵᱩᱨᱩᱜᱼᱟ ᱥᱮᱞᱮ ᱵᱚᱸᱜᱟ ᱵᱩᱨᱩᱜᱼᱟ ᱦᱟᱸᱜ, ᱚᱸᱰᱮ ᱠᱷᱚᱱ ᱜᱮᱛᱚ ᱦᱟᱸᱜ ᱢᱮᱱᱠᱷᱟᱱ ᱢᱩᱞ ᱠᱟᱨᱚᱱ ᱫᱚ ᱦᱤᱡᱩᱜᱼᱟ᱾ ᱦᱮᱸ, ᱩᱛᱯᱚᱛᱛᱤ ᱫᱚ ᱚᱸᱰᱮ ᱠᱷᱚᱱᱟᱜ ᱮᱨᱯᱚᱨᱮ ᱟᱞᱮ ᱥᱚᱸᱜᱮ ᱛᱮ ᱮᱨᱯᱚᱨᱮ ᱚᱱᱟ ᱫᱷᱚᱨᱚᱢ ᱵᱟᱵᱚᱫ ᱪᱟᱞᱟᱣᱮᱱᱟ᱾ ᱟᱫᱚ ᱟᱞᱮ ᱫᱚ ᱫᱷᱚᱨᱚᱢ, ᱛᱚ ᱱᱤᱛ ᱦᱟᱹᱵᱤᱡ ᱫᱷᱚᱨᱚᱢ ᱜᱮ ᱛᱟᱦᱮᱸᱭᱮᱱᱟ᱾ ᱟᱨ ᱫᱷᱚᱨᱚᱢ ᱵᱟᱨᱮᱛᱮ ᱦᱟᱸᱜ ᱥᱟᱹᱨᱤ ᱫᱷᱚᱨᱚᱢ ᱨᱮᱱ ᱥᱩᱥᱟᱹᱨᱤᱭᱟᱹ ᱠᱚᱦᱚᱸ ᱯᱮ ᱪᱮᱫ ᱤᱧ ᱞᱟᱹᱭᱟ, ᱟᱨ ᱱᱩᱠᱩ ᱱᱮᱛᱟ ᱠᱚᱦᱚᱸ ᱪᱮᱫ ᱤᱧ ᱞᱟᱹᱭᱟ, ᱩᱱᱠᱩ ᱫᱚ ᱦᱟᱸᱜ ᱚᱱᱟ ᱵᱟᱨᱮᱛᱮ ᱟᱫᱚ ᱚᱱᱟ ᱡᱟᱭᱜᱟ ᱡᱩᱢᱤ ᱥᱮᱱ ᱦᱚᱸ ᱞᱟᱹᱲᱦᱟᱹᱭ ᱫᱚ ᱪᱟᱞᱟᱜ ᱠᱟᱱ ᱛᱟᱞᱮᱭᱟ᱾ ᱚᱱᱟ ᱨᱮᱠᱚ ᱣᱟᱨᱱᱤᱝ ᱟᱹᱫᱤᱧᱟ ᱡᱮ ᱟᱢ ᱥᱟᱹᱨᱤ ᱨᱮᱢ ᱦᱤᱡᱩᱜ ᱠᱟᱱᱟ ᱥᱮ ᱵᱟᱝ, ᱥᱟᱹᱨᱤ ᱨᱮ ᱵᱟᱢ ᱦᱮᱡ ᱞᱮᱱᱠᱷᱟᱱ ᱡᱩᱢᱤ ᱞᱮ ᱫᱚᱠᱷᱚᱞᱟ᱾ ᱟᱪᱪᱷᱟ᱾ ᱡᱩᱢᱤ ᱫᱚᱠᱷᱚᱞ ᱮᱱᱟ᱾ ᱡᱩᱢᱤ ᱥᱚᱢᱯᱩᱨᱱᱚ ᱫᱚ ᱵᱟᱝ ᱫᱚᱠᱷᱚᱞ ᱞᱮᱱᱟ᱾ ᱯᱨᱚᱛᱷᱚᱢᱚᱛᱚ ᱱᱚᱣᱟ ᱨᱮ ᱵᱟᱜᱟᱱ ᱛᱟᱦᱮᱸ ᱞᱮᱱ ᱛᱤᱧᱟᱹ, ᱵᱟᱜᱟᱱ ᱠᱚ ᱢᱟᱜ ᱮᱫᱟ᱾ ᱟᱪᱪᱷᱟ, ᱟᱠᱚ ᱠᱚ, ᱚᱠᱚᱭ ᱠᱚ ᱫᱚᱠᱷᱚᱞ ᱠᱮᱫᱟ? ᱟᱠᱚ ᱠᱚ ᱫᱚᱠᱷᱚᱞ ᱠᱮᱫᱟ? ᱚᱱᱟ ᱫᱚ ᱦᱟᱸᱜ ᱥᱟᱹᱨᱤ ᱫᱷᱚᱨᱚᱢ ᱨᱮᱱ ᱡᱟᱦᱟᱸᱭ ᱠᱚ, ᱩᱱᱠᱩ ᱯᱟᱥᱴᱟ ᱨᱮᱱ᱾ ᱢᱤᱫ ᱵᱟᱨ ᱦᱚᱲᱟᱜ ᱧᱩᱛᱩᱢ ᱮᱢ ᱞᱟᱹᱭ ᱞᱮᱠᱷᱟᱱ? ᱢᱤᱫ ᱵᱟᱨ ᱦᱚᱲ ᱫᱚ ᱱᱤᱛᱚᱜ ᱫᱚ ᱢᱟᱹᱡᱷᱤ ᱦᱟᱲᱟᱢ ᱥᱩᱱᱤᱞ ᱦᱮᱢᱵᱨᱚᱢ ᱴᱷᱮᱱ ᱜᱮ ᱱᱚᱣᱟ ᱠᱷᱚᱵᱚᱨ ᱫᱚ ᱦᱟᱸᱜ ᱧᱟᱢᱚᱜᱼᱟ᱾ ᱟᱪᱪᱷᱟ᱾ ᱵᱟᱠᱤ ᱫᱚ ᱚᱱᱮᱠ ᱜᱩᱞᱟ ᱠᱚ ᱛᱟᱦᱮᱸ ᱞᱮᱱᱟ, ᱜᱚᱴᱟ ᱟᱹᱛᱩ ᱠᱚ ᱛᱟᱦᱮᱸ ᱞᱮᱱᱟ, ᱚᱠᱚᱭᱟᱜ ᱧᱩᱛᱩᱢ ᱤᱧ ᱞᱟᱹᱭ ᱠᱮᱫᱟ? ᱟᱠᱚ ᱡᱟᱦᱟᱸ ᱠᱚ ᱫᱟᱹᱵᱤᱭᱮᱫᱟ, ᱚᱱᱟ ᱫᱚ ᱵᱟᱝᱢᱟ ᱟᱢᱟᱜ ᱡᱟᱦᱟᱸ ᱦᱟᱥᱟ ᱛᱟᱦᱮᱸ ᱠᱟᱱᱟ, ᱚᱱᱟ ᱡᱟᱦᱟᱸ ᱨᱮᱠᱚᱨᱰ ᱠᱟᱱ ᱛᱟᱢᱟ, ᱚᱱᱟ ᱨᱮᱠᱚᱨᱰ ᱢᱟ ᱵᱟᱝᱢᱟ BLRO ᱦᱟᱛᱮ ᱜᱮ ᱟᱢ ᱠᱚ ᱦᱟᱹᱴᱤᱧ ᱟᱠᱟᱫ ᱢᱮᱭᱟ, ᱚᱱᱟ ᱛᱤᱱᱟᱹᱜ ᱥᱟᱹᱨᱤᱭᱟ? ᱟᱪᱪᱷᱟ, ᱟᱪᱪᱷᱟ, ᱚᱱᱟ ᱮ ᱵᱟᱹᱵᱩ, ᱨᱮᱠᱚᱨᱰ ᱪᱟᱹᱞᱩ᱾ ᱡᱟᱦᱟᱸ ᱤᱧᱟᱹᱜ ᱡᱩᱢᱤ ᱢᱤᱫᱴᱤᱡ ᱯᱞᱚᱴ ᱨᱮ ᱧᱟᱢ ᱫᱚᱨᱠᱟᱨ ᱥᱮ ᱵᱟᱨᱭᱟ ᱡᱚᱢ ᱨᱮ ᱧᱟᱢ ᱫᱚᱨᱠᱟᱨ, ᱠᱟᱹᱴᱤᱡ ᱜᱟᱱ ᱟᱯᱮ ᱴᱷᱮᱱ ᱢᱟ ᱟᱫᱚ ᱞᱟᱹᱭᱟᱹᱧ ᱯᱮ᱾ ᱵᱟ, ᱟᱞᱮ ᱫᱚ ᱩᱱᱠᱩ ᱴᱷᱮᱱ ᱡᱟᱦᱟᱸ ᱠᱟᱛᱷᱟ ᱞᱮ ᱦᱟᱛᱟᱣ ᱠᱟᱫᱟ, ᱟᱢ ᱴᱷᱮᱱ ᱚᱱᱟ ᱞᱮ, ᱟᱠᱚ ᱡᱟᱦᱟᱸ ᱠᱚ ᱫᱟᱹᱵᱤᱭᱮᱫᱟ, ᱟᱠᱚᱣᱟᱜ ᱫᱟᱹᱵᱤ ᱦᱩᱭᱩᱜ ᱠᱟᱱᱟ ᱡᱮ ᱚᱱᱟ ᱨᱮᱠᱚᱨᱰ ᱡᱟᱦᱟᱸ ᱦᱟᱥᱟ ᱠᱟᱱᱟ, ᱚᱱᱟ ᱦᱟᱥᱟ ᱫᱚ ᱵᱟᱹᱵᱩ, ᱚᱱᱟ ᱪᱟᱹᱞᱩᱭ ᱢᱮ᱾ ᱟᱢᱟᱜ ᱡᱟᱦᱟᱸ ᱨᱮᱠᱚᱨᱰ ᱠᱟᱱᱟ, ᱚᱱᱟ ᱫᱚ ᱟᱢ ᱠᱚ, ᱟᱢᱟᱜ ᱵᱟᱫ ᱠᱟᱛᱮ ᱡᱟᱦᱟᱸ ᱯᱷᱚᱨᱮᱥᱴ ᱞᱮᱱᱰ ᱠᱟᱱᱟ, ᱚᱱᱟ ᱵᱟᱝᱢᱟ ᱟᱠᱚ ᱠᱚ ᱜᱷᱮᱨᱟᱣ ᱠᱟᱫᱟ᱾ ᱦᱩᱭᱩᱜ ᱠᱟᱱᱟ, ᱟᱠᱚᱣᱟᱜ ᱡᱟᱦᱟᱸ ᱫᱟᱹᱵᱤ ᱠᱟᱱᱟ, ᱱᱚᱰᱮ ᱫᱚ ᱟᱯᱮᱭᱟᱜ ᱦᱟᱱᱟ ᱯᱚᱠᱠᱷᱚ ᱱᱚᱣᱟ ᱯᱚᱠᱠᱷᱚ ᱨᱟᱯᱟᱪᱟᱜ ᱦᱩᱭ ᱠᱟᱱᱟ᱾ ᱟᱞᱮ ᱱᱚᱣᱟ ᱫᱤᱥᱚᱢ ᱦᱚᱲ ᱴᱷᱮᱱ ᱥᱟᱹᱨᱤ ᱠᱟᱛᱷᱟ ᱥᱟᱵ ᱨᱟᱠᱟᱵ ᱨᱮᱱᱟᱜ ᱞᱮ ᱥᱟᱹᱨᱤ ᱠᱟᱛᱷᱟ ᱫᱚ ᱱᱤᱛᱚᱜ ᱫᱚ ᱤᱧ ᱫᱚ ᱯᱨᱚᱢᱟᱱ ᱪᱷᱟᱲᱟ ᱟᱨ ᱦᱮᱸ, ᱮᱠᱫᱚᱢ, ᱮᱠᱫᱚᱢ᱾ ᱟᱞᱮ ᱦᱚᱸ ᱯᱨᱚᱢᱟᱱ ᱪᱷᱟᱲᱟ ᱱᱟᱜ ᱵᱟᱞᱮ ᱯᱨᱚᱢᱟᱱ ᱥᱩᱨᱩᱯ ᱟᱫᱚᱧ ᱮᱢᱟ ᱯᱮᱭᱟ, ᱚᱱᱠᱟ ᱫᱚ ᱵᱟᱹᱧ ᱮᱢᱟ ᱯᱮᱭᱟ᱾ ᱱᱤᱦᱟᱹᱛ, ᱱᱤᱦᱟᱹᱛ, ᱯᱨᱚᱢᱟᱱ ᱪᱷᱟᱲᱟ ᱜᱮᱛᱚ᱾ ᱩᱱᱠᱩ ᱠᱚ ᱫᱟᱹᱵᱤᱭᱮᱫᱟ, ᱟᱯᱮ ᱤᱧᱟᱹᱜ ᱯᱨᱚᱢᱟᱱ ᱟᱸᱡᱚᱢ ᱯᱮ, ᱚᱱᱟ ᱛᱟᱞᱟᱛᱮ ᱠᱩᱞᱤᱧ ᱯᱮ, ᱮᱲᱮ ᱥᱮ ᱥᱟᱹᱨᱤ ᱠᱟᱱᱟ? ᱵᱟᱹᱵᱩ, ᱪᱟᱹᱞᱩᱭ ᱢᱮ᱾ ᱩᱱᱠᱩᱣᱟᱜ ᱫᱟᱹᱵᱤ ᱞᱟᱹᱭ ᱫᱟᱠᱚ ᱡᱮ ᱟᱠᱚ ᱡᱟᱦᱟᱸ BLRO ᱛᱟᱦᱮᱱ ᱛᱩᱞᱩᱡ ᱵᱟᱝᱢᱟ ᱚᱱᱟ ᱡᱟᱭᱜᱟ ᱠᱚ ᱦᱟᱯᱟᱴᱤᱧ ᱦᱩᱭ ᱠᱟᱱᱟ, ᱚᱱᱟ ᱛᱤᱱᱟᱹᱜ ᱥᱟᱹᱨᱤ? BLRO ᱛᱟᱦᱮᱱ ᱛᱮ ᱦᱟᱯᱟᱴᱤᱧ ᱦᱩᱭ ᱠᱟᱱᱟ, ᱚᱱᱟ ᱫᱚ ᱦᱟᱸᱜ ᱩᱱᱠᱩ ᱯᱨᱚᱢᱟᱱ ᱠᱚ ᱩᱫᱩᱜᱟ᱾ ᱟᱪᱪᱷᱟ᱾ ᱟᱪᱪᱷᱟ, ᱟᱪᱪᱷᱟ᱾ ᱦᱮᱸ, ᱚᱱᱟ ᱫᱚ ᱯᱨᱚᱢᱟᱱ ᱠᱚ ᱩᱫᱩᱜᱟ᱾ ᱴᱷᱤᱠ ᱜᱮᱭᱟ᱾ ᱟᱨ ᱤᱧ ᱥᱮᱫ ᱠᱷᱚᱱ ᱯᱨᱚᱢᱟᱱ ᱦᱟᱛᱟᱣ ᱛᱟᱵᱚᱱ ᱯᱮ᱾ ᱴᱷᱤᱠ ᱜᱮᱭᱟ᱾ ᱟᱨ ᱱᱤᱛᱚᱜ ᱛᱟᱦᱞᱮ ᱟᱯᱮ ᱚᱠᱟ ᱞᱮᱠᱟ ᱱᱚᱣᱟ ᱟᱛᱳ ᱨᱮ ᱟᱯᱮ ᱢᱮᱱᱟᱜ ᱟᱠᱟᱫ ᱯᱮᱭᱟ? ᱱᱤᱛᱚᱜ ᱦᱟᱹᱵᱤᱡ ᱟᱞᱮ ᱫᱚ ᱵᱟᱨ ᱨᱮᱜᱮ ᱢᱮᱱᱟᱜ ᱞᱮᱭᱟ᱾ ᱟᱪᱪᱷᱟ᱾ ᱚᱱᱟ ᱦᱚᱸ 12 ᱜᱷᱚᱨ᱾ ᱟᱞᱮ ᱱᱟᱦᱟᱜ ᱱᱟᱭᱠᱮ ᱵᱟᱫᱮ ᱟᱴ ᱜᱷᱚᱨ ᱢᱮᱱᱟᱜ ᱞᱮᱭᱟ᱾ ᱟᱪᱪᱷᱟ᱾ ᱟᱞᱮ ᱫᱚᱞᱮ ᱛᱟᱦᱮᱸ ᱠᱟᱱᱟ ᱮᱠᱪᱩᱭᱮᱞ 13 ᱜᱷᱚᱨ᱾ ᱟᱪᱪᱷᱟ᱾ ᱟᱨ 13 ᱜᱷᱚᱨ ᱨᱮ ᱪᱤᱠᱟᱹᱭᱮᱱᱟ ᱛᱟᱦᱞᱮ, ᱚᱱᱟ ᱠᱟᱹᱴᱤᱡ ᱤᱧ ᱞᱟᱹᱭ ᱛᱟᱵᱚᱱᱟ, ᱪᱮᱫᱟᱜ ᱞᱮ ᱠᱚᱢ ᱮᱱᱟ᱾ ᱩᱱᱤ ᱫᱚ ᱥᱟᱹᱨᱤ ᱫᱷᱚᱨᱚᱢ ᱨᱮ ᱪᱟᱞᱟᱣᱮᱱᱟ᱾ ᱟᱪᱪᱷᱟ᱾ ᱢᱤᱫᱴᱤᱡ ᱫᱚ᱾ ᱪᱮᱫ ᱞᱮᱠᱟᱛᱮ ᱪᱟᱞᱟᱣᱮᱱᱟ? ᱯᱚᱨᱟᱱ ᱢᱩᱨᱢᱩ ᱧᱩᱛᱩᱢᱟᱱ ᱢᱤᱫᱴᱤᱡ ᱦᱚᱲᱮ ᱛᱟᱦᱮᱸ ᱠᱟᱱᱟ, ᱩᱱᱤ ᱫᱚ ᱟᱞᱮ ᱚᱲᱟᱜ ᱵᱟᱠᱷᱳᱞ ᱨᱮ᱾ ᱩᱱᱤ ᱫᱚ ᱧᱤᱫᱟᱹ ᱠᱚ ᱠᱩᱴᱟᱹᱢ ᱜᱚᱡ ᱠᱮᱫᱮᱭᱟ᱾ ᱟᱪᱪᱷᱟ᱾ ᱮᱨᱯᱚᱨ ᱚᱠᱚᱭ ᱠᱚ ᱠᱩᱴᱟᱹᱢ ᱠᱮᱫᱮᱭᱟ? ᱟᱡ ᱨᱮᱱ ᱜᱤᱫᱽᱨᱟᱹ ᱯᱷᱟᱸᱥᱟᱣ ᱠᱟᱱᱟ, ᱱᱤᱛᱚᱜ ᱦᱟᱹᱵᱤᱡ ᱡᱮᱞ ᱨᱮ ᱢᱮᱱᱟᱭᱟ᱾ ᱚᱱᱟ ᱛᱟᱞᱟᱛᱮ ᱦᱟᱸᱜ ᱵᱟᱹᱵᱩ ᱚᱱᱟ ᱨᱮᱠᱚᱨᱰ ᱪᱟᱹᱞᱩᱭ ᱢᱮ, ᱪᱟᱹᱞᱩ ᱟᱠᱚ ᱢᱮ᱾ ᱟᱞᱮ ᱫᱚ ᱩᱱᱠᱩ ᱟᱞᱮ ᱥᱮᱫ ᱥᱟᱨᱱᱟ ᱫᱷᱚᱨᱚᱢ ᱛᱮᱜᱮᱞᱮ ᱜᱷᱟᱴ ᱞᱮ ᱨᱟᱠᱟᱵ ᱠᱮᱫ ᱠᱚᱣᱟ᱾ ᱟᱪᱪᱷᱟ᱾ ᱟᱥᱟᱲ ᱨᱮᱭᱟᱜ ᱢᱚᱴᱟᱢᱩᱴᱤ ᱚᱱᱟ ᱫᱚ 15/6 ᱨᱮ ᱜᱚᱡ ᱮᱱᱟᱭ ᱩᱱᱤ ᱯᱚᱨᱟᱱ ᱢᱩᱨᱢᱩ᱾ ᱟᱞᱮ ᱨᱟᱠᱟᱵ ᱠᱮᱫ ᱠᱚᱣᱟ 17 ᱨᱮ, ᱢᱟᱱᱮ 3 ᱫᱤᱱ ᱨᱮ᱾ ᱨᱟᱠᱟᱵ ᱠᱮᱫ ᱠᱚᱣᱟ, ᱨᱟᱠᱟᱵ ᱯᱚᱨᱮ ᱮᱨᱯᱚᱨᱮ ᱠᱚ ᱪᱟᱞᱟᱣᱮᱱᱟ ᱩᱱᱠᱩ ᱫᱚ ᱟᱵᱟᱨ ᱡᱩᱥᱴᱤ ᱵᱚᱸᱜᱟ ᱩᱱᱠᱩ ᱥᱮᱫ ᱥᱟᱹᱨᱤ ᱫᱷᱚᱨᱚᱢ ᱠᱚ ᱪᱟᱞᱟᱣᱮᱱᱟ᱾ ᱛᱚᱠᱷᱚᱱ ᱫᱚ ᱟᱵᱟᱨ ᱜᱷᱩᱨᱮ ᱟᱨᱚ ᱥᱟᱹᱨᱤ ᱫᱷᱚᱨᱚᱢ ᱦᱚᱲ ᱫᱚᱠᱚ ᱟᱨᱚ ᱩᱱᱠᱩ ᱫᱚᱠᱚ ᱜᱷᱩᱨᱮ ᱠᱚ ᱜᱷᱟᱴ ᱠᱚ ᱨᱟᱠᱟᱵ ᱠᱮᱫ ᱠᱚᱣᱟ᱾ ᱠᱩᱠᱞᱤ ᱟᱨ ᱢᱤᱫᱴᱟᱝ, ᱱᱚᱰᱮ ᱵᱟᱨ ᱯᱮ ᱫᱷᱟᱣ ᱠᱟᱛᱷᱟ ᱦᱤᱡᱩᱜ ᱠᱟᱱᱟ ᱥᱟᱹᱨᱤ ᱟᱨ ᱥᱟᱨᱱᱟ ᱫᱷᱚᱨᱚᱢ ᱱᱤᱭᱮ, ᱢᱮᱱᱠᱷᱟᱱ ᱩᱱᱠᱩ ᱡᱟᱦᱟᱸ ᱠᱚ ᱫᱟᱹᱵᱤᱭᱮᱫᱟ ᱡᱮ ᱟᱯᱮ ᱜᱮ ᱥᱟᱨᱱᱟ ᱫᱷᱚᱨᱚᱢ ᱨᱮ ᱵᱟᱝ ᱯᱮ ᱪᱟᱞᱟᱣ ᱠᱟᱱᱟ, ᱥᱟᱹᱨᱤ ᱫᱷᱚᱨᱚᱢ ᱫᱚ ᱛᱟᱦᱮᱸ ᱠᱟᱱ ᱜᱮᱭᱟ᱾ ᱟᱫᱚ ᱚᱱᱟ ᱫᱚ ᱩᱱᱠᱩ ᱴᱷᱮᱱ ᱚᱱᱟ ᱯᱨᱚᱢᱟᱱ ᱫᱚᱢ ᱧᱟᱢᱟ ᱦᱟᱸᱜ, ᱪᱮᱫ ᱞᱮᱠᱟ ᱠᱟᱛᱮ ᱥᱟᱹᱨᱤ ᱫᱷᱚᱨᱚᱢ ᱞᱮ ᱪᱟᱞᱟᱣᱮᱱᱟ ᱥᱮ ᱪᱮᱫ ᱞᱮᱠᱟ ᱥᱟᱨᱱᱟ ᱞᱮ ᱪᱟᱞᱟᱣᱮᱱᱟ, ᱚᱱᱟ ᱫᱚ ᱩᱱᱠᱩ ᱠᱚ ᱩᱫᱩᱜᱟ, ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱩᱱᱠᱩᱣᱟᱜ ᱠᱟᱛᱷᱟ ᱫᱚ ᱟᱞᱚᱢ ᱠᱩᱞᱤᱧᱟ᱾ ᱴᱷᱤᱠ᱾ ᱚᱱᱟ ᱫᱚ ᱤᱧ ᱥᱮᱫ ᱠᱷᱚᱱ ᱡᱟᱦᱟᱸ ᱵᱚᱠᱛᱚᱵᱵᱚ ᱟᱢᱮᱢ ᱦᱟᱛᱟᱣ ᱮᱫᱟ, ᱚᱱᱟ ᱦᱟᱛᱟᱣ ᱢᱮ, ᱩᱱᱠᱩᱣᱟᱜ ᱠᱟᱛᱷᱟ ᱫᱚ ᱤᱧ ᱫᱚ ᱵᱟᱝ, ᱟᱫᱚ ᱩᱱᱠᱩ ᱡᱟᱦᱟᱸ ᱟᱞᱮ ᱞᱮ ᱪᱟᱞᱟᱣᱮᱱᱟ, ᱵᱟᱞᱮ ᱪᱟᱞᱟᱣᱮᱱᱟ, ᱚᱱᱟ ᱫᱚ ᱦᱟᱸᱜ ᱢᱤᱫ ᱢᱤᱱᱤᱴ᱾ ᱟᱫᱚ ᱟᱯᱮ ᱛᱟᱞᱟ ᱨᱮᱜᱮ ᱛᱚ ᱨᱟᱯᱟᱪᱟᱜ ᱦᱩᱭ ᱟᱠᱟᱱᱟ᱾ ᱟᱞᱮᱭᱟᱜ ᱫᱚ ᱠᱩᱠᱞᱤ ᱫᱚ ᱪᱮᱫ ᱦᱚᱸ ᱵᱟᱝ ᱠᱟᱱᱟ, ᱩᱱᱠᱩᱣᱟᱜ ᱠᱟᱛᱷᱟ ᱟᱞᱮ ᱞᱮ ᱥᱟᱵ ᱨᱟᱠᱟᱵ ᱮᱫᱟ᱾ ᱠᱟᱛᱷᱟ ᱴᱷᱮᱱ ᱠᱷᱚᱱ ᱫᱚ ᱚᱱᱟ ᱠᱚᱫᱚ ᱯᱨᱚᱢᱟᱱ ᱵᱟᱝ, ᱟᱫᱚ ᱟᱞᱮ ᱛᱚᱞᱮ ᱦᱮᱡ ᱟᱠᱟᱱᱟ ᱚᱱᱟ ᱠᱷᱟᱹᱛᱤᱨ ᱜᱮ᱾ ᱚᱱᱟ ᱠᱟᱛᱷᱟ ᱜᱮ ᱟᱞᱮ ᱫᱚᱞᱮ ᱞᱟᱹᱭᱟ᱾ ᱟᱨ ᱟᱢ ᱡᱟᱦᱟᱸᱢ ᱫᱟᱹᱵᱤᱭᱟ, ᱚᱱᱟ ᱠᱟᱛᱷᱟ ᱟᱞᱮ ᱩᱱᱠᱩ ᱴᱷᱮᱱ ᱞᱮ ᱞᱟᱹᱭᱟ᱾ ᱟᱨ ᱦᱟᱸᱜ ᱚᱱᱮ ᱡᱟᱦᱟᱸ ᱠᱚ ᱞᱟᱹᱭ ᱠᱮᱫᱟ ᱡᱮ ᱱᱚᱰᱮ ᱞᱮ ᱨᱟᱯᱟᱜ ᱮᱫ ᱠᱚᱣᱟ, ᱚᱱᱟ ᱫᱚ ᱩᱱᱠᱩ ᱯᱨᱚᱢᱟᱱ ᱠᱚ ᱩᱫᱩᱜᱟ᱾ ᱟᱨ ᱢᱤᱫᱴᱟᱝ ᱠᱟᱛᱷᱟ ᱠᱚ ᱞᱟᱹᱭ ᱮᱫᱟ ᱠᱚ, ᱵᱟᱝᱢᱟ ᱜᱚᱰ ᱴᱟᱺᱰᱤ ᱡᱟᱦᱟᱸ ᱢᱮᱱᱟᱜᱼᱟ, ᱦᱮᱸ᱾ ᱚᱱᱟ ᱜᱚᱰ ᱦᱟᱥᱟ, ᱚᱱᱟ ᱡᱚᱵᱚᱨᱫᱚᱥ ᱫᱚᱠᱷᱚᱞ ᱟᱠᱟᱱᱟ ᱟᱨ ᱚᱱᱟ ᱠᱚᱨᱮ ᱯᱮ ᱱᱚᱜᱨᱟ ᱟᱠᱟᱫᱟ᱾ ᱦᱮᱸ, ᱴᱷᱤᱠ᱾ ᱚᱱᱟ ᱪᱮᱫ ᱛᱤᱱᱟᱹᱜ? ᱟᱫᱚ ᱦᱟᱸᱜ ᱚᱱᱟ ᱫᱚ ᱩᱱᱠᱩ ᱴᱷᱮᱱ ᱦᱟᱸᱜ ᱱᱚᱜᱨᱟ ᱟᱠᱟᱫᱟᱞᱮ᱾ ᱤᱧ ᱫᱟᱜ ᱥᱮᱫ ᱤᱧ ᱫᱩᱲᱩᱵ ᱠᱟᱱᱟ, ᱱᱤᱥᱪᱚᱭ ᱠᱚ ᱩᱱᱠᱩᱣᱟᱜ ᱯᱨᱚᱢᱟᱱ ᱢᱮᱱᱟᱜ ᱛᱟᱠᱚᱣᱟ᱾ ᱟᱨ ᱟᱞᱮ ᱦᱟᱸᱜ, ᱤᱧ ᱫᱚ ᱰᱮᱞᱤ ᱜᱮ ᱦᱚᱭᱛᱳᱧ ᱫᱟᱜ ᱥᱮᱡᱟ, ᱱᱚᱝᱠᱟ ᱦᱚᱭᱛᱳ ᱠᱚ ᱧᱮᱞ ᱟᱠᱟᱫᱤᱧ ᱜᱮᱭᱟ᱾ ᱟᱫᱚ ᱚᱱᱟ ᱫᱚ ᱦᱟᱸᱜ ᱚᱠᱚᱭᱴᱟᱜ ᱞᱟᱹᱭ ᱠᱮᱫᱟᱭ ᱜᱚᱝᱠᱮ? ᱥᱩᱱᱤᱞ ᱢᱟᱹᱡᱷᱤ ᱛᱚ᱾ ᱦᱮᱸ᱾ ᱟᱫᱚ ᱥᱩᱱᱤᱞ ᱢᱟᱹᱡᱷᱤ, ᱚᱱᱟ ᱫᱚ ᱥᱩᱱᱤᱞ ᱢᱟᱹᱡᱷᱤ ᱦᱟᱸᱜ ᱯᱨᱚᱢᱟᱱ᱾ ᱟᱛᱳ ᱜᱟᱶᱞᱟ ᱠᱷᱚᱱ᱾ ᱚᱱᱟ ᱫᱚ ᱟᱛᱳ ᱜᱟᱶᱞᱟ ᱥᱩᱱᱤᱞ ᱢᱟᱹᱡᱷᱤ ᱜᱮ ᱯᱨᱚᱢᱟᱱ ᱫᱚ ᱩᱫᱩᱜᱟ ᱡᱮ ᱤᱧ ᱫᱚ ᱰᱮᱞᱤ ᱦᱟᱸᱜ ᱜᱚᱸᱥᱟᱭᱨᱟ ᱟᱨᱤᱧ ᱫᱟᱜ ᱥᱮᱡᱟ ᱟᱨ ᱚᱱᱟ ᱤᱭᱟᱹ᱾ ᱦᱳᱭ᱾ ᱴᱷᱤᱠ᱾ ᱚᱱᱟ ᱜᱚᱰ ᱦᱟᱥᱟ ᱵᱟᱝᱢᱟ ᱚᱱᱟ ᱟᱯᱮ ᱯᱮ ᱫᱚᱠᱷᱚᱞ ᱞᱮᱫᱟ, ᱚᱱᱟ ᱛᱤᱱᱟᱹᱜ ᱥᱟᱹᱨᱤᱭᱟ? ᱜᱚᱰ ᱦᱟᱥᱟ ᱢᱮᱱᱛᱮ ᱫᱚ ᱫᱚᱠᱷᱚᱞ ᱵᱟᱹᱱᱩᱜ ᱛᱟᱵᱚ ᱛᱚ, ᱜᱨᱟᱣᱩᱱᱰ ᱡᱤᱨᱳ ᱨᱮᱯᱮ ᱦᱮᱡ ᱟᱠᱟᱱᱟ, ᱱᱤᱛᱚᱜ ᱫᱚ ᱦᱟᱸᱜ ᱵᱚᱱ ᱧᱮᱞᱟ᱾ ᱴᱷᱤᱠ᱾ ᱛᱤᱱᱟᱹᱜ ᱜᱟᱱ ᱞᱮ ᱫᱚᱠᱷᱚᱞ ᱟᱠᱟᱫᱟ, ᱵᱟᱝᱞᱮ ᱫᱚᱠᱷᱚᱞ ᱟᱠᱟᱫᱟ᱾ ᱟᱞᱮᱭᱟᱜ ᱱᱚᱣᱟ ᱡᱩᱢᱤ ᱨᱮ ᱦᱚᱸᱜᱼᱚᱭ ᱡᱟᱦᱟᱸ ᱴᱷᱮᱡ ᱵᱚᱱ ᱫᱩᱲᱩᱵ ᱠᱟᱱ, ᱯᱨᱟᱭ ᱢᱚᱴᱟᱢᱩᱴᱤ ᱵᱟᱵᱟᱭ ᱜᱚᱡ ᱪᱟᱞᱟᱣᱮᱱᱟ, ᱢᱤᱫ ᱯᱤᱲᱦᱤ ᱦᱩᱭᱱᱟ, ᱟᱨ ᱤᱧᱟᱹᱜ ᱯᱤᱲᱦᱤ ᱢᱚᱴᱟᱢᱩᱴᱤ ᱛᱮᱦᱮᱧ ᱤᱧᱟᱹᱜ ᱦᱟᱸᱜ ᱯᱨᱟᱭ 50 ᱵᱚᱪᱷᱚᱨ ᱦᱩᱭᱱᱟ᱾ ᱛᱟᱦᱞᱮ ᱰᱮᱲ ᱯᱤᱲᱦᱤ ᱞᱮᱠᱟ ᱪᱟᱞᱟᱜ ᱠᱟᱱ ᱛᱤᱧᱟᱹ᱾ ᱦᱮᱸ, ᱯᱩᱡᱟᱹ ᱯᱟᱥᱟ ᱨᱮᱭᱟᱜ ᱫᱚ ᱠᱳᱱᱳ ᱚᱥᱩᱵᱤᱫᱷᱟ ᱫᱚ ᱵᱟᱝ ᱦᱩᱭ ᱠᱟᱱᱟ᱾ ᱛᱚᱵᱮ ᱚᱠᱟ ᱞᱮᱠᱟᱨᱮ ᱦᱩᱭᱩᱜ ᱠᱟᱱᱟ ᱦᱟᱸᱜ, ᱚᱱᱟ ᱫᱚ ᱩᱱᱠᱩ ᱠᱚ ᱩᱫᱩᱜᱟ᱾ ᱟᱨ ᱢᱤᱫᱴᱮᱱ ᱠᱟᱛᱷᱟ ᱜᱚᱢᱠᱮ, ᱡᱟᱦᱟᱸ ᱞᱮᱠᱟᱢ ᱞᱟᱹᱭ ᱠᱮᱫᱟ ᱵᱟᱨ ᱨᱮ ᱢᱮᱱᱟᱜ ᱯᱮᱭᱟ, ᱮᱱᱠᱷᱟᱱ ᱫᱚ ᱚᱱᱛᱮ ᱠᱚ ᱥᱮᱱ ᱦᱚᱪᱚ ᱟᱯᱮ ᱠᱟᱱᱟ ᱥᱮ ᱵᱟᱝᱟ, ᱚᱠᱟ ᱞᱮᱠᱟ? ᱱᱤᱛᱚᱜ ᱦᱟᱹᱵᱤᱡ ᱫᱚ ᱦᱟᱸᱜ, ᱦᱚᱞᱟ ᱢᱟᱦᱫᱮᱨ ᱜᱮ ᱟᱵᱟᱨ ᱠᱚ ᱡᱷᱟᱢᱮᱞᱟ ᱞᱮᱫ ᱞᱮᱭᱟ ᱡᱮ ᱪᱮᱫᱟᱜ ᱯᱮ ᱛᱟᱲᱟᱢ ᱮᱫᱟ᱾ ᱟᱫᱚ ᱚᱱᱟ ᱫᱚ ᱚᱠᱟ ᱨᱮᱠᱚ ᱢᱟᱱᱮ ᱢᱮᱛᱟ ᱯᱮ ᱠᱟᱱᱟ? ᱚᱱᱟ ᱫᱚ ᱦᱟᱸᱜ ᱚᱱᱟ ᱥᱮ ᱚᱱᱟ ᱡᱟᱢᱛᱟᱞ ᱥᱮ ᱦᱟᱸᱜ ᱦᱟᱥᱟ ᱠᱚ ᱥᱮᱱ ᱫᱚ ᱱᱤᱛᱚᱜ ᱥᱚᱨᱟᱥᱴᱨᱚ ᱠᱟᱱ ᱛᱟᱵᱚᱱᱟ ᱛᱚ᱾ ᱟᱫᱚ ᱱᱟᱦᱟᱜ ᱚᱱᱟ ᱦᱚᱛᱮ ᱛᱮ ᱠᱚ ᱡᱷᱟᱢᱮᱞᱟ ᱠᱮᱫ ᱠᱚᱣᱟ ᱡᱮ ᱟᱞᱮᱭᱟᱜ ᱵᱟᱲᱜᱮ ᱥᱮ ᱚᱛ ᱛᱮᱫᱚ ᱪᱮᱫᱟᱜ ᱯᱮ ᱛᱟᱲᱟᱢ ᱮᱫᱟ? ᱚ, ᱛᱟᱦᱚᱞᱮ ᱵᱟᱹᱫᱽ ᱠᱚᱦᱚᱸ ᱵᱟᱝ ᱠᱚ ᱥᱮᱱ ᱦᱚᱪᱚ ᱟᱯᱮ ᱠᱟᱱᱟ, ᱚᱠᱟ ᱞᱮᱠᱟ? ᱵᱟᱝ ᱪᱟᱞᱟᱜ, ᱩᱱᱠᱩᱣᱟᱜ ᱠᱟᱛᱷᱟ ᱫᱚ ᱚᱱᱠᱟ ᱠᱟᱱ ᱜᱮᱭᱟ, ᱛᱚᱵᱮ ᱟᱞᱮ ᱫᱚᱞᱮ ᱛᱟᱲᱟᱢ ᱜᱮᱭᱟ᱾ ᱟᱯᱮ ᱫᱚᱯᱮ ᱚᱱᱟ ᱠᱚ ᱟᱞᱮ ᱫᱚᱞᱮ ᱛᱟᱲᱟᱢᱮᱫ ᱜᱮᱭᱟ᱾ ᱟᱨ ᱚᱱᱟ ᱞᱮᱠᱟᱛᱮ ᱦᱟᱸᱜ ᱟᱨᱚ ᱯᱨᱚᱢᱟᱱ ᱠᱚ ᱮᱢᱟ᱾ ᱴᱷᱤᱠ᱾ ᱮ ᱵᱟᱹᱵᱩ, ᱯᱨᱚᱢᱟᱱ ᱮᱢᱟ ᱠᱚᱢ ᱥᱮ᱾ ᱚᱱᱟ ᱥᱳᱥᱟᱞ ᱢᱤᱰᱤᱭᱟ ᱨᱮ ᱡᱟᱦᱟᱸ ᱵᱷᱟᱭᱨᱟᱞᱚᱜ ᱠᱟᱱ ᱫᱚ, ᱢᱟᱱᱮ ᱚᱥᱳᱠ ᱦᱮᱢᱵᱨᱚᱢ ᱫᱚ ᱩᱱᱤ ᱫᱚ ᱪᱤᱞᱤ ᱠᱟᱱᱟ ᱟᱛᱳ ᱨᱮ? ᱚᱥᱳᱠ ᱦᱮᱢᱵᱨᱚᱢ ᱫᱚ ᱦᱟᱸᱜ ᱱᱤᱛᱚᱜ ᱫᱚ ᱟᱞᱮ ᱫᱚ ᱥᱟᱹᱨᱤ ᱫᱷᱚᱨᱚᱢ ᱱᱮᱛᱟ ᱢᱮᱱᱛᱮ ᱞᱮ ᱩᱨᱩᱢᱮᱭᱟ᱾ ᱡᱟᱭᱦᱳᱠ, ᱟᱞᱮ ᱫᱚ ᱥᱟᱹᱨᱤ ᱫᱷᱚᱨᱚᱢ ᱱᱮᱛᱟ ᱠᱟᱱᱟ, ᱟᱞᱮ ᱫᱚ ᱠᱷᱟᱨᱟᱯ ᱫᱚ ᱚᱱᱟ ᱫᱚ ᱵᱟᱝᱞᱮ ᱢᱮᱱᱟ᱾ ᱴᱷᱤᱠ ᱜᱮᱭᱟ, ᱟᱵᱚᱣᱟᱜ ᱠᱟᱹᱢᱤ ᱠᱟᱱᱟ, ᱠᱟᱹᱢᱤ ᱦᱚᱪᱚᱣᱟᱭ᱾ ᱦᱮᱸ, ᱟᱨ ᱟᱞᱮ ᱦᱚᱸ ᱥᱟᱨᱱᱟ ᱨᱮᱱ ᱦᱟᱸᱜ, ᱟᱞᱮ ᱨᱮᱱ ᱫᱚ ᱥᱟᱨᱫᱟ ᱯᱨᱚᱥᱟᱫᱽ ᱠᱟᱱ ᱛᱟᱞᱮᱭᱟᱭ ᱥᱮᱸᱜᱮᱞ ᱯᱨᱮᱥᱤᱰᱮᱱᱴ᱾ ᱤᱧ ᱫᱚ ᱦᱟᱸᱜ ᱢᱚᱴᱟᱢᱩᱴᱤ ᱫᱷᱚᱨᱚᱢ ᱞᱮᱠᱟ ᱨᱮᱠᱚ ᱫᱚᱦᱚ ᱟᱠᱟᱫᱤᱧᱟ᱾ ᱟᱪᱪᱷᱟ, ᱟᱪᱪᱷᱟ᱾ ᱢᱟᱱᱮ ᱞᱟᱦᱟ ᱫᱚ ᱥᱟᱹᱨᱤ ᱤᱧ ᱫᱚ ᱦᱟᱸᱜ, ᱤᱧ ᱫᱚ ᱥᱟᱹᱨᱤ ᱫᱷᱚᱨᱚᱢ ᱨᱮᱦᱚᱸ ᱵᱟᱹᱧ ᱪᱟᱞᱟᱣ ᱟᱠᱟᱱᱟ, ᱢᱤᱴᱤᱝ ᱢᱤᱪᱷᱤᱞ ᱫᱚ ᱵᱟᱹᱧ ᱪᱟᱞᱟᱜᱼᱟ᱾ ᱵᱟᱝ ᱛᱟᱦᱮᱸ ᱠᱟᱱᱟ᱾ ᱥᱟᱨᱱᱟ ᱨᱮᱦᱚᱸ ᱵᱟᱹᱧ ᱪᱟᱞᱟᱜ ᱠᱟᱱ ᱛᱟᱦᱮᱱᱟ, ᱛᱚᱵᱮ ᱱᱤᱛ ᱫᱚ ᱦᱟᱸᱜ ᱱᱚᱣᱟ ᱦᱩᱭ ᱯᱚᱨ ᱫᱚ ᱥᱟᱨᱱᱟ ᱨᱤᱧ ᱪᱟᱞᱟᱜ ᱠᱟᱱᱟ᱾ ᱟᱪᱪᱷᱟ᱾ ᱠᱟᱛᱷᱟ ᱵᱟᱝ, ᱫᱷᱚᱨᱚᱢ ᱯᱚᱨᱮ ᱫᱚ ᱛᱤᱥᱮᱢ ᱪᱟᱞᱟᱣ ᱮᱱᱟ? ᱟᱢ ᱥᱟᱨᱱᱟ ᱫᱷᱚᱨᱚᱢ ᱱᱚᱜᱼᱚᱭ ᱡᱮᱢ ᱪᱟᱞᱟᱣ ᱮᱱᱟ, ᱩᱱ ᱫᱚ ᱢᱟ ᱥᱟᱹᱨᱤ ᱥᱟᱨᱱᱟ ᱨᱮᱱᱟᱜ ᱠᱟᱛᱷᱟ ᱵᱟᱝ ᱦᱮᱡ ᱟᱠᱟᱱᱟ᱾ ᱢᱮᱱᱠᱷᱟᱱ ᱥᱟᱨᱱᱟ ᱫᱷᱚᱨᱚᱢ ᱡᱟᱦᱟᱸ ᱤᱧ ᱯᱨᱟᱭ ᱟᱵᱚ ᱫᱚ ᱢᱚᱴᱟᱢᱩᱴᱤ ᱦᱟᱸᱜ ᱩᱱ ᱫᱚ ᱱᱚᱰᱮ ᱫᱚ ᱫᱷᱚᱨᱚᱢ ᱨᱟᱯᱟᱪᱟᱜ ᱠᱚᱫᱚ ᱵᱟᱝ ᱛᱟᱦᱮᱸ ᱞᱮᱱ ᱛᱟᱞᱮᱭᱟ ᱛᱚ᱾ ᱟᱞᱮ ᱫᱚ ᱢᱚᱴᱟᱢᱩᱴᱤ ᱤᱧ ᱫᱚ 2022 ᱨᱮᱜᱮ ᱥᱟᱨᱱᱟ ᱫᱷᱚᱨᱚᱢ ᱯᱨᱮᱥᱤᱰᱮᱱᱴ ᱤᱧ ᱛᱟᱦᱮᱸ ᱠᱟᱱᱟ᱾ 2022᱾ ᱱᱚᱜᱼᱚ ᱱᱟ ᱜᱮ ᱫᱚᱨᱠᱟᱨ ᱛᱟᱦᱮᱸ ᱞᱮᱱᱟ᱾ ᱱᱚᱣᱟ ᱠᱞᱤᱭᱟᱨ, ᱱᱚᱜᱼᱚᱭ ᱡᱮ ᱱᱚᱰᱮ ᱟᱹᱛᱩ ᱫᱤᱥᱚᱢ ᱦᱚᱲ ᱠᱚ ᱵᱟᱲᱟᱭᱮᱫᱟ ᱡᱮ ᱟᱢ ᱫᱚ 2022 ᱨᱮᱜᱮ ᱥᱟᱨᱱᱟ ᱫᱷᱚᱨᱚᱢ ᱫᱚᱢ ᱪᱟᱞᱟᱣ ᱞᱮᱱᱟ, ᱢᱮᱱᱠᱷᱟᱱ ᱟᱯᱮᱭᱟᱜ ᱡᱟᱦᱟᱸ ᱚᱱᱟ 2022 ᱠᱷᱚᱱᱟᱜ ᱮᱴᱠᱮᱴᱚᱬᱮ ᱫᱚ ᱵᱟᱝ ᱠᱟᱱ ᱛᱟᱯᱮᱭᱟ᱾ ᱛᱟᱦᱮᱸ ᱞᱮᱱᱟ ᱠᱤ ᱫᱷᱚᱨᱚᱢ ᱱᱤᱭᱮ? 2022 ᱠᱚᱨᱮ ᱫᱚ ᱟᱞᱮᱭᱟᱜ ᱮᱴᱠᱮᱴᱚᱬᱮ ᱫᱷᱚᱨᱚᱢ, ᱟᱞᱮ ᱫᱷᱚᱨᱚᱢ ᱱᱤᱭᱮ ᱛᱮ ᱨᱟᱯᱟᱪᱟᱜ ᱜᱮ ᱵᱟᱝ ᱛᱟᱦᱮᱸ ᱞᱮᱱ ᱛᱟᱞᱮᱭᱟ ᱱᱚᱣᱟ ᱟᱹᱛᱩ ᱨᱮ᱾ ᱡᱟᱦᱟᱸ ᱞᱮ ᱠᱟᱹᱢᱤᱭᱟ, ᱥᱚᱸᱜᱮ ᱜᱮᱞᱮ ᱠᱟᱹᱢᱤᱭᱟ᱾ ᱟᱨ ᱫᱷᱚᱨᱚᱢ ᱱᱤᱭᱮ ᱨᱟᱯᱟᱪᱟᱜ ᱫᱚ ᱟᱯᱮᱭᱟᱜ ᱫᱚ ᱱᱚᱣᱟ ᱥᱮ ᱱᱚᱣᱟ ᱮᱴᱠᱮᱴᱚᱬᱮ ᱫᱚ ᱟᱯᱮᱭᱟᱜ ᱢᱮᱱ ᱚᱱᱟ ᱦᱟᱥᱟ ᱟᱨ ᱯᱚᱨᱮ ᱠᱷᱚᱱ ᱜᱮ ᱟᱯᱮᱭᱟᱜ ᱠᱟᱹᱭᱡᱟᱹ ᱠᱷᱟᱹᱯᱟᱹᱨᱤ ᱫᱚ ᱵᱟᱹᱲᱛᱤ ᱠᱟᱱᱟ᱾ ᱦᱮᱸ, ᱱᱟᱭᱠᱮ ᱵᱚᱫᱚᱞ ᱡᱚᱠᱷᱚᱱ ᱥᱩᱨᱩ ᱮᱱᱟ, ᱯᱚᱨᱮ ᱠᱷᱚᱱ ᱚᱱᱮ ᱵᱟᱹᱧ ᱞᱟᱹᱭ ᱠᱮᱫ, ᱟᱠᱷᱲᱟ ᱨᱮ ᱦᱟᱸᱜ ᱞᱮ ᱤᱭᱟᱹᱭᱮᱱᱟ, ᱮᱱ ᱦᱤᱞᱳᱜ ᱠᱷᱚᱱ ᱜᱮ ᱟᱞᱮ ᱚᱱᱟ ᱫᱷᱚᱨᱚᱢ ᱫᱚ ᱥᱩᱨᱩᱭᱮᱱᱟ᱾ ᱟᱨ ᱵᱟᱝᱠᱷᱟᱱ ᱟᱞᱮ ᱫᱚ ᱥᱚᱸᱜᱮ ᱛᱮᱜᱮ ᱥᱟᱱᱟᱢᱟᱜ ᱞᱮ ᱠᱟᱹᱢᱤ ᱠᱟᱱᱟ᱾ ᱴᱷᱤᱠ ᱜᱮᱭᱟ, ᱢᱟᱱᱮ ᱫᱷᱚᱨᱚᱢ ᱱᱤᱭᱮ ᱫᱚ ᱟᱯᱮᱭᱟᱜ ᱫᱚ ᱠᱳᱱᱳ ᱨᱟᱯᱟᱪᱟᱜ ᱜᱮ ᱵᱟᱝ ᱛᱟᱦᱮᱸ ᱠᱟᱱᱟ, ᱢᱮᱱᱠᱷᱟᱱ ᱟᱯᱮᱭᱟᱜ ᱵᱟᱝ, ᱡᱮ ᱦᱤᱞᱳᱜ ᱠᱷᱚᱱ ᱦᱟᱸᱜ ᱟᱞᱮᱭᱟᱜ ᱚᱱᱟ ᱟᱠᱷᱲᱟ ᱨᱮ ᱡᱟᱦᱟᱸ ᱞᱟᱹᱭ ᱠᱤᱫᱟᱹᱧ ᱛᱟᱯᱟᱢ ᱦᱩᱭᱱᱟ, ᱮᱱ ᱦᱤᱞᱳᱜ ᱠᱷᱚᱱ ᱫᱚ ᱚᱱᱟ ᱫᱷᱚᱨᱚᱢ ᱠᱚ ᱜᱮ ᱪᱟᱞᱟᱣ ᱮᱱᱟ᱾ ᱢᱟᱱᱮ ᱟᱢ ᱜᱚᱢᱠᱮᱢ ᱞᱟᱹᱭ ᱠᱮᱫᱟ ᱡᱮ 22 ᱥᱟᱞ ᱠᱷᱚᱱ ᱫᱚ ᱟᱢ ᱫᱚ ᱥᱟᱨᱱᱟ ᱫᱷᱚᱨᱚᱢ ᱨᱮᱢ ᱛᱟᱦᱮᱸ ᱠᱟᱱᱟ, ᱢᱮᱱᱠᱷᱟᱱ ᱚᱱᱟ ᱩᱱ ᱥᱚᱢᱚᱭ ᱠᱤ ᱟᱯᱮᱭᱟᱜ ᱠᱳᱱᱳ ᱨᱟᱯᱟᱪᱟᱜ ᱦᱩᱭ ᱞᱮᱱᱟ ᱫᱷᱚᱨᱚᱢ ᱱᱤᱭᱮ? ᱵᱟᱝ, ᱚᱱᱟ ᱞᱟᱦᱟ ᱫᱚ ᱟᱞᱮᱭᱟᱜ ᱫᱚ ᱱᱚᱣᱟ ᱟᱹᱛᱩ ᱨᱮᱫᱚ ᱫᱷᱚᱨᱚᱢ ᱱᱤᱭᱮ ᱛᱮ ᱨᱟᱯᱟᱪᱟᱜ ᱫᱚ ᱦᱟᱸᱜ ᱩᱱᱠᱩ ᱫᱚ ᱥᱟᱹᱨᱤ ᱫᱷᱚᱨᱚᱢ ᱦᱚᱲ ᱫᱚ ᱠᱟᱹᱴᱤᱡ ᱥᱟᱨᱱᱟ ᱫᱚ ᱵᱟᱝ ᱠᱚ ᱠᱩᱥᱤᱜ ᱠᱟᱱ ᱛᱟᱦᱮᱱ ᱜᱮᱭᱟ, ᱛᱚᱵᱩ ᱢᱚᱴᱟᱢᱩᱴᱤ ᱱᱚᱝᱠᱟ ᱨᱟᱯᱟᱪᱟᱜ ᱠᱚᱫᱚ ᱵᱟᱝ ᱛᱟᱦᱮᱸ ᱠᱟᱱᱟ᱾ ᱴᱷᱤᱠ᱾ ᱟᱯᱮᱭᱟᱜ ᱫᱚ ᱚᱱᱮ ᱨᱟᱯᱟᱪᱟᱜ ᱫᱚ ᱛᱟᱦᱮᱸ ᱠᱟᱱᱟ, ᱟᱞᱮ ᱨᱮᱱ ᱱᱤᱨᱢᱚᱞ ᱥᱚᱵᱷᱟᱯᱚᱛᱤ ᱛᱟᱦᱮᱸ ᱠᱟᱱᱟᱭ, ᱩᱱᱤ ᱢᱚᱴᱟᱢᱩᱴᱤ 2003 ᱠᱚᱨᱮ ᱠᱷᱚᱱ ᱜᱮ ᱥᱟᱨᱚᱫᱟ ᱟᱨ ᱱᱤᱨᱢᱚᱞ, ᱩᱱᱨᱮ ᱦᱚᱭᱛᱳ ᱠᱚ ᱮᱠᱴᱩ ᱠᱚ ᱫᱷᱟᱢᱠᱟᱣ ᱵᱟᱲᱟᱭᱮᱫ ᱠᱤᱱ ᱛᱟᱦᱮᱱ ᱜᱮ, ᱠᱤᱱᱛᱩ ᱱᱚᱝᱠᱟ ᱛᱮᱦᱮᱧ ᱡᱟᱦᱟᱸ ᱞᱮᱠᱟ ᱪᱟᱞᱟᱜ ᱠᱟᱱ ᱛᱟᱞᱮᱭᱟ ᱚᱱᱠᱟ ᱫᱚ ᱵᱟᱝ ᱛᱟᱦᱮᱸ ᱠᱟᱱᱟ᱾ ᱟᱪᱪᱷᱟ, ᱟᱢ ᱡᱟᱦᱟᱸᱢ ᱞᱟᱹᱭ ᱠᱮᱫ ᱫᱚ ᱚᱱᱟ ᱡᱮ ᱦᱟᱱᱛᱮ ᱱᱟᱛᱮ ᱟᱞᱮ ᱠᱚ ᱮᱥᱮᱫ ᱮᱫ ᱞᱮᱭᱟ, ᱟᱨ ᱡᱟᱦᱟᱸ ᱩᱱᱠᱩᱣᱟᱜ ᱡᱟᱦᱟᱸ ᱫᱟᱹᱵᱤ ᱠᱟᱱᱟ, ᱩᱱᱠᱩᱣᱟᱜ ᱛᱟᱞᱟᱨᱮ ᱡᱟᱦᱟᱸ ᱦᱟᱥᱟ ᱢᱮᱱᱟᱜ ᱫᱚ, ᱚᱱᱟ ᱱᱟᱠᱤ ᱟᱢᱮᱢ ᱦᱟᱥᱟᱢ ᱪᱟᱥ ᱫᱟᱲᱮ ᱠᱟᱣᱫᱟ ᱥᱮ ᱵᱟᱝ? ᱢᱮᱱ ᱫᱟᱠᱚ ᱪᱟᱥ ᱟᱠᱟᱫᱟ᱾ ᱟᱨ ᱛᱟᱭᱞᱮ ᱦᱟᱸᱜ ᱜᱚᱢᱠᱮ, ᱟᱢ ᱫᱚ ᱟᱹᱰᱤ ᱛᱟᱭᱚᱢ ᱞᱟᱦᱟᱢ ᱠᱩᱞᱤᱧ ᱠᱟᱱ ᱛᱟᱵᱚᱱᱟ᱾ ᱟᱞᱮᱭᱟᱜ ᱞᱟᱲᱦᱟᱭ, ᱦᱚᱸᱜᱼᱚ ᱱᱟ ᱦᱟᱸᱜ ᱞᱟᱲᱦᱟᱭ ᱡᱟᱦᱟᱸ ᱦᱩᱭᱩᱜ ᱠᱟᱱᱟ, ᱱᱚᱣᱟ ᱫᱚ ᱟᱞᱮ ᱪᱮᱫ ᱤᱧ ᱞᱟᱹᱭ ᱟᱢᱟ, ᱱᱚᱣᱟ ᱱᱚᱜᱼᱚᱭ ᱯᱨᱟᱭ ᱵᱷᱟᱫᱚᱨ ᱵᱚᱸᱜᱟ ᱠᱚᱨᱮ, ᱢᱟᱱᱮ ᱪᱟᱥ ᱦᱩᱭ ᱯᱚᱨᱮ ᱠᱷᱚᱱ ᱱᱚᱜᱼᱚ ᱱᱟ ᱠᱚᱫᱚ ᱦᱩᱭᱩᱜ ᱠᱟᱱᱟ᱾ ᱪᱟᱥ ᱯᱚᱨᱮ ᱠᱷᱚᱱ ᱵᱮᱥᱤ ᱞᱟᱲᱦᱟᱭ᱾ ᱟᱫᱚ ᱦᱟᱸᱜ ᱚᱱᱟᱛᱮᱧ ᱢᱮᱛᱟᱜ ᱯᱮᱭᱟ, ᱟᱯᱮ ᱫᱚᱨᱠᱷᱟᱥᱛᱚ ᱯᱮ ᱧᱮᱞ ᱞᱮᱠᱷᱟᱡ ᱯᱮ ᱵᱩᱡᱽ ᱫᱟᱲᱮᱭᱟᱜᱼᱟ᱾ ᱱᱚᱜᱼᱚ ᱱᱟ ᱤᱧᱟᱹᱜ ᱱᱚᱜᱼᱚᱭ ᱡᱮ ᱱᱩᱱᱟᱹᱜ ᱠᱟᱜᱚᱡᱽ ᱯᱚᱛᱨᱚ ᱟᱯᱮ ᱵᱟᱝ ᱧᱮᱞ ᱠᱟᱛᱮ ᱦᱟᱸᱜ ᱟᱹᱣᱨᱤ ᱜᱮ ᱠᱩᱠᱞᱤ ᱯᱮ ᱫᱚᱦᱚ ᱠᱮᱫᱟ, ᱱᱚᱣᱟ ᱧᱮᱞ ᱧᱮᱞ ᱛᱮ ᱠᱩᱠᱞᱤ ᱞᱤᱧ ᱟᱞᱮ ᱠᱩᱠᱞᱤ ᱫᱚ ᱵᱟᱝ ᱠᱟᱱᱟ ᱜᱚᱢᱠᱮ, ᱟᱹᱰᱤ ᱟᱹᱰᱤ ᱩᱛᱟᱹᱨ ᱮᱠᱴᱩ ᱵᱷᱟᱹᱜᱤ ᱠᱚᱜ ᱠᱮᱭᱟ᱾ ᱜᱚᱢᱠᱮ, ᱱᱚᱣᱟ ᱨᱮ ᱥᱟᱱᱟᱢ ᱯᱨᱚᱢᱟᱱ ᱢᱮᱱᱟᱜ ᱛᱤᱧᱟᱹ᱾ ᱟᱨ ᱱᱚᱣᱟ ᱠᱷᱟᱛᱟ ᱨᱮ ᱥᱟᱱᱟᱢ ᱰᱮᱴ, ᱛᱟᱹᱨᱤᱠᱷ ᱥᱟᱱᱟᱢ ᱚᱞ ᱢᱮᱱᱟᱜᱼᱟ᱾ ᱜᱚᱢᱠᱮ, ᱟᱢ ᱡᱟᱹᱱᱤᱡ ᱮᱢ ᱵᱟᱲᱟᱭ ᱜᱮᱭᱟ, ᱢᱤᱰᱤᱭᱟ ᱫᱚ ᱟᱠᱚᱣᱟᱜ ᱠᱩᱠᱞᱤ ᱵᱟᱠᱚ ᱫᱚᱦᱚᱭᱟ᱾ ᱟᱠᱚ ᱡᱟᱦᱟᱸ ᱠᱚ ᱛᱩᱢᱟᱹᱞ ᱧᱟᱢᱟ, ᱚᱱᱟ ᱠᱩᱠᱞᱤ ᱜᱮᱠᱚ ᱫᱚᱦᱚᱭᱟ ᱟᱨ ᱠᱚ ᱛᱩᱢᱟᱹᱞ ᱟᱠᱚ᱾ ᱟᱨ ᱡᱟᱦᱟᱸ ᱫᱚ, ᱚᱱᱟ ᱠᱩᱠᱞᱤ ᱫᱚ ᱦᱩᱭᱩᱜ ᱠᱟᱱᱟ, ᱤᱧ ᱫᱚᱦᱲᱟ ᱛᱮ ᱟᱨᱦᱚᱧ ᱞᱟᱹᱭᱫᱟ ᱡᱮ ᱵᱟᱹᱲᱛᱤ ᱠᱟᱭᱛᱮ ᱤᱧ ᱥᱳᱥᱟᱞ ᱢᱤᱰᱤᱭᱟ ᱨᱮ ᱡᱟᱦᱟᱸ ᱧᱮᱞᱚᱜ ᱠᱟᱱᱟ, ᱤᱧ ᱫᱚ ᱜᱨᱟᱣᱩᱱᱰ ᱡᱤᱨᱳ ᱨᱮ ᱵᱟᱹᱧ ᱦᱮᱡ ᱠᱟᱱᱟ, ᱱᱚᱜᱼᱚᱭ ᱛᱮᱦᱮᱧ ᱯᱳᱭᱞᱳ ᱦᱤᱡᱩᱜ ᱦᱩᱭᱩᱜ ᱠᱟᱱᱟ᱾ ᱚᱱᱟ ᱠᱷᱟᱹᱛᱤᱨ ᱜᱮ ᱟᱞᱮ ᱵᱟᱲᱟᱭ ᱥᱟᱱᱟᱭᱮᱫ ᱞᱮᱭᱟ ᱡᱮ ᱱᱚᱜᱼᱚᱭ ᱚᱥᱳᱠ ᱪᱮᱞᱮ ᱥᱚᱨᱮᱱ? ᱦᱮᱢᱵᱨᱚᱢ᱾ ᱦᱮᱢᱵᱨᱚᱢ, ᱚᱥᱳᱠ ᱦᱮᱢᱵᱨᱚᱢᱟᱜ ᱧᱩᱛᱩᱢ ᱥᱳᱥᱟᱞ ᱢᱤᱰᱤᱭᱟ ᱨᱮ, ᱢᱮᱱᱠᱷᱟᱱ ᱱᱤᱛᱚᱜ ᱦᱟᱹᱵᱤᱡ ᱛᱮ ᱩᱱᱤ ᱴᱷᱮᱱ ᱵᱟᱞᱮ ᱦᱟᱛᱟᱣ ᱫᱟᱲᱮ ᱠᱟᱫᱟ ᱟᱞᱮᱭᱟᱜ, ᱩᱱᱤᱭᱟᱜ ᱧᱩᱛᱩᱢ ᱵᱟᱝᱢᱟ ᱦᱤᱡᱩᱜ ᱠᱟᱱᱟ᱾ ᱱᱚᱰᱮ ᱫᱚ ᱟᱵᱚ ᱟᱨ ᱢᱤᱫᱴᱟᱝ ᱴᱤᱵᱷᱤ ᱪᱮᱱᱮᱞ ᱡᱟᱦᱟᱸ ᱵᱷᱚᱭᱮᱥ ᱚᱯᱷ ᱠᱷᱮᱨᱣᱟᱞ ᱢᱮᱱᱟᱜ ᱟᱠᱟᱫᱮᱭᱟ, ᱩᱱᱤ ᱦᱚᱸ ᱚᱱᱟ ᱠᱟᱛᱷᱟᱭ ᱨᱟᱠᱟᱵ ᱟᱠᱟᱫᱟ, ᱢᱮᱱᱠᱷᱟᱱ ᱩᱱᱤᱭᱟᱜ ᱵᱷᱩᱢᱤᱠᱟ ᱱᱚᱰᱮ ᱪᱮᱫ ᱠᱟᱱᱟ? ᱟᱹᱰᱤ ᱡᱚᱦᱟᱨ᱾ ᱤᱧᱟᱹᱜ ᱢᱳᱵᱟᱭᱤᱞ ᱜᱮ ᱚᱱᱟ ᱫᱚᱭ ᱢᱮᱱ ᱛᱟᱵᱚᱱᱟ᱾ ᱦᱮᱸ, ᱢᱟ ᱢᱳᱵᱟᱭᱤᱞ ᱫᱮᱱ ᱵᱟᱹᱵᱩ, ᱚᱱᱟ ᱴᱤᱠᱟᱨᱟᱢ ᱥᱚᱸᱜᱮ ᱜᱟᱞᱢᱟᱨᱟᱣ ᱠᱟᱛᱮ ᱚᱱᱟ ᱪᱟᱹᱞᱩᱭ ᱢᱮ᱾ ᱟᱨ ᱟᱛᱳ ᱨᱮ ᱵᱚᱲᱚ ᱵᱟᱹᱵᱩ ᱛᱟᱹᱠᱤᱱ ᱦᱟᱸᱜ ᱥᱟᱹᱨᱤ ᱥᱟᱨᱱᱟ ᱱᱤᱭᱮ ᱛᱮ ᱦᱟᱸᱜ ᱱᱚᱰᱮ ᱵᱟᱝ ᱪᱟᱞᱟᱜ ᱛᱤᱧᱟᱹ, ᱚᱱᱟ ᱪᱟᱹᱞᱩᱭ ᱢᱟ᱾ ᱟᱪᱪᱷᱟ, ᱴᱷᱤᱠ ᱜᱮᱭᱟ᱾ ᱚᱱᱟ ᱫᱚᱵᱚᱱ ᱦᱟᱛᱟᱣᱟ᱾ ᱫᱮᱱ, ᱞᱟᱦᱟ ᱛᱮᱧ ᱪᱟᱹᱞᱩ ᱞᱮᱜᱮ, ᱛᱟᱨᱯᱚᱨ ᱦᱟᱸᱜ ᱠᱩᱠᱞᱤ᱾ ᱪᱟᱹᱞᱩ ᱫᱚ ᱵᱟᱝ, ᱚᱱᱟ ᱫᱚ ᱠᱚᱞ ᱩᱛᱟᱹᱨ᱾ ᱚᱱᱟ ᱫᱚ ᱵᱟᱝ, ᱮᱠᱴᱩ ᱟᱸᱡᱚᱢ ᱟᱵᱚᱱ ᱞᱮᱜᱮ, ᱤᱧ ᱟᱸᱡᱚᱢ ᱞᱮᱠᱷᱟᱱ ᱤᱧ ᱦᱟᱸᱜ ᱫᱤᱥᱚᱢ ᱦᱚᱲ ᱚᱱᱟ ᱥᱚᱢᱯᱩᱨᱱᱚ ᱠᱚ ᱟᱸᱡᱚᱢ ᱧᱟᱢ ᱞᱮᱠᱷᱟᱱ ᱮᱠᱴᱩ ᱵᱷᱟᱞᱤᱜᱼᱟ᱾ ᱟᱯᱮ ᱫᱚ ᱦᱚᱭᱛᱳ ᱠᱟᱴᱟ ᱠᱟᱴᱟ ᱠᱟᱛᱮ ᱯᱮ ᱮᱢ ᱛᱟᱵᱚᱱᱟ ᱛᱚ᱾ ᱟᱫᱚ ᱛᱚ ᱤᱧ ᱫᱚ 5 ᱥᱚᱢᱯᱩᱨᱱᱚ ᱜᱷᱚᱱᱴᱟ ᱫᱚ ᱵᱟᱞᱮ ᱮᱢ ᱫᱟᱲᱮᱭᱟᱜᱼᱟ ᱜᱚᱢᱠᱮ, ᱟᱞᱮ ᱫᱚ 5 ᱜᱷᱚᱱᱴᱟ ᱯᱚᱭᱮᱱᱴ ᱥᱚᱢᱯᱩᱨᱱᱚ ᱠᱟᱹᱴᱤᱡ ᱟᱯᱮ ᱟᱸᱡᱚᱢ ᱥᱟᱱᱟᱧ ᱠᱟᱱᱟ ᱡᱮ ᱤᱧᱟᱹᱜ ᱛᱤᱱᱟᱹᱜ ᱜᱟᱱ ᱯᱨᱚᱢᱟᱱ ᱢᱮᱱᱟᱜᱼᱟ ᱢᱮᱱᱛᱮ᱾ 5 ᱜᱷᱚᱱᱴᱟ ᱨᱮᱱᱟᱜ ᱟᱨ ᱤᱧ ᱦᱚᱸ ᱱᱩᱭ ᱵᱟᱹᱵᱩᱧ ᱯᱷᱳᱱ ᱞᱮᱫᱮᱭᱟ ᱡᱮ ᱚᱥᱳᱠ ᱵᱟᱹᱵᱩ ᱦᱚᱸ ᱡᱮᱢᱚᱱ ᱯᱨᱚᱢᱟᱱ ᱠᱚᱭ ᱮᱢ ᱢᱟ᱾ ᱱᱤᱦᱟᱹᱛ, ᱦᱮᱸ, ᱞᱟᱲᱟᱭ ᱛᱟᱯᱟᱢ ᱫᱚ ᱢᱟᱨᱟᱝ ᱡᱤᱱᱤᱥ ᱵᱟᱝ ᱠᱟᱱᱟ᱾ ᱛᱮᱦᱮᱧ ᱟᱵᱚ ᱥᱟᱱᱛᱟᱲ ᱥᱚᱢᱟᱡᱽ ᱨᱮ ᱢᱤᱫ ᱠᱟᱛᱮ ᱫᱷᱚᱨᱚᱢ ᱵᱚᱱ ᱧᱟᱢ ᱞᱮᱠᱷᱟᱱ ᱟᱹᱰᱤ ᱡᱩᱠᱛᱤ ᱨᱮᱭᱟᱜ ᱠᱟᱛᱷᱟ ᱠᱟᱱᱟ᱾ ᱜᱚᱢᱠᱮ, ᱟᱞᱮᱭᱟᱜ ᱠᱟᱛᱷᱟ ᱫᱚ ᱦᱩᱭᱩᱜ ᱠᱟᱱᱟ ᱱᱚᱜᱼᱚᱭ ᱡᱮ ᱟᱯᱮ ᱮᱴᱠᱮᱴᱚᱬᱮ ᱱᱚᱣᱟ ᱡᱟᱛᱮ ᱥᱚᱞᱦᱟ ᱜᱟᱴᱚᱜ ᱢᱟ᱾ ᱚᱵᱚᱥᱥᱳᱭ, ᱟᱯᱮ ᱫᱚ ᱥᱚᱢᱟᱡᱽ ᱥᱩᱥᱟᱹᱨᱤᱭᱟᱹ ᱦᱚᱲ ᱠᱟᱱᱟ ᱯᱮ᱾ ᱦᱮᱸ, ᱟᱯᱮ ᱦᱚᱛᱮ ᱛᱮᱜᱮ ᱦᱟᱸᱜ ᱟᱞᱮ ᱱᱚᱜᱼᱚᱭ ᱡᱮ ᱡᱟᱦᱟᱸ ᱮᱴᱠᱮᱴᱚᱬᱮ ᱥᱮ ᱱᱚᱜᱼᱚᱭ ᱵᱷᱮᱯᱮᱜᱮᱫ ᱨᱮ ᱢᱮᱱᱟᱜ ᱛᱟᱞᱮᱭᱟ, ᱦᱚᱭᱛᱳ ᱟᱯᱮ ᱯᱮ ᱪᱟᱵᱟ ᱫᱟᱲᱮᱭᱟᱜᱼᱟ᱾ ᱟᱹᱰᱤ ᱟᱯᱮ ᱱᱚᱣᱟ ᱥᱟᱨᱦᱟᱣ ᱤᱧ ᱮᱢᱟ ᱯᱮᱭᱟ᱾ ᱮᱠᱫᱚᱢ᱾ ᱟᱯᱮ ᱡᱩᱫᱤ ᱱᱚᱣᱟ ᱯᱮ ᱪᱟᱵᱟ ᱠᱟᱛᱟᱞᱮᱭᱟ, ᱟᱹᱰᱤ ᱥᱟᱨᱦᱟᱣ᱾ ᱟᱫᱚ ᱟᱞᱮᱭᱟᱜ ᱤᱧ ᱛᱚᱧ ᱢᱮᱱᱟ, ᱜᱚᱝᱠᱮ, ᱨᱟᱭᱱᱟᱛᱷ ᱜᱚᱝᱠᱮ ᱦᱮᱡ ᱞᱮᱱᱟᱭ ᱛᱮᱦᱮᱧ ᱥᱟᱹᱨᱤ ᱫᱷᱚᱨᱚᱢ, ᱦᱮᱸ, ᱟᱞᱮ ᱩᱱᱤ ᱱᱮᱭᱟᱭ ᱮᱢ ᱠᱟᱜ ᱞᱮᱭᱟ, ᱤᱧ ᱛᱚ ᱱᱚᱣᱟ ᱢᱤᱰᱤᱭᱟ ᱨᱤᱧ ᱨᱚᱲ ᱫᱟᱲᱮᱭᱟᱜᱼᱟ᱾ ᱴᱷᱤᱠ᱾ ᱢᱩᱪᱟᱹᱫ ᱨᱮ ᱢᱤᱫᱴᱟᱝ ᱜᱚᱝᱠᱮ ᱠᱩᱠᱞᱤ, ᱡᱮ ᱟᱢ ᱪᱮᱫ ᱮᱢ ᱠᱷᱚᱡᱽ ᱠᱟᱱᱟ ᱱᱚᱣᱟ ᱚᱠᱟᱛᱮ ᱛᱮ ᱟᱵᱚᱣᱟᱜ ᱱᱚᱣᱟ ᱟᱯᱮᱭᱟᱜ ᱡᱟᱦᱟᱸ ᱜᱷᱟᱨᱚᱸᱡᱽ ᱥᱮ ᱱᱚᱣᱟ ᱟᱯᱮᱭᱟᱜ ᱱᱚᱣᱟ ᱠᱚᱞᱟᱵᱚᱱᱤ ᱟᱛᱳ ᱱᱟᱭᱛᱮ ᱱᱟᱯᱟᱭ ᱛᱮ ᱛᱟᱦᱮᱱᱟ, ᱚᱱᱟ ᱤᱫᱤ ᱠᱟᱛᱮ ᱟᱢᱮᱢ ᱞᱟᱹᱭ ᱢᱮ᱾ ᱤᱧ ᱱᱚᱣᱟ ᱤᱫᱤ ᱵᱟᱨᱮ ᱛᱮᱫᱚᱧ ᱢᱮᱱᱟ, ᱛᱮᱦᱮᱧ ᱟᱯᱮ ᱦᱚᱸᱜᱼᱚᱭ ᱤᱭᱩᱴᱩᱵᱟᱨ ᱠᱚᱯᱮ ᱥᱮᱴᱮᱨ ᱟᱠᱟᱱᱟ ᱤᱧᱟᱹᱜ ᱱᱚᱣᱟ ᱢᱟᱰᱮᱨ ᱨᱮ, ᱟᱹᱰᱤ ᱟᱹᱰᱤ ᱥᱟᱨᱦᱟᱣ᱾ ᱦᱮᱸ, ᱩᱯᱨᱩᱢ ᱠᱚᱫᱚ ᱵᱟᱝᱯᱮ ᱮᱢ ᱠᱟᱫᱤᱧᱟ᱾ ᱨᱟᱭᱱᱟᱛᱷ ᱜᱚᱝᱠᱮ ᱢᱤᱫᱴᱤᱡ ᱩᱯᱨᱩᱢ ᱟᱫᱤᱧᱟ, ᱟᱨ ᱱᱩᱭ ᱮᱥᱮᱢᱵᱞᱤ ᱫᱮᱵᱟᱥᱤᱥ ᱵᱟᱹᱵᱩ᱾ ᱟᱞᱮ ᱚᱠᱟ ᱨᱮ ᱞᱮᱠᱟ ᱞᱮᱯᱮ ᱡᱩᱛ ᱫᱟᱲᱮᱭᱟᱞᱮᱭᱟ, ᱟᱯᱮ ᱫᱚ ᱥᱩᱥᱟᱹᱨᱤᱭᱟᱹ ᱠᱚ ᱠᱟᱱᱟ ᱯᱮ, ᱟᱹᱰᱤ ᱥᱚᱢᱟᱡᱽ ᱨᱮᱱ ᱵᱩᱫᱽᱫᱷᱤᱡᱤᱵᱤ ᱢᱮᱱᱛᱮ ᱞᱮ ᱢᱚᱱᱮ ᱯᱮᱭᱟ᱾ ᱥᱟᱹᱨᱤ ᱦᱩᱭᱩᱜ ᱥᱟᱨᱱᱟ ᱦᱩᱭᱩᱜ, ᱚᱠᱚᱭ ᱦᱚᱸ ᱩᱯᱨᱩᱢ ᱫᱚ ᱟᱹᱣᱨᱤ ᱵᱚᱱ ᱮᱢᱚᱜᱼᱟ ᱦᱟᱸᱜ᱾ ᱟᱫᱚ ᱡᱟᱦᱟᱸ ᱠᱟᱱ ᱜᱮᱯᱮ, ᱟᱞᱮ ᱱᱚᱣᱟ ᱟᱛᱳ ᱨᱮ ᱛᱮᱦᱮᱧ ᱵᱷᱟᱞᱤ ᱵᱷᱟᱵᱽ ᱠᱟᱛᱮ ᱞᱮ ᱵᱟᱥ ᱫᱟᱲᱮᱭᱟᱜ ᱢᱟ, ᱥᱟᱹᱨᱤ ᱠᱚᱦᱚᱸ ᱟᱨ ᱥᱟᱨᱱᱟ ᱠᱚᱦᱚᱸ᱾ ᱟᱞᱮ ᱥᱮᱫᱟᱭ ᱞᱮᱠᱟᱜᱮ ᱢᱤᱫ ᱛᱮᱜᱮ ᱵᱚᱱ ᱛᱟᱦᱮᱱ ᱢᱟ᱾ ᱛᱮᱦᱮᱧ ᱟᱵᱚ ᱥᱟᱱᱛᱟᱲ ᱡᱟᱹᱛᱤ ᱠᱚ ᱢᱤᱫ ᱛᱮᱵᱚᱱ ᱞᱟᱲᱦᱟᱭ ᱫᱟᱲᱮᱭᱟᱜ ᱢᱟ᱾ ᱛᱮᱦᱮᱧ ᱫᱤᱠᱩ ᱴᱷᱮᱱ ᱵᱚᱱ ᱯᱟᱹᱦᱩᱲ ᱦᱚᱪᱚᱜ ᱠᱟᱱᱟ, ᱟᱭᱳ ᱦᱚᱲ ᱪᱮᱛᱟᱱ, ᱟᱭᱳ ᱦᱚᱲ ᱤᱭᱟᱹ ᱠᱚ ᱱᱟᱦᱟᱪᱟᱨᱮᱫ ᱠᱚ ᱛᱟᱵᱚᱱᱟ᱾ ᱱᱚᱣᱟ ᱠᱚ ᱵᱟᱧᱪᱟᱣ ᱞᱟᱹᱜᱤᱫ ᱛᱮ ᱟᱯᱮ ᱠᱚᱴᱷᱮᱱ ᱤᱧᱟᱹᱜ ᱟᱨᱫᱟᱥ ᱛᱟᱦᱮᱱ ᱠᱟᱱᱟ, ᱛᱮᱦᱮᱧ ᱟᱞᱮ ᱟᱹᱛᱩ ᱨᱮ ᱡᱮᱢᱚᱱ ᱥᱟᱹᱨᱤ ᱥᱟᱨᱱᱟ ᱠᱟᱛᱮ ᱨᱮᱦᱚᱸ ᱡᱮᱢᱚᱱ ᱢᱤᱫ ᱜᱮᱞᱮ ᱛᱟᱦᱮᱸ ᱫᱟᱲᱮᱭᱟᱜ ᱢᱟ᱾ ᱱᱤᱭᱟᱹ ᱠᱚ ᱢᱮᱱ ᱠᱟᱛᱮ ᱜᱮ ᱤᱧ ᱫᱚ ᱟᱯᱮ ᱥᱟᱨᱦᱟᱣ᱾ ᱪᱤᱠᱟᱹ ᱞᱮᱠᱟᱛᱮ ᱢᱤᱫ ᱯᱮ ᱛᱟᱦᱮᱱᱟ, ᱪᱮᱫ ᱮᱢ ᱩᱭᱦᱟᱹᱨᱚᱜ ᱠᱟᱱᱟ? ᱟᱢᱟᱜ ᱩᱭᱦᱟᱹᱨ ᱫᱤᱥᱟᱹ? ᱟᱢᱟᱜ ᱩᱭᱦᱟᱹᱨ ᱫᱤᱥᱟᱹ ᱪᱮᱫ? ᱟᱢ ᱱᱚᱣᱟ ᱪᱤᱠᱟᱹ ᱞᱮᱠᱷᱟᱱ ᱱᱤᱛᱚᱜ ᱢᱤᱫ ᱨᱮ ᱟᱞᱮᱭᱟᱜ ᱩᱭᱦᱟᱹᱨ ᱫᱤᱥᱟᱹ ᱛᱮᱫᱚᱧ ᱢᱮᱱᱟ, ᱟᱞᱮᱭᱟᱜ ᱩᱭᱦᱟᱹᱨ ᱫᱤᱥᱟᱹ ᱛᱟᱦᱮᱸ ᱞᱮᱱᱠᱷᱟᱱ ᱟᱞᱮ ᱫᱚ ᱱᱩᱱᱟᱹᱜ ᱵᱷᱮᱯᱮ ᱠᱚ ᱞᱟᱲᱦᱟᱭ ᱛᱟᱯᱟᱢ ᱫᱚ ᱵᱟᱝ ᱦᱩᱭᱩᱜ ᱠᱚ ᱛᱟᱞᱮᱭᱟ᱾ ᱩᱭᱦᱟᱹᱨ ᱫᱤᱥᱟᱹ ᱫᱚ ᱟᱯᱮ ᱥᱚᱢᱟᱡᱽ ᱨᱮᱱ ᱫᱚᱨᱫᱤᱭᱟᱹ ᱠᱚᱴᱷᱮᱱ᱾ ᱵᱟᱝ ᱜᱚᱝᱠᱮ, ᱱᱚᱣᱟ ᱢᱟᱛᱚ ᱟᱞᱮ ᱫᱚᱞᱮ ᱠᱟᱛᱷᱟ ᱞᱮ ᱥᱟᱵ ᱨᱟᱠᱟᱵ ᱮᱫᱟ᱾ ᱟᱯᱮ ᱱᱚᱰᱮ ᱨᱮᱱ ᱡᱟᱦᱟᱸ ᱟᱛᱳ ᱨᱮ ᱦᱮᱱᱟᱜ ᱯᱮᱭᱟ, ᱜᱩᱱᱤ ᱜᱩᱨᱤᱵ ᱠᱚ ᱥᱮ ᱜᱟᱶᱞᱟ ᱠᱚ, ᱥᱟᱱᱟᱢ ᱠᱚᱜᱮ ᱡᱟᱦᱟᱸ ᱱᱤᱛᱚᱜ ᱫᱚ ᱵᱟᱨ ᱯᱚᱠᱠᱷᱚ ᱠᱟᱱᱟ ᱯᱮ, ᱟᱯᱮ ᱱᱚᱣᱟ ᱯᱚᱠᱠᱷᱚ ᱡᱟᱦᱟᱸ ᱟᱯᱮ ᱦᱮᱱᱟᱜ ᱯᱮᱭᱟ, ᱡᱟᱦᱟᱸ ᱱᱤᱛᱚᱜ ᱵᱟᱨ ᱨᱮ, ᱚᱱᱟ ᱯᱚᱠᱠᱷᱚ ᱠᱷᱚᱱ ᱟᱢ ᱪᱮᱫ ᱮᱢ ᱩᱭᱦᱟᱹᱨᱮᱫ ᱛᱟᱵᱚᱱᱟ ᱡᱮ ᱱᱟᱯᱟᱭ ᱟᱯᱮ ᱪᱤᱠᱟᱹ ᱛᱮᱯᱮ ᱛᱟᱦᱮᱸ ᱞᱮᱱᱠᱷᱟᱱ, ᱚᱱᱟ ᱫᱤᱥᱚᱢ ᱦᱚᱲ ᱴᱷᱮᱱ ᱡᱩᱫᱤᱢ ᱞᱟᱹᱭ ᱠᱮᱭᱟ ᱱᱟᱯᱟᱭ ᱠᱚᱜᱼᱟ, ᱥᱮ ᱟᱞᱮ ᱴᱷᱮᱱ᱾ ᱟᱯᱮ ᱱᱚᱝᱠᱟᱱᱟᱜ ᱯᱮ ᱠᱟᱹᱢᱤ ᱞᱮᱠᱷᱟᱱ ᱱᱟᱯᱟᱭ ᱯᱮ ᱛᱟᱦᱮᱱᱟ᱾ ᱟᱫᱚ ᱤᱧ ᱫᱚ ᱵᱟᱨ ᱵᱟᱨ ᱱᱚᱣᱟ ᱜᱮ ᱟᱨᱫᱟᱥ ᱤᱧ ᱫᱚᱦᱚᱭ ᱛᱟᱢᱟ, ᱛᱮᱦᱮᱧ ᱦᱟᱹᱱᱤ ᱢᱤᱫᱴᱤᱡ ᱦᱟᱸᱜ ᱟᱵᱚᱨᱮᱱ ᱢᱤᱫᱴᱤᱡ ᱜᱚᱝᱠᱮ ᱢᱮᱱᱛᱮ ᱜᱤᱧ ᱢᱚᱱᱮᱭᱮ ᱠᱟᱱᱟ, ᱟᱹᱰᱤ ᱦᱟᱸᱜ ᱢᱟᱱᱮ ᱦᱟᱲᱟᱢ ᱵᱩᱲᱩᱢ ᱦᱚᱲ ᱠᱟᱱᱟᱭ᱾ ᱤᱧ ᱫᱚ ᱟᱯᱮ ᱟᱵᱚ ᱥᱚᱢᱟᱡᱽ ᱨᱮᱱ ᱵᱩᱫᱽᱫᱷᱤᱡᱤᱵᱤ ᱢᱮᱱᱛᱮᱧ ᱢᱚᱱᱮᱭᱮᱫ ᱯᱮᱭᱟ᱾ ᱚᱠᱟ ᱞᱮᱠᱟᱨᱮ ᱱᱮᱭᱟᱭ ᱞᱮ ᱧᱟᱢᱟ? ᱟᱯᱮ ᱛᱚ ᱫᱤᱥᱚᱢ ᱦᱚᱲ ᱯᱮ ᱵᱟᱲᱟᱭ ᱦᱚᱪᱚ ᱠᱚᱣᱟ, ᱛᱚ ᱟᱞᱮ ᱟᱹᱛᱩ ᱨᱮᱱ ᱦᱚᱲ ᱫᱚ ᱪᱮᱫᱟᱜ ᱵᱟᱝ ᱯᱮ ᱵᱩᱡᱷᱟᱹᱣ ᱫᱟᱲᱮᱭᱟᱠᱚᱣᱟ? ᱥᱮ ᱟᱞᱮ ᱜᱮ ᱪᱮᱫᱟᱜ ᱵᱟᱞᱮ ᱵᱩᱡᱟ, ᱥᱮ ᱩᱱᱠᱩ ᱪᱮᱫᱟᱜ ᱵᱟᱝ ᱠᱚ ᱵᱩᱡᱟ? ᱤᱧ ᱫᱚ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱫᱟ᱾ ᱱᱚᱜᱼᱚᱭ ᱡᱟᱦᱟᱸ ᱟᱯᱮᱭᱟᱜ ᱢᱤᱫᱴᱟᱝ ᱵᱷᱮᱯᱮᱜᱮᱫ, ᱢᱤᱫᱴᱟᱝ ᱥᱚᱢᱚᱥᱥᱟ ᱥᱨᱤᱥᱴᱤ ᱠᱟᱱᱟ, ᱱᱚᱣᱟ ᱫᱚᱢ ᱞᱟᱹᱭᱫᱟ ᱫᱷᱚᱨᱚᱢ ᱤᱫᱤ ᱠᱟᱛᱮ᱾ ᱦᱮᱸ, ᱫᱷᱚᱨᱚᱢ ᱤᱫᱤ ᱠᱟᱛᱮ᱾ ᱟᱫᱚ ᱢᱮᱠᱥᱤᱢᱟᱢ ᱥᱟᱱᱛᱟᱲ ᱱᱚᱰᱮ ᱟᱵᱚᱨᱮᱱ ᱥᱟᱹᱨᱤ ᱫᱷᱚᱨᱚᱢ ᱥᱮᱫ ᱢᱮᱱᱟᱜ ᱠᱚᱣᱟ᱾ ᱛᱟᱦᱚᱞᱮ ᱟᱯᱮ ᱫᱚ ᱥᱟᱨᱱᱟ ᱨᱮ ᱪᱮᱫ ᱢᱟᱱᱮ ᱢᱤᱫᱴᱟᱝ ᱵᱤᱥᱮᱥᱚᱛᱛᱚ ᱯᱮ ᱧᱟᱢ ᱠᱮᱫ ᱛᱮ ᱥᱟᱨᱱᱟ ᱫᱷᱚᱨᱚᱢ ᱯᱮ ᱟᱯᱱᱟᱨ ᱠᱮᱫᱟ? ᱵᱤᱥᱮᱥᱚᱛᱛᱚ ᱫᱚ ᱪᱮᱫ ᱞᱮ ᱞᱟᱹᱭᱟ, ᱟᱞᱮ ᱫᱚ ᱦᱟᱸᱜ ᱤᱧ ᱛᱚᱧ ᱞᱟᱹᱭᱮᱫ ᱢᱮᱭᱟ 2022 ᱠᱚᱨᱮ ᱠᱷᱚᱱ ᱜᱮ ᱢᱚᱴᱟᱢᱩᱴᱤ ᱵᱮᱥ ᱠᱟᱛᱮ ᱫᱚ ᱢᱤᱱᱟᱹᱧᱟ᱾ 2022 ᱠᱚᱨᱮ ᱠᱷᱚᱱ? ᱨᱮᱭᱟᱜ ᱡᱮᱢᱚᱱᱤᱧ ᱞᱟᱹᱭᱟ, ᱵᱟᱨ ᱰᱟᱹᱱ ᱰᱟᱰᱚᱢ, ᱦᱮᱸ, ᱟᱨ ᱱᱤᱥᱟ ᱢᱩᱠᱛᱚ ᱥᱚᱢᱟᱡᱽ, ᱤᱧ ᱫᱚ ᱱᱚᱣᱟ ᱠᱚᱧ ᱠᱩᱥᱤᱭᱟᱜᱼᱟ᱾ ᱤᱧ ᱨᱮᱱ ᱦᱟᱸᱜ ᱛᱮᱦᱮᱧ ᱵᱟᱨᱭᱟ ᱜᱤᱫᱟᱹᱨ, ᱢᱤᱫᱴᱤᱡ ᱫᱚ ᱦᱟᱸᱜ ᱱᱚᱜᱼᱚᱭ ᱞᱚᱧ ᱯᱟᱲᱦᱟᱣ ᱞᱟᱹᱜᱤᱫᱚᱜ ᱠᱟᱱᱟ, ᱟᱨ ᱢᱤᱫᱴᱤᱡ ᱫᱚ ᱮᱰᱩᱠᱮᱥᱚᱱ ᱠᱚᱢᱯᱞᱤᱴ ᱠᱟᱛᱮ ᱦᱚᱞᱟ ᱩᱱᱤ ᱠᱳᱞᱠᱟᱛᱟᱭ ᱪᱟᱞᱟᱣ ᱮᱱᱟ, ᱤᱧᱟᱹᱜ ᱱᱩᱭ ᱵᱟᱹᱵᱩ ᱫᱚ ᱠᱳᱞᱠᱟᱛᱟᱭ ᱪᱟᱞᱟᱜᱼᱟ᱾ ᱟᱫᱚ ᱦᱚᱸᱜᱼᱚᱭ ᱡᱮ ᱤᱧᱟᱹᱜ ᱱᱤᱥᱟ ᱢᱩᱠᱛᱚ ᱥᱚᱢᱟᱡᱽ ᱟᱹᱰᱤ ᱵᱷᱟᱹᱜᱤ᱾ ᱟᱨ ᱱᱟᱦᱟᱜ ᱱᱤᱛᱚᱜ ᱡᱟᱦᱟᱸᱭ ᱠᱚ ᱦᱟᱸᱜ ᱥᱟᱹᱨᱤ ᱫᱷᱚᱨᱚᱢ ᱢᱮᱱᱟᱜ ᱠᱚᱣᱟ, ᱵᱷᱟᱴᱤ ᱱᱚᱰᱮ ᱢᱮᱱᱟᱜ ᱛᱟᱞᱮᱭᱟ ᱯᱨᱟᱭ 40ᱴᱟ ᱜᱟᱱ᱾ ᱱᱤᱛᱚᱜ ᱨᱮᱦᱚᱸ ᱦᱟᱸᱜ ᱧᱮᱞ ᱠᱚᱢ, ᱦᱚᱸᱜᱼᱚ ᱱᱚᱝᱠᱟ ᱯᱟᱠᱟ ᱯᱚᱠᱚ ᱯᱷᱩᱞᱟᱹᱣ ᱢᱮᱱᱟᱜ ᱛᱟᱠᱚᱣᱟ ᱩᱱᱠᱩ ᱦᱚᱲ ᱫᱚ᱾ ᱟᱞᱮ ᱨᱮᱱ ᱱᱚᱰᱮ ᱢᱮᱱᱟᱜ ᱠᱚᱣᱟ, ᱢᱤᱫᱴᱤᱡ ᱦᱚᱸ ᱦᱚᱸᱜᱼᱚᱭ ᱧᱮᱞᱟ ᱦᱟᱺᱰᱤ ᱯᱟᱹᱣᱨᱟᱹ ᱵᱟᱹᱱᱩᱜ ᱛᱟᱠᱚᱣᱟ᱾ ᱜᱚᱝᱠᱮ, ᱟᱢᱮᱢ ᱫᱟᱹᱵᱤᱭᱮᱫᱟ ᱡᱮ ᱤᱧ ᱫᱚ ᱱᱚᱣᱟ ᱦᱚᱛᱮ ᱛᱮᱜᱮ ᱤᱧ ᱫᱚ ᱥᱟᱨᱱᱟ ᱫᱚᱧ ᱠᱩᱥᱤᱭᱟᱜᱼᱟ᱾ ᱵᱟᱝ, ᱤᱧ ᱫᱚᱧ ᱞᱟᱹᱭᱫᱟ ᱥᱟᱹᱨᱤ ᱫᱷᱚᱨᱚᱢ ᱢᱟᱱᱮ ᱠᱤ ᱢᱟᱱᱮ ᱱᱮᱥᱟ ᱫᱷᱚᱨᱚᱢ ᱠᱟᱱᱟ? ᱤᱧ ᱫᱚ ᱥᱟᱹᱨᱤ ᱫᱷᱚᱨᱚᱢ ᱢᱮᱱᱛᱮ ᱫᱚ ᱱᱮᱥᱟ ᱫᱷᱚᱨᱚᱢ ᱫᱚ ᱵᱟᱹᱧ ᱢᱮᱛᱟᱜ ᱠᱟᱱᱟ, ᱛᱚᱵᱮ ᱥᱟᱹᱨᱤ ᱫᱷᱚᱨᱚᱢ ᱦᱚᱲ ᱱᱚᱰᱮ ᱦᱟᱸᱜ ᱤᱧ ᱟᱞᱮ ᱟᱹᱛᱩ ᱨᱮ ᱡᱟᱦᱟᱸᱧ ᱢᱮᱱᱫᱟ, ᱟᱹᱰᱤ ᱩᱛᱟᱹᱨ ᱦᱟᱺᱰᱤ ᱯᱟᱹᱣᱨᱟᱹ ᱠᱚ ᱧᱩᱭᱟ, ᱱᱚᱣᱟ ᱠᱟᱛᱷᱟᱧ ᱞᱟᱹᱭᱟ᱾ ᱟᱞᱮ ᱴᱷᱮᱱ ᱨᱤᱯᱳᱨᱴ ᱢᱮᱱᱟᱜᱼᱟ, ᱡᱟᱦᱟᱸᱭ ᱥᱟᱨᱱᱟ ᱫᱷᱚᱨᱚᱢ ᱠᱚ ᱢᱟᱱᱟᱣᱟ, ᱩᱱᱠᱩ ᱦᱟᱺᱰᱤ ᱯᱟᱹᱣᱨᱟᱹ ᱠᱚ ᱧᱩᱭᱟ, ᱚᱱᱟ ᱨᱮ ᱪᱮᱫ ᱮᱢ ᱞᱟᱹᱭᱟ? ᱦᱮᱸ, ᱚᱱᱟ ᱛᱟᱦᱞᱮ ᱱᱤᱡᱮ ᱵᱮᱠᱛᱤᱜᱚᱛᱚ ᱵᱮᱯᱟᱨ ᱡᱟᱦᱟᱸᱭ ᱧᱩᱭᱟᱭ, ᱛᱟᱦᱞᱮ ᱩᱱᱤ ᱫᱚ ᱤᱧ ᱦᱚᱸ ᱥᱟᱨᱱᱟ ᱫᱷᱚᱨᱚᱢ ᱦᱚᱲ ᱩᱱᱤᱧ ᱢᱮᱱᱟ ᱡᱮ ᱟᱭᱟᱜ ᱵᱮᱯᱟᱨ ᱠᱟᱱᱟ᱾ ᱛᱟᱦᱞᱮ ᱱᱩᱠᱩ ᱡᱟᱦᱟᱸᱭ ᱥᱟᱹᱨᱤ ᱫᱷᱚᱨᱚᱢ ᱠᱚ ᱧᱩᱭᱫᱟ, ᱩᱱᱠᱩ ᱦᱚᱸᱛᱚ ᱟᱠᱚ ᱠᱚ ᱞᱟᱹᱭ ᱫᱟᱲᱮᱭᱟᱜᱼᱟ ᱡᱮ ᱟᱞᱮᱭᱟᱜ ᱵᱮᱠᱛᱤᱜᱚᱛᱚ, ᱦᱮᱸ, ᱚᱱᱟ ᱨᱮ ᱪᱮᱫ ᱮᱢ ᱞᱟᱹᱭᱟ? ᱟᱫᱚ ᱤᱧ ᱫᱩᱧ ᱞᱟᱹᱭ ᱠᱮᱫᱟ ᱫᱚ, ᱤᱧ ᱥᱤᱠᱠᱷᱟᱢᱩᱞᱚᱠ ᱱᱚᱰᱮ ᱦᱟᱸᱜ ᱤᱧᱟᱹᱜ ᱧᱮᱞ ᱯᱮ, ᱟᱯᱮ ᱥᱟᱹᱨᱤ ᱫᱷᱚᱨᱚᱢ ᱜᱤᱫᱽᱨᱟᱹ ᱱᱚᱣᱟ ᱟᱹᱛᱩ ᱨᱮ ᱦᱟᱸᱜ ᱪᱟᱞᱟᱜ ᱯᱮ, ᱵᱟᱨᱭᱟ ᱜᱟᱱ ᱟᱹᱜᱩ ᱠᱚᱯᱮ, ᱱᱩᱭ ᱥᱚᱢᱟᱱ ᱡᱟᱦᱟᱸ ᱦᱟᱸᱜ ᱵᱤᱭᱮ ᱠᱚ ᱠᱚᱢᱯᱞᱤᱴ ᱮᱫᱟ, ᱟᱨ ᱦᱟᱸᱜ ᱢᱚᱴᱟᱢᱩᱴᱤ ᱤᱝᱞᱤᱥ ᱛᱮᱵᱚ ᱨᱚᱯᱚᱲ ᱠᱟᱱᱟ᱾ ᱱᱚᱰᱮ ᱜᱮ ᱯᱨᱚᱢᱟᱱ ᱦᱩᱭ ᱫᱟᱲᱮᱭᱟᱜᱼᱟ ᱡᱮ ᱩᱱᱠᱩ ᱦᱟᱺᱰᱤ ᱯᱟᱹᱣᱨᱟᱹ ᱧᱩ ᱠᱟᱛᱮ ᱛᱤᱱᱟᱹᱜ ᱜᱟᱱ ᱚᱞᱚᱜ ᱯᱟᱲᱦᱟᱣ ᱥᱟᱞᱟᱜ ᱠᱤ ᱫᱷᱚᱨᱚᱢ ᱨᱮ ᱠᱳᱱᱳ ᱢᱮᱱᱟᱜᱼᱟ? ᱚᱞᱚᱜ ᱯᱟᱲᱦᱟᱣ ᱥᱟᱞᱟᱜ ᱠᱤ ᱫᱷᱚᱨᱚᱢ ᱨᱮ ᱢᱮᱱᱟᱜᱼᱟ? ᱚᱱᱠᱟ ᱢᱟ ᱛᱩᱲᱩᱠ ᱜᱤᱫᱽᱨᱟᱹ ᱦᱚᱸᱛᱚ ᱵᱤ.ᱮ ᱠᱚ ᱯᱟᱥ ᱟᱠᱟᱫᱟ᱾ ᱦᱮᱸ, ᱛᱩᱲᱩᱠ ᱜᱤᱫᱽᱨᱟᱹ ᱦᱚᱸ ᱵᱤ.ᱮ ᱠᱚ ᱯᱟᱥ ᱠᱟᱫᱟ᱾ ᱛᱚ ᱦᱟᱺᱰᱤ ᱧᱩ ᱠᱟᱛᱮ ᱠᱚ ᱯᱟᱥ ᱠᱟᱫᱟ ᱠᱤ ᱥᱮ ᱵᱟᱝ ᱧᱩ ᱠᱟᱛᱮ ᱠᱚ ᱯᱟᱥ ᱠᱟᱫᱟ? ᱵᱟᱝ, ᱡᱟᱦᱟᱸᱭ ᱦᱟᱺᱰᱤ ᱧᱩ ᱟᱨ ᱱᱚᱰᱮ ᱯᱟᱹᱣᱨᱟᱹ ᱧᱩ ᱨᱮᱱᱟᱜ ᱠᱟᱛᱷᱟ ᱵᱟᱝ ᱦᱤᱡᱩᱜ ᱠᱟᱱᱟ᱾ ᱱᱚᱰᱮ ᱡᱟᱦᱟᱸ ᱠᱩᱠᱞᱤ ᱠᱟᱱᱟ ᱟᱞᱮᱭᱟᱜ ᱠᱩᱠᱞᱤ ᱫᱚ ᱦᱩᱭᱩᱜ ᱠᱟᱱᱟ, ᱟᱫᱚ ᱦᱟᱺᱰᱤ ᱯᱟᱹᱣᱨᱟᱹ ᱨᱮ ᱠᱩᱠᱞᱤᱧ ᱠᱟᱱᱟ ᱛᱚ᱾ ᱵᱟᱝ, ᱵᱟᱝ, ᱱᱚᱰᱮ ᱞᱟᱹᱭ ᱫᱟᱢ ᱡᱮ ᱟᱢ ᱫᱚ ᱥᱟᱹᱨᱤ ᱫᱷᱚᱨᱚᱢ ᱠᱷᱟᱱ ᱜᱮ ᱦᱟᱺᱰᱤ ᱥᱚᱢᱟᱡᱽ ᱥᱮ ᱱᱮᱥᱟ ᱥᱚᱢᱟᱡᱽ ᱠᱟᱱᱟ, ᱱᱚᱣᱟ ᱠᱤ ᱟᱢ ᱞᱟᱹᱭ ᱥᱟᱱᱟᱭᱮᱫ ᱢᱮᱭᱟ? ᱤᱧ ᱫᱚ ᱚᱱᱟ ᱥᱚᱢᱟᱡᱽ ᱜᱚᱛᱚ ᱫᱚ ᱵᱟᱹᱧ ᱞᱟᱹᱭ, ᱤᱧ ᱫᱚ ᱩᱱᱠᱩ ᱵᱮᱠᱛᱤᱭᱟᱜ ᱠᱟᱛᱷᱟᱧ ᱞᱟᱹᱭ ᱠᱟᱱᱟ᱾ ᱚ, ᱵᱮᱠᱛᱤ, ᱟᱪᱪᱷᱟ, ᱴᱷᱤᱠ᱾ ᱤᱧ ᱫᱚ ᱥᱚᱢᱟᱡᱽ ᱜᱚᱛᱚ ᱠᱟᱛᱷᱟ ᱫᱚ ᱵᱟᱹᱧ ᱞᱟᱹᱭ ᱫᱟ᱾